ᱡᱚᱦᱟᱨ᱾ ᱦᱮᱡ ᱥᱮᱴᱮᱨ ᱠᱟᱱ ᱢᱟᱹᱱᱟᱱ ᱟᱭᱳ ᱵᱟᱵᱟ ᱟᱨ ᱥᱟᱶᱛᱮ ᱫᱩᱞᱟᱹᱲᱤᱭᱟᱹ ᱵᱚᱭᱦᱟ ᱢᱤᱥᱤ ᱠᱚᱴᱷᱮᱡ ᱤᱧᱟᱹᱜ ᱚᱛ ᱡᱟᱯᱟᱜ ᱞᱟᱥᱟᱬᱦᱮᱫ ᱜᱚᱰ ᱟᱨ ᱡᱚᱦᱟᱨ᱾ ᱵᱚᱠᱚᱧ, ᱱᱟᱜᱟᱢ ᱨᱤᱱ ᱵᱤᱨ ᱵᱟᱵᱟ ᱠᱚᱣᱟᱜ ᱨᱩᱯ ᱢᱚᱦᱚᱨ ᱟᱨ ᱦᱚᱲᱢᱚ ᱨᱮ ᱫᱟᱲᱮ ᱦᱮᱞᱟᱣ ᱠᱟᱛᱮ ᱱᱚᱣᱟ ᱵᱷᱟᱨᱚᱛ ᱫᱤᱥᱚᱢ ᱨᱮ, ᱟᱯᱮᱭᱟᱜ ᱚᱠᱛᱚ ᱫᱚ ᱞᱮᱠᱷᱟ ᱮᱛᱚᱦᱚᱵ ᱵᱷᱟᱨᱚᱛ ᱫᱤᱥᱚᱢ ᱨᱮ ᱦᱮᱡ ᱞᱮᱱ ᱠᱚ ᱩᱱᱠᱩ ᱯᱩᱸᱰ ᱦᱟᱨᱛᱟ ᱤᱝᱨᱮᱡᱽ, ᱩᱱᱠᱩ ᱛᱮᱦᱮᱧ ᱵᱤᱨ ᱵᱟᱵᱟ ᱠᱚ ᱡᱷᱚᱛᱚ ᱟᱠᱚᱣᱟᱜ ᱦᱚᱲᱢᱚ ᱫᱟᱲᱮ ᱦᱮᱞᱟᱣ ᱠᱟᱛᱮ ᱱᱚᱣᱟ ᱵᱷᱟᱨᱚᱛ ᱫᱤᱥᱚᱢ ᱠᱚ ᱞᱟᱜᱟ ᱥᱟᱦᱟ ᱟᱠᱟᱫ ᱠᱚᱣᱟ᱾ ᱫᱟᱫᱟ᱾ ᱚᱱᱟ ᱪᱤᱠᱟᱹ ᱛᱮᱦᱮᱧ ᱵᱚᱠᱚᱧ ᱟᱵᱚ ᱱᱚᱣᱟ ᱯᱷᱩᱨᱜᱟᱹᱞ ᱚᱛᱮᱛ ᱫᱤᱥᱚᱢ ᱨᱮ ᱛᱮᱦᱮᱧ ᱟᱵᱚ ᱱᱚᱣᱟ ᱢᱮᱫ ᱢᱟᱨᱥᱟᱞᱮ ᱵᱩᱥᱟᱹᱲᱟᱜ ᱵᱚᱱᱟ ᱩᱱᱤ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱰᱟᱹᱞᱤᱢ ᱵᱟᱹᱭ, ᱢᱟ ᱡᱟᱹᱢᱵᱤᱨᱟᱜ ᱫᱤᱯᱤᱞ ᱠᱷᱚᱱ ᱟᱬᱜᱚ ᱠᱚᱢ ᱟᱵᱚ ᱱᱟᱜᱟᱢ ᱨᱤᱱ ᱱᱟᱜᱟᱢᱤᱭᱟᱹ ᱠᱚ᱾ ᱦᱳᱭ ᱵᱟᱹᱭ, ᱢᱟ ᱟᱠᱚᱣᱟᱜ ᱦᱚᱴᱚᱜ ᱨᱮ ᱵᱟᱦᱟ ᱢᱟᱞᱟ ᱟᱨᱟᱣ ᱠᱚ ᱵᱤᱱ᱾ ᱛᱮᱦᱮᱧ ᱟᱵᱚ ᱱᱩᱠᱩ ᱵᱚᱸᱜᱟ ᱵᱩᱨᱩ ᱠᱚᱣᱟᱜ ᱫᱤᱞ ᱫᱟᱲᱮᱛᱮ ᱟᱵᱚ ᱱᱚᱣᱟ ᱥᱟᱶᱛᱟ ᱩᱰᱷᱟᱹᱣ ᱜᱟᱶᱛᱟ ᱠᱟᱹᱢᱤ ᱨᱮ ᱟᱬᱜᱚ ᱟᱠᱟᱱ ᱵᱚᱠᱚᱧ, ᱫᱮ ᱱᱩᱠᱩ ᱵᱚᱸᱜᱟ ᱵᱩᱨᱩ ᱴᱷᱮᱱ ᱟᱵᱚ ᱥᱟᱶᱛᱟ ᱩᱰᱷᱟᱹᱣ ᱠᱟᱹᱢᱤ ᱥᱟᱨ ᱠᱚᱜ ᱥᱟᱹᱜᱩᱱ ᱠᱚᱜ ᱫᱮᱵᱚᱱ ᱱᱮᱦᱚᱨ ᱡᱚᱦᱟᱨᱚᱜᱼᱟ᱾ ᱦᱳᱭ ᱫᱟᱫᱟ᱾ ᱢᱩᱨᱢᱩ ᱴᱷᱟᱹᱠᱩᱨ ᱚᱛᱮᱛ ᱨᱮ ᱫᱷᱤᱨᱤ ᱦᱩᱴᱩᱵ ᱡᱟᱦᱮᱨ ᱨᱮ᱾ ᱢᱩᱨᱢᱩ ᱴᱷᱟᱹᱠᱩᱨ ᱚᱛᱮᱛ ᱨᱮ ᱫᱷᱤᱨᱤ ᱧᱩᱛᱟᱹᱛ ᱨᱮ᱾ ᱯᱟᱹᱛᱭᱟᱹᱣ ᱛᱟᱦᱮᱱ ᱛᱩᱞᱩᱡ ᱟᱵᱚᱱ ᱪᱮᱫᱟᱜ ᱧᱩᱛᱟᱹᱛ ᱨᱮ? ᱢᱟᱨᱟᱝ ᱵᱩᱨᱩ ᱡᱟᱦᱮᱨ ᱟᱭᱳ ᱛᱷᱩᱢ ᱫᱚ ᱮᱢᱟᱦᱟᱞᱮ ᱵᱤᱱ᱾ ᱢᱟᱨᱟᱝ ᱵᱩᱨᱩ ᱡᱟᱦᱮᱨ ᱟᱭᱳ ᱛᱷᱩᱢ ᱫᱚ ᱮᱢᱟᱦᱟᱞᱮ ᱵᱤᱱ᱾ ᱫᱷᱚᱨᱚᱢ ᱢᱟᱨᱥᱟᱞ ᱰᱟᱦᱟᱨ ᱛᱮ ᱥᱩᱛᱩᱜ ᱠᱟᱞᱮ ᱵᱤᱱ᱾ ᱫᱷᱚᱨᱚᱢ ᱢᱟᱨᱥᱟᱞ ᱰᱟᱦᱟᱨ ᱛᱮ ᱥᱩᱛᱩᱜ ᱠᱟᱞᱮ ᱵᱤᱱ᱾ ᱵᱚᱠᱚᱧ, ᱛᱮᱦᱮᱧ ᱫᱟᱫᱟ᱾ ᱟᱵᱚ ᱠᱚᱲᱟ ᱠᱩᱲᱤ ᱛᱤ ᱛᱤ ᱥᱟᱯᱟᱵ ᱠᱟᱛᱮ ᱫᱮᱵᱚᱱ ᱡᱩᱢᱤᱫᱚᱜᱼᱟ, ᱫᱮᱵᱚᱱ ᱡᱩᱢᱤᱫᱚᱜᱼᱟ᱾ ᱦᱩᱞᱥᱟᱹᱭᱟᱵᱚᱱ ᱡᱟᱹᱛᱤ ᱠᱷᱟᱹᱛᱤᱨ, ᱦᱩᱞᱥᱟᱹᱭᱟᱵᱚᱱ ᱫᱷᱚᱨᱚᱢ ᱠᱷᱟᱹᱛᱤᱨ, ᱦᱩᱞᱥᱟᱹᱭᱟᱵᱚᱱ ᱡᱟᱦᱮᱨ ᱜᱟᱲ ᱨᱮᱱᱟᱜ ᱛᱚᱲᱮᱜᱚᱲ ᱥᱩᱛᱟᱹᱢ ᱠᱷᱟᱹᱛᱤᱨ, ᱦᱩᱞᱥᱟᱹᱭᱟᱵᱚᱱ ᱟᱵᱚᱣᱟᱜ ᱦᱟᱥᱟ ᱵᱷᱟᱥᱟ ᱵᱟᱧᱪᱟᱣ ᱠᱷᱟᱹᱛᱤᱨ, ᱦᱩᱞᱥᱟᱹᱭᱟᱵᱚᱱ ᱵᱚᱠᱚᱧ ᱟᱵᱚᱣᱟᱜ ᱥᱟᱹᱨᱤ ᱫᱷᱚᱨᱚᱢ ᱠᱳᱰ ᱠᱷᱟᱹᱛᱤᱨ᱾ ᱚᱱᱟ ᱠᱷᱟᱹᱛᱤᱨ ᱛᱮᱦᱮᱧ ᱟᱵᱚ ᱱᱟᱜᱟᱢ ᱫᱤᱱ ᱨᱮ ᱦᱟᱲᱟᱢ ᱦᱟᱯᱲᱟᱢ ᱠᱚ ᱥᱩᱞᱩᱠ ᱥᱩᱯᱞᱩᱠ ᱱᱤᱨᱟᱹᱭ ᱱᱤᱯᱨᱟᱹᱭ ᱠᱚ ᱛᱟᱦᱮᱸ ᱠᱟᱱᱟ᱾ ᱩᱱᱠᱩ ᱵᱚᱸᱜᱟ ᱵᱩᱨᱩ ᱥᱟᱶ ᱠᱚ ᱧᱮᱯᱮᱞ ᱨᱚᱯᱚᱲ ᱞᱮᱱ ᱛᱟᱦᱮᱸᱱ ᱵᱚᱠᱚᱧ, ᱵᱚᱸᱜᱟ ᱵᱩᱨᱩ ᱥᱟᱶ ᱠᱚ ᱧᱮᱯᱮᱞ ᱨᱚᱯᱚᱲ ᱞᱮᱱ ᱛᱟᱦᱮᱸᱱ᱾ ᱢᱮᱱᱠᱷᱟᱱ ᱱᱟᱦᱟᱜ ᱢᱟᱱᱣᱟ ᱚᱱᱟ ᱧᱮᱯᱮᱞ ᱨᱚᱯᱚᱲ ᱠᱟᱛᱷᱟ ᱵᱟᱝ ᱠᱚ ᱢᱟᱱᱟᱣ ᱵᱟᱛᱟᱣᱮᱫ ᱛᱮ ᱛᱮᱦᱮᱧ ᱛᱚᱯᱟᱜᱚᱜ ᱠᱟᱱ ᱛᱚᱲᱮᱜᱚᱲ ᱥᱩᱛᱟᱹᱢ ᱵᱚᱠᱚᱧ, ᱩᱡᱟᱹᱲᱚᱜ ᱠᱟᱱ ᱡᱟᱦᱮᱨ ᱜᱟᱲ ᱨᱮᱱᱟᱜ ᱤᱥᱤᱜᱚᱲ ᱥᱟᱜᱟᱲ ᱵᱚᱠᱚᱧ᱾ ᱫᱟᱫᱟ, ᱵᱟᱝᱵᱚᱱ ᱛᱚᱯᱟ ᱦᱚᱪᱚᱭᱟ ᱱᱚᱣᱟ ᱛᱚᱲᱮᱜᱚᱲ ᱥᱩᱛᱟᱹᱢ, ᱟᱨ ᱵᱟᱝᱵᱚᱱ ᱩᱡᱟᱹᱲ ᱦᱚᱪᱚᱭᱟ ᱤᱥᱤᱜᱚᱲ ᱥᱟᱜᱟᱲ᱾ ᱵᱚᱠᱚᱧ᱾ ᱫᱟᱫᱟ, ᱦᱟᱱᱮᱢ ᱪᱟᱞᱟᱣ ᱞᱮᱱ ᱥᱟᱹᱠᱷᱤ ᱜᱩᱨᱩ ᱨᱮ ᱜᱩᱨᱩ ᱜᱚᱢᱠᱮ ᱡᱟᱱᱟᱢ ᱢᱟᱦᱟ ᱢᱟᱹᱦᱤᱛ ᱨᱮ ᱢᱟᱨᱟᱝ ᱯᱮᱲᱟ ᱞᱮᱠᱟᱛᱮ ᱡᱚᱢᱥᱤᱢ ᱠᱟᱨᱟᱢ ᱵᱤᱦᱟᱹ ᱵᱟᱯᱞᱟ ᱵᱷᱟᱸᱰᱟᱱ ᱵᱤᱱᱛᱤ ᱨᱮᱱᱟᱜ ᱠᱟᱛᱷᱟ ᱯᱮ ᱜᱟᱞᱚᱪ ᱞᱮᱫ᱾ ᱵᱚᱠᱚᱧ᱾ ᱥᱮᱫᱟᱭ ᱢᱟᱨᱮ ᱦᱟᱯᱲᱟᱢ ᱠᱚ ᱫᱟᱫᱟ, ᱥᱟᱝᱱᱤ ᱥᱩᱲᱟᱹ ᱥᱩᱠᱲᱟ, ᱢᱟᱨᱮᱰᱤ ᱪᱤ ᱪᱟᱢᱯᱟ ᱵᱟᱫᱩᱞᱤ ᱠᱚᱭᱰᱟᱝ ᱨᱮᱱᱟᱜ ᱠᱟᱛᱷᱟ ᱯᱮ ᱨᱚᱯᱚᱲ ᱞᱮᱱ᱾ ᱵᱚᱠᱚᱧ᱾ ᱫᱮᱞᱟ ᱫᱟᱫᱟᱢ ᱮᱢ ᱞᱮᱫ ᱱᱚᱣᱟ ᱢᱟᱹᱱᱢᱤ ᱡᱚᱱᱚᱢ ᱫᱷᱟᱹᱨᱛᱤ ᱥᱤᱨᱡᱚᱱ ᱫᱚ ᱛᱤᱥ ᱟᱨ ᱚᱠᱟᱨᱮ? ᱛᱚᱲᱮᱜᱚᱲ ᱥᱩᱛᱟᱹᱢ, ᱤᱥᱤᱜᱚᱲ ᱥᱟᱜᱟᱲ ᱫᱚ ᱫᱟᱫᱟ ᱚᱠᱚᱭ ᱠᱚᱣᱟ? ᱵᱚᱠᱚᱧ, ᱱᱚᱣᱟ ᱢᱟ ᱟᱹᱰᱤ ᱥᱟᱹᱨᱤ ᱠᱟᱛᱷᱟ ᱜᱮᱢ ᱞᱟᱹᱭ ᱠᱟᱜ ᱵᱚᱠᱚᱧ᱾ ᱢᱮᱱᱠᱷᱟᱱ ᱵᱚᱠᱚᱧ, ᱟᱵᱚ ᱴᱷᱮᱱ ᱚᱠᱛᱚ ᱢᱟ ᱟᱹᱰᱤ ᱠᱷᱟᱴᱚ ᱜᱮᱭᱟ, ᱢᱮᱱᱠᱷᱟᱱ ᱚᱱᱟ ᱠᱷᱟᱴᱚ ᱢᱟᱪᱷᱟ ᱛᱮᱜᱮ ᱛᱮᱞᱟ ᱫᱚᱧ ᱮᱢᱚᱜ ᱠᱟᱱᱟ ᱵᱚᱠᱚᱧ᱾ ᱫᱟᱫᱟ᱾ ᱫᱟᱫᱟ᱾ ᱢᱮᱱᱠᱷᱟᱱ ᱯᱟᱸᱡᱟ ᱟᱠᱟᱧ ᱟᱞᱟᱝ ᱜᱟᱞᱟᱝ, 12 ᱜᱚᱴᱟᱝ ᱟᱹᱛᱩ ᱫᱤᱥᱚᱢᱤᱧ ᱫᱟᱬᱟ ᱟᱠᱟᱜᱼᱟ᱾ ᱜᱚᱲᱚᱢ ᱦᱟᱲᱟᱢ ᱜᱚᱲᱚᱢ ᱵᱩᱰᱷᱤ, ᱜᱚᱲᱚᱢ ᱦᱟᱲᱟᱢ ᱜᱚᱲᱚᱢ ᱵᱩᱰᱷᱤ ᱴᱷᱮᱱ ᱠᱷᱚᱱ ᱢᱟᱨᱮ ᱢᱟᱨᱮ ᱠᱟᱹᱦᱱᱤ ᱠᱟᱛᱷᱟᱧ ᱟᱸᱡᱚᱢ ᱟᱠᱟᱫ ᱵᱚᱠᱚᱧ᱾ ᱫᱟᱫᱟ᱾ ᱵᱟᱹᱨᱩ ᱠᱟᱨᱟ, ᱞᱮᱯᱮᱡ ᱛᱤᱨᱤᱞ, ᱵᱷᱟᱸᱰᱟᱱ, ᱡᱚᱢᱥᱤᱢ, ᱵᱟᱯᱞᱟ, ᱵᱤᱱᱛᱤ ᱠᱟᱛᱷᱟᱧ ᱟᱸᱡᱚᱢ ᱟᱠᱟᱫ ᱵᱚᱠᱚᱧ᱾ ᱫᱟᱫᱟ᱾ ᱦᱳᱭ ᱵᱚᱠᱚᱧ, ᱱᱚᱣᱟ ᱫᱷᱟᱹᱨᱛᱤ ᱯᱩᱨᱤ ᱫᱚ ᱱᱚᱝᱠᱟ ᱜᱮ ᱛᱟᱦᱮᱸ ᱠᱟᱱᱟ᱾ ᱢᱟᱹᱱᱢᱤ ᱢᱮᱱᱛᱮ ᱪᱤᱞᱤ ᱦᱚᱸ ᱵᱟᱝ ᱵᱚᱱ ᱛᱟᱦᱮᱸ ᱠᱟᱱᱟ ᱵᱚᱠᱚᱧ᱾ ᱫᱟᱫᱟ᱾ ᱦᱳᱭ ᱵᱚᱠᱚᱧ, ᱵᱚᱸᱜᱟ ᱵᱩᱨᱩ ᱠᱚᱣᱟᱜ ᱥᱟᱹᱜᱩᱱ ᱚᱠᱛᱚ ᱥᱮᱴᱮᱨ ᱞᱮᱱᱟ ᱵᱚᱠᱚᱧ᱾ ᱩᱱᱠᱩ ᱵᱚᱸᱜᱟ ᱵᱩᱨᱩ ᱠᱚ ᱥᱮᱸᱫᱽᱨᱟ ᱠᱟᱨᱠᱟ ᱛᱮᱠᱚ ᱦᱮᱡ ᱞᱮᱱ ᱛᱟᱦᱮᱸᱱ᱾ ᱢᱮᱱᱠᱷᱟᱱ ᱩᱱᱠᱩ ᱵᱚᱸᱜᱟ ᱵᱩᱨᱩ ᱥᱮᱸᱫᱽᱨᱟ ᱥᱮᱸᱫᱽᱨᱟ ᱛᱮ ᱫᱟᱜ ᱛᱮᱛᱟᱝ ᱠᱮᱫ ᱠᱚᱣᱟ᱾ ᱢᱮᱱᱠᱷᱟᱱ ᱫᱟᱜ ᱜᱚᱴᱟ ᱠᱚ ᱯᱟᱱᱛᱮ ᱠᱮᱫ, ᱚᱠᱟ ᱨᱮᱦᱚᱸ ᱵᱟᱝ ᱠᱚ ᱧᱟᱢ ᱞᱮᱭᱟ ᱵᱚᱠᱚᱧ᱾ ᱫᱟᱫᱟ᱾ ᱜᱚᱴᱟ ᱯᱟᱱᱛᱮ ᱯᱟᱱᱛᱮ ᱛᱮ ᱢᱤᱫᱴᱟᱝ ᱫᱷᱤᱨᱤ ᱪᱟᱹᱴᱟᱹᱱᱤ ᱨᱮᱠᱚ ᱧᱟᱢ ᱠᱮᱭᱟ ᱥᱮᱵᱮᱡ ᱥᱮᱵᱮᱡ ᱫᱟᱜ᱾ ᱚᱸᱰᱮ ᱜᱮ ᱢᱟᱨᱟᱝ ᱵᱩᱨᱩᱣᱟᱜ ᱟᱜ ᱴᱟᱰᱟ ᱛᱮ ᱩᱱᱤ ᱫᱷᱤᱨᱤ ᱫᱮᱵ ᱠᱚ ᱡᱚᱜᱽ ᱫᱚᱞᱟᱭ ᱯᱟᱹᱴᱩᱵ ᱠᱮᱭᱟ᱾ ᱚᱱᱟ ᱫᱷᱟᱹᱨᱛᱤ ᱵᱷᱩᱢᱵᱩᱠ ᱮᱱᱟ, ᱚᱜᱚᱢ ᱫᱚᱨᱭᱟ ᱵᱮᱱᱟᱣ ᱮᱱᱟ ᱵᱚᱠᱚᱧ᱾ ᱫᱟᱫᱟ! ᱦᱳᱭ ᱵᱚᱠᱚᱧ᱾ ᱚᱱᱟ ᱡᱟᱦᱟᱸ ᱜᱮ ᱡᱤᱵᱽ ᱡᱤᱭᱟᱹᱞᱤ ᱡᱤᱱᱛᱤ ᱯᱤᱯᱤᱲᱤ ᱡᱷᱚᱛᱚ ᱠᱚ ᱩᱱᱩᱢ ᱟᱫ ᱪᱟᱵᱟᱭᱮᱱᱟ ᱠᱚ ᱵᱚᱠᱚᱧ᱾ ᱩᱱᱩᱢ ᱟᱫ ᱪᱟᱵᱟᱭᱮᱱ ᱠᱷᱟᱱ ᱠᱚ ᱩᱱᱠᱩ ᱵᱚᱸᱜᱟ ᱵᱩᱨᱩ ᱫᱟᱜ ᱵᱟᱝ ᱧᱩ ᱠᱟᱛᱮ ᱥᱮᱨᱢᱟ ᱥᱚᱨᱚᱜ ᱛᱮᱠᱚ ᱨᱟᱠᱟᱵ ᱨᱩᱣᱟᱹᱲ ᱮᱱᱟ ᱵᱚᱠᱚᱧ᱾ ᱫᱟᱫᱟ! ᱦᱳᱭ ᱵᱚᱠᱚᱧ᱾ ᱤᱱᱟᱹ ᱛᱟᱭᱱᱚᱢ ᱫᱚ ᱵᱚᱠᱚᱧ, ᱫᱤᱱ ᱛᱟᱭᱱᱚᱢ ᱫᱤᱱ ᱩᱱᱠᱩ ᱵᱚᱸᱜᱟ ᱵᱩᱨᱩ ᱛᱮᱦᱮᱧ ᱟᱵᱚ ᱚᱱᱟ ᱫᱷᱟᱹᱨᱛᱤ ᱨᱮ ᱜᱚᱴᱟ ᱫᱟᱬᱟ ᱵᱟᱲᱟ ᱠᱟᱛᱮ ᱧᱮᱞ ᱠᱮᱜᱼᱟ ᱠᱚ᱾ ᱮᱱᱠᱷᱟᱱ ᱫᱤᱱ ᱛᱟᱭᱱᱚᱢ ᱫᱤᱱ ᱩᱱᱤ ᱞᱤᱴᱟᱹ ᱜᱚᱸᱥᱟᱭ ᱜᱩᱯᱤ ᱜᱩᱯᱤ ᱛᱮ ᱱᱚᱣᱟ ᱫᱷᱟᱹᱨᱛᱤ ᱯᱩᱨᱤ ᱨᱮ ᱟᱬᱜᱚ ᱠᱟᱛᱮ ᱜᱚᱴᱟᱭ ᱧᱮᱞ ᱠᱮᱫ ᱠᱚᱣᱟ ᱵᱚᱠᱚᱧ᱾ ᱫᱟᱫᱟ! ᱢᱮᱱᱠᱷᱟᱱ ᱵᱚᱠᱚᱧ, ᱩᱱᱠᱩ ᱡᱤᱵᱽ ᱡᱤᱭᱟᱹᱞᱤ ᱪᱮᱬᱮ ᱠᱷᱚᱱ ᱱᱟᱱᱟ ᱦᱩᱱᱟᱹᱨ ᱟᱹᱰᱤ ᱜᱟᱱ ᱡᱤᱵᱽ ᱡᱤᱭᱟᱹᱞᱤ ᱠᱚ ᱵᱮᱱᱟᱣ ᱮᱱᱟ ᱵᱚᱠᱚᱧ᱾ ᱵᱚᱠᱚᱧ, ᱢᱟ ᱞᱟᱹᱭ ᱢᱮ ᱵᱚᱠᱚᱧ᱾ ᱫᱟᱫᱟ! ᱵᱚᱠᱚᱧ, ᱩᱱᱠᱩ ᱡᱤᱵᱽ ᱡᱤᱭᱟᱹᱞᱤ ᱦᱳᱭ ᱫᱟᱫᱟ, ᱫᱤᱱ ᱛᱟᱭᱚᱢ ᱫᱤᱱ ᱯᱚᱞᱚᱢᱮᱱᱟ᱾ ᱵᱚᱠᱚᱧ᱾ ᱫᱤᱱ ᱛᱟᱭᱚᱢ ᱫᱤᱱ ᱯᱚᱞᱚᱢᱮᱱᱟ᱾ ᱞᱤᱴᱟᱹ ᱜᱚᱸᱥᱟᱭ ᱜᱩᱯᱤ ᱜᱩᱯᱤ ᱛᱮ ᱧᱮᱞ ᱠᱤᱱ ᱠᱟᱱᱟ ᱫᱟᱫᱟ᱾ ᱚᱱᱟ ᱫᱟᱜ ᱛᱟᱞᱟᱨᱮ ᱵᱟᱨᱭᱟ, ᱚᱱᱟ ᱚᱜᱚᱢ ᱫᱚᱨᱭᱟ ᱛᱟᱞᱟ ᱠᱷᱚᱱ, ᱥᱮᱨᱢᱟ ᱥᱚᱨᱚᱜ ᱠᱷᱚᱱ ᱵᱚᱸᱜᱟ ᱵᱩᱨᱩ ᱠᱚᱣᱟᱜ ᱪᱟᱹᱣᱨᱤᱭᱟᱹ ᱢᱮᱞᱟ ᱛᱟᱦᱮᱸ ᱠᱟᱱᱟ ᱵᱚᱠᱚᱧ᱾ ᱫᱟᱫᱟ᱾ ᱥᱟᱹᱜᱩᱱ ᱚᱠᱛᱚ ᱥᱮᱴᱮᱨ ᱮᱱᱟ ᱵᱚᱸᱜᱟ ᱵᱩᱨᱩᱣᱟᱜ᱾ ᱚᱱᱟ ᱪᱟᱹᱣᱨᱤᱭᱟᱹ ᱢᱮᱞᱟ ᱠᱷᱚᱱ ᱵᱚᱸᱜᱟ ᱵᱩᱨᱩᱣᱟᱜ ᱥᱟᱹᱜᱩᱱ ᱚᱠᱛᱚ ᱛᱟᱦᱮᱸ ᱠᱟᱱᱟ᱾ ᱵᱟᱨᱭᱟ ᱵᱚᱸᱜᱟ ᱠᱩᱲᱤ ᱚᱱᱟ ᱚᱜᱚᱢ ᱫᱚᱨᱭᱟ ᱫᱟᱜ ᱛᱮ ᱛᱩᱯᱩᱱ ᱠᱤᱱ ᱦᱮᱡ ᱞᱮᱱ ᱛᱟᱦᱮᱸᱫ ᱵᱚᱠᱚᱧ᱾ ᱫᱟᱫᱟ᱾ ᱩᱱᱠᱤᱱ ᱵᱚᱸᱜᱟ ᱵᱩᱲᱤ ᱜᱚᱴᱟ ᱦᱚᱲᱢᱚ ᱤᱥᱠᱤᱨ ᱤᱥᱠᱤᱨ ᱛᱮ ᱦᱟᱸᱥ ᱡᱟᱝ ᱨᱮᱱᱟᱜ ᱢᱟᱹᱭᱞᱟᱹ ᱤᱥᱠᱤᱨ ᱩᱰᱩᱠ ᱠᱟᱛᱮ ᱪᱮᱬᱮ ᱞᱮᱠᱟ ᱵᱮᱱᱟᱣ ᱠᱟᱛᱮ ᱵᱚᱠᱚᱧ ᱚᱜᱚᱢ ᱫᱚᱨᱭᱟ ᱨᱮᱠᱤᱱ ᱵᱚᱦᱮᱞ ᱞᱮᱱ ᱠᱤᱱᱟ ᱵᱚᱠᱚᱧ᱾ ᱫᱟᱫᱟ᱾ ᱦᱳᱭ ᱵᱚᱠᱚᱧ᱾ ᱪᱮᱫ ᱪᱤᱠᱟᱹᱭᱮᱱᱟ ᱫᱟᱫᱟ? ᱤᱱᱟᱹ ᱛᱟᱭᱱᱚᱢ ᱵᱚᱠᱚᱧ, ᱩᱱᱠᱤᱱ ᱚᱜᱚᱢ ᱫᱚᱨᱭᱟ ᱛᱟᱞᱟᱨᱮ ᱵᱟᱨᱭᱟ ᱪᱮᱬᱮ ᱠᱤᱱ ᱵᱮᱱᱟᱣ ᱮᱱᱟ᱾ ᱩᱱᱠᱤᱱ ᱪᱮᱬᱮ ᱜᱮ ᱵᱚᱠᱚᱧ ᱦᱟᱸᱥ ᱦᱟᱸᱥᱞᱤ ᱪᱮᱬᱮ ᱢᱮᱱᱛᱮ ᱧᱩᱢ ᱦᱟᱞᱟᱝ ᱵᱚᱱ ᱧᱩᱛᱩᱢ ᱟᱠᱟᱫ ᱠᱤᱱᱟ ᱵᱚᱠᱚᱧ᱾ ᱫᱟᱫᱟ! ᱦᱳᱭ ᱵᱚᱠᱚᱧ, ᱩᱱᱠᱤᱱ ᱪᱮᱬᱮ ᱟᱵᱚ ᱥᱟᱵᱚ ᱴᱷᱟᱶ ᱜᱮ ᱵᱟᱹᱪᱩᱜ ᱟᱱᱛᱮ ᱫᱟᱭᱟ ᱠᱤᱱ ᱨᱟᱜᱮᱜᱼᱟ ᱵᱚᱠᱚᱧ, ᱫᱟᱭᱟ ᱠᱤᱱ ᱨᱟᱜᱮᱜᱼᱟ᱾ ᱚᱱᱟ ᱨᱟᱜ ᱟᱲᱟᱝ ᱱᱤᱛ ᱦᱚᱸ ᱟᱵᱚᱣᱟᱜ ᱞᱩᱛᱩᱨ ᱨᱮ ᱛᱟᱠᱮᱨᱚᱜ ᱠᱟᱱᱟ ᱵᱚᱠᱚᱧ᱾ ᱚᱛᱮ ᱟᱸᱡᱚᱢ ᱵᱤᱱ ᱵᱚᱠᱚᱧ᱾ ᱛᱟᱨᱟᱱᱟ ᱛᱟᱦᱟᱨᱮ ᱛᱟᱜᱚᱭ ᱱᱟ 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 ᱡᱮ᱾ ᱚᱛᱚᱞᱤᱧ ᱠᱚᱭᱚᱜ ᱞᱮᱫ ᱨᱮ ᱫᱚᱨᱭᱟ ᱞᱮ ᱞᱮᱸᱜᱮ᱾ ᱪᱚᱴᱚᱞᱤᱧ ᱠᱚᱭᱚᱜ ᱞᱮᱫ ᱨᱮ ᱥᱮᱨᱢᱟ ᱧᱟᱞᱟᱫ ᱨᱮ᱾ ᱱᱟᱞᱤᱧᱟᱜ ᱟᱵᱚ ᱥᱟᱵᱚ, ᱟᱵᱚ ᱥᱟᱵᱚ ᱴᱷᱚᱜᱮ ᱵᱟᱹᱱᱩᱜ᱾ ᱤᱱᱟᱹ ᱛᱟᱭᱚᱢ ᱪᱮᱫ ᱪᱤᱠᱟᱹᱭᱮᱱᱟ ᱫᱟᱫᱟ? ᱵᱚᱠᱚᱧ, ᱫᱟᱫᱟ᱾ ᱩᱱᱠᱤᱱᱟᱜ ᱫᱟᱭᱟ ᱨᱟᱜ ᱟᱲᱟᱝ ᱟᱸᱡᱚᱢ ᱠᱟᱛᱮ ᱢᱟᱨᱟᱝ ᱵᱩᱨᱩ ᱥᱩᱯᱩ ᱫᱚ ᱚᱰᱟᱣ ᱞᱮᱫᱼᱟ ᱵᱚᱠᱚᱧ᱾ ᱢᱟᱨᱟᱝ ᱵᱩᱨᱩ ᱥᱩᱯᱩ ᱨᱮ ᱪᱮᱬᱮ ᱟᱵ ᱠᱟᱛᱮ ᱦᱤᱨᱠᱟᱹ ᱜᱮ ᱟᱴᱠᱟᱨ ᱞᱮᱱ ᱛᱟᱦᱮᱱ᱾ ᱢᱮᱱᱠᱷᱟᱱ ᱢᱟᱨᱟᱝ ᱵᱩᱨᱩ ᱛᱷᱩ ᱠᱷᱟᱨᱟ ᱠᱷᱚᱱ ᱵᱮᱱᱟᱣ ᱮᱱᱟ ᱠᱚ ᱱᱟᱱᱟ ᱦᱩᱱᱟᱹᱨ ᱡᱤᱵᱽ ᱡᱤᱭᱟᱹᱞᱤ ᱵᱚᱠᱚᱧ, ᱱᱟᱱᱟ ᱦᱩᱱᱟᱹᱨ ᱡᱤᱵᱽ ᱡᱤᱭᱟᱹᱞᱤ᱾ ᱫᱤᱱ ᱛᱟᱭᱱᱚᱢ ᱫᱤᱱ ᱞᱤᱴᱟᱹ ᱜᱚᱸᱥᱟᱭ ᱜᱩᱯᱤ ᱜᱩᱯᱤ ᱛᱮ ᱧᱮᱞ ᱠᱮᱫ ᱠᱤᱱᱟᱭ ᱫᱟᱜ ᱛᱟᱞᱟᱨᱮ ᱩᱱᱠᱤᱱ, ᱫᱟᱜ ᱛᱟᱞᱟᱨᱮ ᱢᱮᱱᱟᱜ ᱠᱟᱨᱟᱢ ᱫᱟᱨᱮ ᱥᱤᱨᱚᱢ ᱡᱟᱹᱵᱩ ᱪᱮᱛᱟᱱ ᱨᱮ ᱦᱟᱸᱥ ᱦᱟᱸᱥᱞᱤ ᱠᱤᱱ ᱛᱩᱠᱟᱹ ᱵᱤᱞᱤ ᱞᱮᱜᱼᱟ᱾ ᱚᱱᱟ ᱛᱩᱠᱟᱹ ᱵᱤᱞᱤ ᱠᱷᱚᱱ ᱜᱮ ᱵᱚᱠᱚᱧ ᱵᱟᱨᱭᱟ ᱢᱟᱹᱱᱢᱤ ᱠᱤᱱ ᱥᱤᱨᱡᱚᱱ ᱞᱮᱱᱟ ᱵᱚᱠᱚᱧ᱾ ᱤᱱᱟᱹ ᱛᱟᱭᱚᱢ ᱪᱮᱫ ᱪᱤᱠᱟᱹᱭᱮᱱᱟ ᱫᱟᱫᱟ? ᱦᱳᱭ ᱵᱚᱠᱚᱧ, ᱩᱱᱠᱤᱱ ᱢᱟᱹᱱᱢᱤᱭᱟᱜ ᱵᱚᱥᱢᱚᱛᱟ, ᱵᱚᱥᱢᱚᱛᱟ ᱦᱚᱨᱚᱫᱮ ᱪᱮᱛᱟᱱ ᱨᱮ ᱠᱤᱛᱟᱹ ᱵᱤᱸᱰᱤ ᱠᱚ ᱫᱚᱲᱚᱢ ᱠᱮᱜᱼᱟ᱾ ᱠᱤᱛᱟᱹ ᱵᱤᱸᱰᱤ ᱪᱮᱛᱟᱱ ᱨᱮ ᱥᱚᱱᱟ ᱛᱷᱟᱹᱨᱤ ᱠᱚ ᱫᱚᱲᱚᱢ ᱠᱮᱜᱼᱟ᱾ ᱥᱚᱱᱟ ᱛᱷᱟᱹᱨᱤ ᱪᱮᱛᱟᱱ ᱨᱮ ᱯᱟᱛᱟᱞ ᱯᱩᱨᱤ ᱠᱷᱚᱱ ᱠᱤᱪᱩᱣᱟᱹ ᱨᱟᱡᱟ ᱦᱟᱥᱟ ᱜᱮᱨ ᱩᱰᱩᱠ ᱠᱟᱛᱮ ᱚᱱᱟ ᱥᱚᱱᱟ ᱛᱷᱟᱹᱨᱤ ᱨᱮ ᱵᱩᱨᱩᱡ ᱠᱮᱜᱼᱟᱭ᱾ ᱛᱚᱞ ᱠᱮᱜᱼᱟ ᱠᱚ, ᱛᱚᱞ ᱠᱮᱜᱼᱟ ᱠᱚ ᱯᱤᱞᱪᱩ ᱦᱟᱲᱟᱢ ᱯᱤᱞᱪᱩ ᱵᱩᱰᱷᱤᱭᱟᱜ, ᱯᱤᱞᱪᱩ ᱵᱩᱲᱦᱤ ᱯᱤᱞᱪᱩ ᱵᱩᱰᱷᱤᱭᱟᱜ ᱵᱚᱥᱢᱚᱛᱟ᱾ ᱚᱸᱰᱮ ᱜᱮ, ᱚᱸᱰᱮ ᱜᱮ ᱢᱟᱹᱱᱢᱤ ᱡᱚᱱᱚᱢ ᱟᱨ ᱫᱷᱟᱹᱨᱛᱤ ᱥᱤᱨᱡᱚᱱ ᱫᱚ ᱚᱜᱚᱢ ᱫᱚᱨᱭᱟ ᱫᱟᱜ ᱛᱟᱞᱟᱨᱮ ᱵᱚᱠᱚᱧ᱾ ᱫᱟᱫᱟ, ᱤᱱᱟᱹ ᱛᱟᱭᱚᱢ ᱫᱚ ᱪᱮᱫ ᱪᱤᱠᱟᱹᱭᱮᱱᱟ ᱫᱟᱫᱟ? ᱤᱱᱟᱹ ᱛᱟᱭᱱᱚᱢ ᱫᱚ ᱵᱚᱠᱚᱧ, ᱚᱱᱟ ᱛᱚᱲᱮ ᱜᱚᱲ ᱥᱩᱛᱟᱹᱢ ᱟᱨ ᱤᱥᱤ ᱜᱚᱲ ᱥᱟᱜᱟᱲ ᱫᱚ ᱢᱟᱨᱟᱝ ᱵᱩᱨᱩ ᱡᱟᱦᱮᱨ ᱟᱭᱳ ᱴᱟᱹᱴᱤ ᱡᱷᱟᱹᱨᱤ ᱡᱷᱟᱨᱱᱟ ᱨᱮᱱᱟᱜ ᱫᱟᱜ ᱧᱩ, ᱨᱟᱹᱱᱩ ᱨᱟᱱ ᱫᱟᱜ ᱧᱩ ᱛᱮ ᱩᱱᱠᱩ ᱫᱟᱨᱮ ᱨᱮᱱ ᱦᱟᱹᱬᱩ ᱫᱚ ᱡᱚᱛᱚ ᱠᱚ ᱵᱩᱞ ᱪᱟᱵᱟ ᱞᱮᱱᱟ ᱵᱚᱠᱚᱧ᱾ ᱤᱱᱟᱹ ᱛᱟᱭᱚᱢ ᱪᱮᱫ ᱪᱤᱠᱟᱹ ᱞᱮᱱᱟ ᱫᱟᱫᱟ? ᱤᱱᱟᱹ ᱛᱟᱭᱱᱚᱢ ᱥᱟᱹᱣᱲᱤ ᱥᱟᱜᱟᱲ ᱞᱮᱱᱟ, ᱞᱟᱲ ᱥᱟᱠᱟᱢ ᱯᱚᱴᱚᱢ ᱦᱟᱺᱰᱤ ᱧᱩ ᱠᱟᱛᱮ ᱩᱱᱠᱤᱱ ᱱᱟᱜᱟᱢ ᱨᱤᱱ ᱯᱤᱞᱪᱩ ᱦᱟᱲᱟᱢ ᱯᱤᱞᱪᱩ ᱵᱩᱲᱦᱤ ᱫᱚ ᱮᱭᱟᱭ ᱠᱚᱲᱟ ᱮᱭᱟᱭ ᱠᱩᱲᱤ ᱵᱚᱭᱦᱟ ᱵᱚᱭᱦᱟ ᱠᱤᱱ ᱵᱟᱯᱞᱟ ᱞᱮᱱ ᱠᱚᱣᱟ ᱵᱚᱠᱚᱧ᱾ ᱫᱟᱫᱟ, ᱱᱟᱜᱟᱢ ᱨᱤᱱ ᱦᱟᱲᱟᱢ ᱵᱩᱰᱷᱤ, ᱱᱚᱣᱟ ᱢᱟᱛᱚ ᱟᱹᱰᱤ ᱵᱩᱜᱤᱭᱟᱜ ᱠᱤᱱ ᱠᱟᱹᱢᱤ ᱞᱮᱜᱼᱟ ᱫᱟᱫᱟ᱾ ᱵᱟᱝᱟ ᱵᱚᱠᱚᱧ, ᱵᱟᱝᱟᱭᱟ᱾ ᱱᱟᱜᱟᱢ ᱨᱤᱱ ᱯᱤᱞᱪᱩ ᱦᱟᱲᱟᱢ ᱯᱤᱞᱪᱩ ᱵᱩᱲᱦᱤ ᱫᱚ ᱵᱩᱜᱤᱭᱟᱜ ᱫᱚ ᱢᱚᱴᱮ ᱢᱩᱴᱤ ᱵᱟᱝ ᱠᱤᱱ ᱠᱟᱹᱢᱤ ᱠᱟᱜ ᱵᱚᱠᱚᱧ᱾ ᱩᱱᱠᱤᱱ ᱱᱟᱜᱟᱢ ᱨᱤᱱ ᱯᱤᱞᱪᱩ ᱦᱟᱲᱟᱢ ᱯᱤᱞᱪᱩ ᱵᱩᱲᱦᱤ ᱮᱭᱟᱭ ᱠᱚᱲᱟ ᱮᱭᱟᱭ ᱠᱩᱲᱤ ᱵᱚᱭᱦᱟ ᱵᱚᱭᱦᱟ ᱠᱤᱱ ᱵᱟᱯᱞᱟᱭᱮᱱ ᱠᱷᱟᱹᱛᱤᱨ ᱥᱮᱨᱢᱟ ᱥᱚᱨᱚᱜ ᱠᱷᱚᱱᱟᱜ ᱫᱷᱩᱲᱤ ᱫᱷᱟᱹᱨᱛᱤ ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ ᱡᱚᱢ ᱡᱚᱢᱮ ᱡᱟᱹᱲᱤ ᱞᱮᱭᱟ ᱵᱚᱠᱚᱧ᱾ ᱫᱟᱫᱟ᱾ ᱤᱱᱟᱹ ᱛᱟᱭᱚᱢ ᱪᱮᱫ ᱪᱤᱠᱟᱹᱭᱮᱱᱟ ᱫᱟᱫᱟ? ᱤᱱᱟᱹ ᱛᱟᱭᱱᱚᱢ ᱚᱱᱟ ᱥᱮᱸᱜᱮᱞ ᱫᱟᱜ ᱛᱮ ᱫᱷᱟᱹᱨᱛᱤ ᱨᱤᱱ ᱢᱟᱱᱣᱟ ᱠᱚ ᱦᱩᱨᱤ ᱵᱤᱠᱚᱞ ᱠᱚ ᱨᱟᱜ ᱨᱚᱫᱷᱚᱱ ᱠᱮᱭᱟ ᱵᱚᱠᱚᱧ, ᱦᱩᱨᱤ ᱵᱤᱠᱚᱞ ᱠᱚ ᱨᱟᱜ ᱨᱚᱫᱷᱚᱱ ᱠᱮᱭᱟ᱾ ᱫᱟᱫᱟ᱾ ᱪᱮᱫ ᱪᱤᱠᱟᱹᱭᱮᱱᱟ ᱫᱟᱫᱟ? ᱤᱱᱟᱹ ᱛᱟᱭᱱᱚᱢ ᱵᱚᱠᱚᱧ, ᱚᱱᱟ ᱦᱩᱨᱤ ᱵᱤᱠᱚᱞ ᱨᱟᱜ ᱟᱲᱟᱝ ᱟᱸᱡᱚᱢ ᱛᱮ ᱩᱱᱠᱤᱱ ᱪᱤᱛᱟᱹ ᱠᱟᱯᱨᱟᱹ ᱦᱤᱸᱥᱤ ᱰᱩᱢᱱᱤ ᱮᱭᱟᱭ ᱥᱤᱧ ᱮᱭᱟᱭ ᱧᱤᱫᱟᱹ ᱥᱮ ᱫᱟᱜ ᱠᱤᱱ ᱡᱟᱹᱲᱤ ᱞᱮᱭᱟ ᱵᱚᱠᱚᱧ, ᱫᱟᱜ ᱠᱤᱱ ᱡᱟᱹᱲᱤ ᱞᱮᱭᱟ᱾ ᱫᱟᱫᱟ᱾ ᱚᱱᱟ ᱫᱟᱜ ᱡᱟᱹᱲᱤ ᱛᱮ ᱥᱮᱸᱜᱮᱞ ᱫᱟᱜ ᱤᱬᱤᱡ ᱮᱱᱟ ᱵᱚᱠᱚᱧ, ᱥᱮᱸᱜᱮᱞ ᱫᱟᱜ ᱤᱬᱤᱡ ᱮᱱᱟ᱾ ᱢᱟᱱᱣᱟ ᱠᱚ ᱧᱟᱢ ᱠᱮᱭᱟ ᱥᱩᱠ ᱥᱟᱶᱟᱨ ᱵᱚᱠᱚᱧ, ᱢᱟᱱᱣᱟ ᱠᱚ ᱧᱟᱢ ᱠᱮᱭᱟ ᱥᱩᱠ ᱥᱟᱶᱟᱨ᱾ ᱫᱷᱚᱨᱚᱢ ᱵᱟᱝᱛᱮ ᱜᱚᱲᱦᱚᱱ ᱮᱱᱟ ᱠᱚ ᱢᱟᱱᱣᱟ᱾ ᱯᱟᱨᱚᱢ ᱟᱠᱟᱱᱟ ᱵᱚᱠᱚᱧ ᱟᱹᱰᱤ ᱥᱮᱫᱟᱭ ᱨᱮ ᱨᱟᱢ ᱞᱚᱠᱷᱚᱱᱟᱜ ᱠᱟᱹᱦᱱᱤ ᱠᱟᱛᱷᱟ᱾ ᱞᱚᱝᱠᱟ ᱨᱟᱵᱚᱱ ᱡᱚᱠᱷᱚᱱ ᱥᱤᱛᱟᱹ ᱫᱮᱵᱤ ᱟᱹᱛᱠᱤᱨ ᱤᱫᱤ ᱞᱮᱫᱮᱭᱟᱭ, ᱤᱱᱟᱹ ᱦᱤᱞᱳᱜ ᱴᱷᱤᱠᱟᱹ ᱞᱮᱭᱟ ᱵᱚᱠᱚᱧ, ᱥᱤᱛᱟᱹ ᱫᱮᱵᱤ ᱫᱚ ᱡᱚᱴᱮᱫ ᱪᱷᱩᱭᱛᱟᱹ ᱟᱠᱟᱱᱟ ᱢᱮᱱᱛᱮ᱾ ᱫᱟᱫᱟ᱾ ᱢᱮᱱᱠᱷᱟᱱ ᱩᱱᱤ ᱥᱤᱛᱟᱹ ᱫᱮᱵᱤ ᱵᱟᱭ ᱟᱯᱱᱟᱨᱮ ᱠᱷᱟᱹᱛᱤᱨ ᱨᱟᱢᱮ ᱢᱮᱛᱟᱫᱮ ᱛᱟᱦᱮᱱ, "ᱟᱢ ᱫᱚ ᱫᱟᱹᱜᱟᱹᱣ ᱫᱟᱹᱜᱟᱹᱣ ᱥᱮᱸᱜᱮᱞ ᱨᱮ ᱫᱚᱱ ᱠᱷᱟᱸᱡᱚᱜ ᱢᱮ, ᱡᱩᱫᱤ ᱥᱟᱹᱨᱤ ᱜᱮᱢ ᱱᱤᱨᱚᱲ ᱜᱮᱭᱟ᱾" ᱥᱤᱛᱟᱹ ᱫᱮᱵᱤ ᱚᱱᱟ ᱡᱩᱞᱩᱜ ᱥᱮᱸᱜᱮᱞ ᱨᱮ ᱫᱚᱱ ᱠᱷᱟᱸᱡᱚ ᱞᱮᱱᱟ᱾ ᱢᱮᱱᱠᱷᱟᱱ ᱥᱤᱛᱟᱹ ᱫᱮᱵᱤ ᱫᱚ ᱵᱟᱭ ᱞᱚ ᱛᱚᱨᱚᱡ ᱞᱮᱱᱟ ᱵᱚᱠᱚᱧ᱾ ᱥᱤᱛᱟᱹ ᱫᱮᱵᱤ ᱫᱚ ᱱᱤᱨᱚᱲ ᱜᱮ ᱛᱟᱦᱮᱸ ᱠᱟᱱᱟ ᱵᱚᱠᱚᱧ᱾ ᱫᱟᱫᱟ᱾ ᱚᱱᱠᱟ ᱜᱮ ᱵᱚᱠᱚᱧ, ᱟᱵᱚ ᱨᱤᱞᱟᱹᱢᱟᱞᱟ ᱠᱷᱮᱨᱣᱟᱞ ᱥᱟᱶᱛᱟ ᱨᱮᱱᱟᱜ ᱟᱹᱱ ᱟᱹᱨᱤ, ᱡᱟᱹᱛᱤ ᱫᱷᱚᱨᱚᱢ, ᱟᱹᱱ ᱟᱹᱨᱤ, ᱵᱚᱸᱜᱟ ᱵᱩᱨᱩ, ᱞᱟᱭᱼᱞᱟᱠᱪᱟᱨ ᱡᱚᱛᱚ ᱱᱤᱨᱚᱲ ᱜᱮ ᱢᱮᱱᱟᱜᱼᱟ᱾ ᱡᱚᱛᱚ ᱱᱤᱨᱚᱲ ᱜᱮ ᱢᱮᱱᱟᱜᱼᱟ ᱵᱚᱠᱚᱧ, ᱡᱚᱛᱚ ᱱᱤᱨᱚᱲ ᱜᱮ ᱢᱮᱱᱟᱜᱼᱟ ᱱᱤᱛ ᱦᱚᱸ᱾ ᱦᱳᱭ ᱫᱟᱫᱟ, ᱛᱮᱦᱮᱧ ᱠᱷᱚᱱ ᱜᱮ ᱟᱵᱚ ᱱᱚᱣᱟ ᱡᱟᱦᱮᱨ ᱵᱚᱸᱜᱟ ᱵᱟᱝᱵᱚᱱ ᱵᱟᱹᱜᱤᱭᱟ ᱫᱟᱫᱟ, ᱵᱟᱝᱵᱚᱱ ᱵᱟᱹᱜᱤᱭᱟ ᱟᱵᱚᱱᱟᱜ ᱠᱷᱮᱨᱣᱟᱞ ᱥᱟᱶᱛᱟ ᱨᱮᱱᱟᱜ ᱵᱚᱠᱚᱧ᱾ ᱮᱱᱮᱡ ᱥᱮᱨᱮᱧ ᱫᱚ᱾ ᱦᱳᱭ ᱵᱚᱠᱚᱧ, ᱟᱵᱚ ᱱᱚᱣᱟ ᱠᱷᱮᱨᱣᱟᱞ ᱥᱟᱶᱛᱟ ᱨᱮᱱᱟᱜ ᱮᱱᱮᱡ ᱥᱮᱨᱮᱧ ᱫᱚ ᱵᱟᱝᱵᱚᱱ ᱵᱟᱹᱜᱤᱭᱟ ᱵᱚᱠᱚᱧ, ᱵᱟᱝᱵᱚᱱ ᱵᱟᱹᱜᱤᱭᱟ᱾ ᱫᱩᱱᱩ ᱵᱚᱠᱚᱧ, ᱪᱮᱫ ᱮᱢ ᱞᱟᱹᱭᱮᱜᱼᱟ? ᱦᱳᱭ ᱫᱟᱫᱟ, ᱮᱱᱮᱡ ᱥᱮᱨᱮᱧ ᱫᱚ ᱵᱟᱝᱵᱚᱱ ᱵᱟᱹᱜᱤᱭᱟ᱾ ᱦᱳᱭ ᱫᱟᱫᱟ᱾ ᱵᱟᱝᱵᱚᱱ ᱢᱟᱞᱚᱴ ᱦᱚᱪᱚᱣᱟᱜᱼᱟ᱾ ᱟᱵᱚᱣᱟᱜ ᱚᱱᱟ ᱥᱟᱹᱨᱤ ᱥᱟᱨᱱᱟ ᱫᱷᱚᱨᱚᱢ ᱵᱟᱝᱵᱚᱱ ᱦᱤᱲᱤᱧ ᱥᱟᱹᱨᱤᱭᱟ, ᱟᱵᱚᱣᱟᱜ ᱮᱱᱮᱡ ᱥᱮᱨᱮᱧ ᱞᱟᱹᱭ ᱞᱟᱠᱪᱟᱨ᱾ ᱵᱚᱠᱚᱧ᱾ ᱦᱳᱭ ᱫᱟᱫᱟ᱾ ᱦᱳᱭ ᱫᱟᱫᱟ, ᱥᱟᱵ ᱨᱟᱠᱟᱵ ᱠᱮᱜᱼᱟᱹᱧ ᱱᱚᱣᱟ ᱢᱚᱬᱮ ᱠᱚ ᱛᱩᱨᱩᱭ ᱠᱚᱣᱟᱜ ᱟᱸᱜᱼᱥᱟᱨ ᱥᱟᱶᱛᱮ ᱵᱟᱹᱨᱥᱤ ᱦᱟᱯᱟ ᱛᱮᱨᱟᱝ ᱠᱮᱜᱼᱟᱹᱧ ᱫᱟᱫᱟ, ᱫᱷᱚᱨᱚᱢ ᱰᱟᱦᱟᱨ ᱛᱮ᱾ ᱥᱟᱵ ᱨᱟᱠᱟᱵ ᱠᱮᱜᱼᱟᱹᱧ ᱫᱟᱫᱟ, ᱢᱟᱨᱟᱜ ᱯᱤᱞ ᱡᱮᱞ ᱠᱚᱞᱠᱟ ᱥᱟᱶᱛᱮ ᱠᱟᱰᱟ ᱫᱮᱨᱮᱧ ᱥᱮᱞ ᱫᱮᱨᱮᱧ ᱥᱟᱠᱣᱟ᱾ ᱵᱟᱧᱪᱟᱣ ᱫᱚᱦᱚᱭᱟᱵᱚᱱ ᱫᱟᱫᱟ, ᱟᱵᱚᱣᱟᱜ ᱡᱟᱹᱛᱤ ᱫᱷᱚᱨᱚᱢ, ᱟᱵᱚᱣᱟᱜ ᱮᱱᱮᱡ ᱥᱮᱨᱮᱧ, ᱟᱵᱚᱣᱟᱜ ᱞᱟᱹᱭ ᱞᱟᱠᱪᱟᱨ ᱥᱟᱦᱟ ᱜᱤᱰᱤ ᱠᱟᱜ ᱵᱚᱱ ᱫᱟᱫᱟ᱾ ᱥᱚᱲᱚ ᱵᱚᱞᱚᱱ ᱠᱟᱱ ᱱᱚᱣᱟ ᱟᱵᱚᱣᱟᱜ ᱨᱤᱞᱟᱹᱢᱟᱞᱟ ᱥᱚᱱᱚᱨ ᱥᱟᱶᱛᱟ ᱨᱮ ᱢᱟᱱᱮ ᱰᱤᱡᱮ ᱪᱷᱟᱯᱨᱤ ᱮᱱᱮᱡ ᱥᱮᱨᱮᱧ ᱵᱟᱧᱪᱟᱣ ᱫᱚᱦᱚᱭᱟᱵᱚᱱ ᱫᱟᱫᱟ᱾ ᱟᱵᱚᱨᱤᱱ ᱵᱚᱸᱜᱟ ᱵᱩᱨᱩ, ᱟᱵᱚᱣᱟᱜ ᱥᱮᱨᱣᱟ, ᱟᱵᱚᱣᱟᱜ ᱟᱜᱟᱢ, ᱟᱵᱚᱣᱟᱜ ᱡᱟᱹᱛᱤ ᱫᱷᱚᱨᱚᱢ, ᱟᱵᱚᱣᱟᱜ ᱞᱟᱭ ᱞᱟᱠᱪᱟᱨ᱾ ᱫᱩᱞᱟᱹᱲᱤᱭᱟᱵᱚᱱ ᱡᱟᱱᱟᱢ ᱟᱭᱳ ᱫᱚ ᱡᱟᱱᱟᱢ ᱯᱟᱹᱨᱥᱤ ᱫᱟᱫᱟ᱾ ᱥᱟᱵ ᱨᱟᱠᱟᱵ ᱠᱮᱜᱼᱟᱹᱧ ᱵᱚᱠᱚᱧ, ᱢᱟᱨᱟᱝ ᱵᱩᱨᱩ ᱡᱟᱦᱮᱨ ᱟᱭᱳ ᱠᱟᱹᱯᱤ ᱜᱷᱟᱱᱴᱤ ᱛᱟᱨᱣᱟᱲᱮ᱾ ᱢᱮᱱᱠᱷᱟᱱ ᱛᱮᱦᱮᱧ ᱢᱟ ᱢᱟᱹᱭ ᱰᱟᱹᱞᱤᱢ, ᱱᱚᱣᱟ ᱫᱟᱹᱣᱲᱟᱹ ᱫᱤᱯᱤᱞᱟᱭ ᱢᱮ᱾ ᱦᱟᱱᱟ ᱛᱚᱦᱚᱴ ᱫᱚ ᱤᱧᱤᱧ ᱧᱮᱞᱟ᱾ ᱱᱤᱦᱟᱹᱛ ᱞᱟᱡᱟᱣ ᱥᱚᱨᱚᱢ ᱞᱮᱠᱟᱱᱟᱜ ᱫᱚ ᱵᱟᱝ ᱵᱚᱱ ᱠᱟᱹᱢᱤ ᱠᱟᱱᱟ ᱵᱚᱠᱚᱧ, ᱵᱟᱝ ᱵᱚᱱ ᱠᱟᱹᱢᱤ ᱠᱟᱱᱟ᱾ ᱦᱳᱭ ᱫᱟᱫᱟ᱾ ᱟᱨ ᱵᱟᱝᱠᱷᱟᱱ ᱞᱟᱡᱟᱣ ᱥᱚᱨᱚᱢ ᱞᱮᱠᱟᱱᱟᱜ ᱵᱚᱱ ᱠᱟᱹᱢᱤ ᱞᱮᱠᱷᱟᱱ ᱢᱟᱨᱟᱝ ᱵᱩᱨᱩ ᱡᱟᱦᱮᱨ ᱟᱭᱳ ᱟᱵᱚ ᱫᱚ ᱵᱟᱭ ᱤᱠᱟᱹ ᱵᱚᱱᱟ᱾ ᱱᱚᱜᱼᱚᱭ ᱡᱟᱹᱵᱤᱨ ᱢᱟᱹᱭ ᱫᱤᱯᱤᱞᱮᱫ ᱱᱚᱣᱟ ᱫᱟᱹᱣᱲᱟᱹ ᱫᱚ ᱢᱟᱨᱟᱝ ᱵᱩᱨᱩᱣᱟᱜ ᱛᱷᱩᱢ ᱛᱮ ᱵᱚᱦᱚᱜ ᱠᱷᱚᱱ ᱦᱚᱥᱚᱨ ᱧᱩᱨᱩᱜᱼᱟ ᱵᱚᱠᱚᱧ, ᱦᱚᱥᱚᱨ ᱧᱩᱨᱩᱜᱼᱟ᱾ ᱤᱱᱟᱹ ᱦᱤᱞᱳᱜ ᱜᱮ ᱵᱚᱠᱚᱧ, ᱤᱱᱟᱹ ᱦᱤᱞᱳᱜ ᱜᱮ ᱦᱩᱡᱩᱲᱚᱜᱼᱟ ᱡᱟᱦᱮᱨ ᱜᱟᱲ, ᱱᱚᱣᱟ ᱛᱚᱲᱮᱜᱚᱲ ᱥᱩᱛᱟᱹᱢ ᱛᱚᱯᱟᱜᱚᱜᱼᱟ, ᱦᱩᱡᱩᱲᱚᱜᱼᱟ ᱵᱚᱠᱚᱧ, ᱤᱥᱤ ᱜᱚᱲ ᱥᱟᱜᱟᱲ ᱵᱚᱠᱚᱧ, ᱤᱥᱤ ᱜᱚᱲ ᱥᱟᱜᱟᱲ᱾ ᱫᱟᱫᱟ᱾ ᱦᱳᱭ ᱫᱟᱫᱟ, ᱦᱩᱡᱩᱲᱚᱜᱼᱟ ᱚᱱᱟ ᱤᱥᱤ ᱜᱚᱲ ᱥᱟᱜᱟᱲ ᱫᱚ ᱟᱨ ᱛᱚᱯᱟᱜᱚᱜᱼᱟ ᱛᱚᱲᱮᱜᱚᱲ ᱥᱩᱛᱟᱹᱢ᱾ ᱟᱵᱚ ᱛᱟᱦᱮᱱ ᱛᱩᱞᱩᱡ ᱱᱚᱣᱟ ᱛᱚᱯᱟᱜᱚᱜ ᱛᱟᱦᱮᱱ ᱛᱚᱲᱮᱜᱚᱲ ᱥᱩᱛᱟᱹᱢ ᱵᱟᱝᱵᱚᱱ ᱛᱚᱯᱟᱜ ᱦᱚᱪᱚᱭᱟ᱾ ᱚᱠᱛᱚ ᱛᱟᱦᱮᱸ ᱨᱮᱜᱮ ᱫᱮᱵᱚᱱ ᱪᱤᱨᱜᱟᱹᱞᱚᱜᱼᱟ᱾ ᱵᱤᱥᱩ! ᱭᱟ, ᱟᱠᱷᱲᱟᱢ ᱪᱟᱞᱟᱜ ᱢᱮᱭᱟ᱾ ᱟᱠᱷᱲᱟ ᱨᱮ ᱜᱮᱡ ᱜᱩᱨᱤᱡ, ᱨᱩ ᱚᱨᱚᱝ ᱠᱟᱛᱮ ᱥᱮᱫᱟᱭ ᱥᱟᱶᱛᱮᱢ ᱟᱹᱜᱩᱭᱟ ᱥᱮ ᱵᱚᱸᱜᱟ ᱠᱚᱲᱟ ᱠᱩᱲᱤ ᱟᱠᱷᱲᱟ ᱛᱟᱞᱟᱨᱮᱢ ᱧᱮᱞ ᱦᱚᱪᱚ ᱫᱟᱲᱮᱭᱟᱜᱼᱟ? ᱵᱤᱥᱩ, ᱠᱩᱠᱢᱩ ᱠᱟᱛᱮ ᱩᱞ ᱵᱟᱦᱟ ᱡᱚ ᱵᱟᱦᱟ ᱠᱚᱜ ᱢᱟ᱾ ᱩᱞ ᱵᱟᱦᱟ ᱠᱩᱠᱢᱩ ᱠᱟᱛᱷᱟ ᱱᱟᱥᱮ ᱠᱩᱦᱲᱟᱹ ᱫᱷᱩᱣᱟᱹ ᱛᱮᱜᱮ ᱧᱩᱨ ᱪᱟᱵᱟᱜᱼᱟ᱾ ᱵᱟᱹᱲᱤᱡᱟ, ᱵᱤᱨ ᱫᱚ ᱵᱟᱝ ᱦᱩᱭᱩᱜ ᱠᱟᱱᱟ ᱠᱩᱞ ᱵᱟᱱᱟ ᱦᱟᱹᱛᱤ ᱛᱟᱹᱨᱩᱵ ᱪᱤᱱᱛᱤ ᱯᱤᱯᱤᱲᱤ ᱛᱮ ᱟᱨ ᱟᱹᱛᱩ ᱫᱤᱥᱚᱢ ᱫᱚ ᱵᱟᱜᱟ ᱦᱩᱭᱩᱜ ᱠᱟᱱᱟ ᱥᱤᱸᱜᱟᱹᱲ ᱞᱟᱜᱽᱲᱮ ᱮᱱᱮᱡ ᱨᱩᱥᱤᱠᱟ ᱠᱚᱲᱟ ᱠᱩᱲᱤ ᱛᱮ, ᱦᱩᱰᱤᱧ ᱵᱟ, ᱨᱩᱥᱤᱠᱟ ᱠᱚᱲᱟ ᱠᱩᱲᱤ ᱛᱮ᱾ ᱵᱤᱥᱩ ᱵᱟᱹᱵᱩ, ᱱᱟᱯᱟᱭ ᱛᱮᱜᱮ ᱟᱹᱠᱷᱨᱤᱧ ᱪᱟᱞᱟᱜ ᱛᱟᱭᱟ ᱟᱵᱚ ᱵᱤᱥᱩ ᱵᱟᱹᱵᱩ ᱴᱷᱮᱱ᱾ ᱡᱩᱜᱽ ᱫᱚ ᱵᱚᱫᱚᱞ ᱮᱱᱟ ᱦᱩᱰᱤᱧ ᱵᱟ, ᱢᱟᱱᱣᱟ ᱠᱚ ᱵᱟᱜᱟ ᱦᱩᱭᱱᱟ᱾ ᱦᱟᱱᱮ ᱩᱭᱦᱟᱹᱨ ᱢᱮ ᱦᱩᱰᱤᱧ ᱵᱟ, ᱟᱯᱮ ᱚᱠᱛᱚ ᱨᱮᱱᱟᱜ ᱠᱟᱛᱷᱟ᱾ ᱡᱟᱹᱱᱩᱢ ᱰᱤᱦᱤ ᱟᱹᱛᱩ ᱨᱮ ᱥᱟᱸᱜᱮ ᱠᱚᱲᱟ ᱠᱩᱲᱤ ᱯᱮ ᱛᱟᱦᱮᱸ ᱠᱟᱱᱟ, ᱛᱟᱦᱮᱸ ᱠᱟᱱᱟ ᱯᱮ, ᱫᱤᱱᱟᱹᱢ ᱜᱮ ᱞᱟᱜᱽᱲᱮ ᱯᱮ ᱮᱱᱮᱡ ᱥᱮᱨᱮᱧ ᱞᱮᱜᱼᱟ᱾ ᱥᱩᱠ ᱥᱟᱶᱟᱨ ᱵᱟᱵᱚᱫ ᱛᱮᱯᱮ ᱧᱟᱢ ᱞᱮᱜᱼᱟ ᱦᱟᱲᱟᱜ ᱛᱚᱦᱚᱫ᱾ ᱟᱨᱮ ᱢᱟᱭᱱᱚ ᱢᱟᱹᱭ ᱫᱚ ᱰᱟᱺᱜᱩᱣᱟᱹ ᱛᱮ ᱜᱤᱫᱽᱨᱟᱹ ᱮᱸᱜᱟᱛ ᱞᱮᱱ ᱠᱷᱟᱹᱛᱤᱨ 7 ᱥᱤᱧ 7 ᱧᱤᱫᱟᱹ ᱯᱮ ᱫᱩᱯᱲᱩᱵ ᱞᱮᱱᱟ᱾ ᱠᱤᱥᱠᱩ ᱨᱟᱯᱟᱡᱽ ᱠᱚ ᱦᱚᱯᱚᱱ ᱨᱟᱡᱽ ᱵᱤᱫᱷᱣᱟ ᱜᱤᱫᱽᱨᱟᱹ ᱢᱟᱫᱷᱚᱵ ᱥᱤᱝ ᱟᱜ ᱠᱟᱛᱷᱟ ᱚᱠᱚᱭ ᱵᱟᱭ ᱵᱟᱲᱟᱭᱟ, ᱦᱮᱸ? ᱪᱟᱹᱭ ᱪᱟᱢᱯᱟ ᱜᱟᱲ ᱨᱤᱱ ᱠᱷᱮᱨᱣᱟᱞ ᱠᱚᱭ ᱢᱟᱞᱚᱴ ᱠᱚᱣᱟ ᱢᱮᱱᱛᱮ᱾ ᱟᱨᱮ ᱦᱩᱰᱤᱧ ᱵᱟ, ᱱᱚᱝᱠᱟ ᱡᱩᱫᱤ ᱠᱷᱮᱨᱣᱟᱞ ᱥᱟᱶᱛᱟ ᱨᱮ ᱥᱤᱸᱜᱟᱹᱲ ᱞᱟᱜᱽᱲᱮ ᱮᱱᱮᱡ ᱛᱚᱸᱜᱮ ᱛᱟᱦᱮᱱᱟ, ᱮᱱᱠᱷᱟᱱ ᱦᱩᱰᱤᱧ ᱵᱟ, ᱱᱚᱣᱟ ᱫᱷᱟᱹᱨᱛᱤ ᱯᱩᱨᱤ ᱨᱮ ᱵᱤᱫᱷᱩᱣᱟᱹ ᱜᱤᱫᱽᱨᱟᱹ ᱛᱮᱜᱮ ᱠᱚ ᱯᱮᱨᱮᱡᱚᱜᱼᱟ᱾ ᱟᱦᱟ, ᱵᱤᱫᱷᱩᱣᱟᱹ ᱜᱤᱫᱽᱨᱟᱹ ᱛᱮᱜᱮ ᱠᱚ ᱯᱮᱨᱮᱡᱚᱜᱼᱟ᱾ ᱵᱤᱠᱨᱚᱢ! ᱵᱟᱦ, ᱟᱹᱰᱤ ᱵᱷᱟᱹᱜᱤ ᱠᱟᱛᱷᱟᱢ ᱞᱟᱹᱭ ᱠᱮᱜᱼᱟ᱾ ᱢᱮᱱᱠᱷᱟᱱ ᱵᱤᱠᱨᱚᱢ, ᱱᱚᱣᱟ ᱫᱚ ᱵᱮᱥ ᱠᱟᱛᱷᱟ ᱫᱚ ᱵᱟᱢ ᱞᱟᱹᱭᱮᱜᱼᱟ, ᱥᱮ ᱵᱮᱥ ᱠᱟᱛᱷᱟ ᱫᱚ ᱵᱟᱢ ᱵᱷᱟᱹᱵᱤ ᱠᱟᱜᱼᱟ᱾ ᱛᱚᱵᱮ ᱴᱷᱤᱠᱟᱹ ᱫᱚ ᱵᱤᱠᱨᱚᱢ, ᱨᱤᱞᱟᱹ ᱥᱟᱹᱨᱤ ᱫᱷᱚᱨᱚᱢ ᱨᱮᱱᱟᱜ ᱞᱟᱭᱼᱞᱟᱠᱪᱟᱨ, ᱮᱱᱮᱡ ᱥᱮᱨᱮᱧ ᱠᱟᱛᱷᱟ ᱟᱹᱣᱨᱤᱢ ᱛᱮᱵᱟᱜᱟ᱾ ᱛᱚᱵᱮ ᱟᱞᱮ ᱥᱤᱸᱜᱟᱹᱲ ᱵᱮᱲᱟ ᱞᱟᱜᱽᱲᱮ ᱮᱱᱮᱡ ᱨᱮᱱᱟᱜ ᱡᱚᱥ ᱫᱚ ᱟᱹᱣᱨᱤᱢ ᱵᱩᱡᱷᱟᱹᱣᱟ᱾ ᱭᱟ, ᱮᱭ ᱵᱤᱥᱩ! ᱟᱞᱚᱢ ᱤᱠᱟᱹ ᱛᱟᱞᱮᱭᱟ᱾ ᱱᱚᱣᱟ ᱨᱤᱞᱟᱹᱢᱟᱞᱟ ᱥᱟᱹᱨᱤ ᱫᱷᱚᱨᱚᱢ ᱨᱮᱱᱟᱜ ᱫᱟᱸᱥᱟᱭ ᱞᱟᱜᱽᱲᱮ ᱮᱱᱮᱡ ᱥᱮᱨᱮᱧ ᱱᱤᱛ ᱦᱚᱸ ᱟᱞᱮ ᱱᱚᱣᱟ ᱥᱟᱹᱨᱤ ᱫᱷᱚᱨᱚᱢ ᱥᱟᱶᱛᱟ ᱨᱮ ᱡᱮᱜᱮᱫ ᱡᱮᱜᱮᱫ ᱢᱮᱱᱟᱜ ᱜᱮᱭᱟ᱾ ᱦᱤᱡᱩᱜ ᱢᱮ ᱵᱤᱥᱩ, ᱦᱤᱡᱩᱜ ᱢᱮ, ᱫᱮᱠᱷᱟᱣᱟᱢ ᱠᱟᱹᱱᱟᱹᱧ, ᱦᱤᱡᱩᱜ ᱢᱮ ᱫᱮᱞᱟ᱾ ᱵᱟᱭᱨᱚ ᱢᱚᱴᱟᱴᱤ ᱡᱷᱤᱡᱤ ᱢᱮ, ᱵᱟᱭᱨᱚ ᱢᱚᱴᱟᱴᱤ ᱞᱟᱲᱟᱜᱚ ᱢᱮ, ᱵᱟᱭᱨᱚ ᱢᱚ ᱫᱟᱸᱥᱟᱭ ᱠᱚᱲᱟ ᱠᱚ ᱵᱚᱞᱚᱭᱮᱱ᱾ ᱫᱮᱞᱮ ᱵᱚᱴᱮᱞᱮ ᱴᱮᱞᱮ ᱴᱮᱞ, ᱦᱟᱭ ᱨᱮ, ᱦᱟᱭ ᱨᱮ, ᱫᱮᱵᱤ ᱨᱮ ᱫᱩᱨᱜᱟᱹ ᱫᱩᱠᱤᱱ ᱚᱰᱚᱠ ᱮᱱᱟ ᱨᱮ᱾ ᱫᱮᱵᱤ ᱨᱮ ᱫᱩᱨᱜᱟᱹ ᱫᱩᱠᱤᱱ ᱵᱟᱦᱮᱨ ᱮᱱᱟ ᱨᱮ᱾ ᱵᱚᱴᱮᱞᱮ ᱫᱮᱞᱮ ᱫᱮᱞ᱾ ᱦᱟᱭ ᱨᱮ, ᱦᱟᱭ ᱨᱮ, ᱥᱩᱱᱩᱢᱮ ᱥᱤᱸᱫᱩᱨ ᱞᱟᱹᱜᱤᱫ ᱜᱩᱨᱩ ᱦᱚᱸ ᱠᱤᱱ ᱩᱰᱩᱠ ᱮᱱᱟ᱾ ᱫᱚᱠᱤᱱ ᱵᱟᱦᱨᱮᱱᱟ ᱨᱮ᱾ ᱵᱟᱫᱮᱞ ᱫᱮᱞ ᱫᱮᱞ, ᱦᱟᱭ ᱨᱮ, ᱦᱟᱭ ᱨᱮ, ᱨᱟᱢᱮ ᱞᱟᱠᱷᱱ ᱡᱷᱟᱱᱴᱤ ᱥᱮᱸᱜᱮᱞ, ᱦᱟᱭ ᱨᱮ, ᱦᱟᱭ᱾ ᱥᱤᱧ ᱵᱤᱨᱤᱢᱟ ᱞᱚ ᱠᱟᱱᱟ ᱫᱚ, ᱦᱟᱭ ᱨᱮ, ᱦᱟᱭ᱾ ᱢᱟᱱ ᱵᱤᱨᱤᱢᱟ ᱫᱟᱸᱥᱟᱭ ᱫᱤᱯᱤᱞᱮ᱾ ᱵᱟᱫᱮᱞ ᱫᱮᱞ ᱫᱮᱞ, ᱦᱟᱭ ᱨᱮ, ᱦᱟᱭ ᱨᱮ, ᱫᱮᱵᱤ ᱨᱮ ᱫᱩᱨᱜᱟᱹ ᱫᱚᱠᱤᱱ ᱚᱰᱚᱠᱮᱱᱟ ᱨᱮ᱾ ᱫᱮᱵᱤ ᱨᱮ ᱫᱩᱨᱜᱟᱹ ᱫᱚᱠᱤᱱ ᱵᱟᱦᱨᱮᱱᱟ ᱨᱮ᱾ ᱵᱟᱫᱮᱞ ᱫᱮᱞ ᱫᱮᱞ, ᱦᱟᱭ ᱨᱮ, ᱦᱟᱭ ᱨᱮ, ᱥᱩᱱᱩᱢᱮ ᱥᱤᱸᱫᱩᱨ ᱞᱟᱹᱜᱤᱫ ᱜᱩᱨᱩ ᱠᱤᱱ ᱚᱰᱚᱠᱮᱱᱟ ᱨᱮ᱾ ᱦᱟᱭ ᱨᱮ, ᱦᱟᱭ ᱨᱮ, ᱨᱟᱭᱱᱚᱢ ᱠᱟᱡᱚᱞ ᱞᱟᱹᱜᱤᱫ ᱜᱩᱨᱩ ᱠᱤᱱ ᱵᱟᱦᱨᱮᱱᱟ ᱨᱮ᱾ ᱵᱟᱫᱮᱞ ᱫᱮᱞ ᱫᱮᱞ, ᱦᱟᱭ ᱨᱮ, ᱦᱟᱭ ᱨᱮ, ᱨᱟᱢᱮ ᱞᱟᱠᱷᱱ ᱡᱷᱟᱱᱴᱤ ᱥᱮᱸᱜᱮᱞ, ᱦᱟᱭ ᱨᱮ, ᱦᱟᱭ, ᱥᱤᱧ ᱵᱤᱨᱤᱢᱟ ᱞᱚ ᱠᱟᱱᱟ ᱫᱚ, ᱦᱟᱭ ᱨᱮ, ᱦᱟᱭ᱾ ᱵᱟᱫᱮᱞ ᱫᱮᱞ ᱫᱮᱞ, ᱦᱟᱭ ᱨᱮ, ᱦᱟᱭ ᱨᱮ, ᱫᱮᱵᱤ ᱨᱮ ᱫᱩᱨᱜᱟᱹ ᱫᱚᱠᱤᱱ ᱚᱰᱚᱠᱮᱱᱟ ᱨᱮ᱾ ᱫᱮᱵᱤ ᱨᱮ ᱫᱩᱨᱜᱟᱹ ᱫᱚᱠᱤᱱ ᱵᱟᱦᱨᱮᱱᱟ ᱨᱮ᱾ ᱦᱟᱭ ᱨᱮ, ᱦᱟᱭ ᱨᱮ, ᱫᱮᱵᱤ ᱨᱮ ᱫᱩᱨᱜᱟᱹ ᱫᱚᱠᱤᱱ ᱚᱰᱚᱠᱮᱱᱟ ᱨᱮ᱾ ᱫᱮᱵᱤ ᱨᱮ ᱫᱩᱨᱜᱟᱹ ᱫᱚᱠᱤᱱ ᱵᱟᱦᱨᱮᱱᱟ ᱨᱮ᱾ ᱵᱤᱠᱨᱚᱢ! ᱧᱮᱞ ᱠᱮᱜᱼᱟᱢ ᱦᱤᱨᱠᱷᱟᱹ ᱢᱮᱫ ᱯᱮᱨᱮᱡ ᱮᱢ ᱧᱮᱞ ᱠᱮᱭᱟ ᱟᱞᱮ ᱥᱟᱹᱨᱤ ᱫᱷᱚᱨᱚᱢ ᱥᱟᱶᱛᱟ ᱨᱮᱱᱟᱜ ᱞᱟᱭᱼᱞᱟᱠᱪᱟᱨ, ᱮᱱᱮᱡ ᱥᱮᱨᱮᱧ ᱱᱤᱛ ᱦᱚᱸ ᱡᱤᱭᱟᱹᱲ ᱜᱮ ᱢᱮᱱᱟᱜᱼᱟ᱾ ᱡᱷᱟᱨᱱᱟ ᱫᱟᱜ ᱞᱮᱠᱟ ᱵᱚᱲᱚᱜ ᱵᱚᱲᱚᱜ ᱞᱤᱸᱜᱤᱱ ᱠᱟᱱᱟ᱾ ᱧᱮᱞ ᱠᱮᱜᱼᱟᱢ ᱛᱚ? ᱟᱢ ᱫᱚ ᱥᱟᱹᱨᱤ ᱥᱮ ᱠᱷᱟᱹᱞᱤᱢ ᱠᱷᱨᱤᱥᱴᱟᱱ ᱜᱚᱫ ᱠᱟᱱᱟ? ᱟᱯᱮ ᱠᱷᱨᱤᱥᱴᱟᱱ ᱥᱟᱶᱛᱟ ᱨᱮᱱᱟᱜ ᱢᱤᱫᱴᱟᱝ ᱢᱮᱫ ᱯᱮᱨᱮᱡ ᱮᱱᱮᱡ ᱥᱮᱨᱮᱧ ᱫᱮᱠᱷᱟᱣᱟᱹᱧ ᱢᱮ, ᱵᱤᱠᱨᱚᱢ᱾ ᱭᱟ, ᱮᱭ ᱵᱤᱥᱩ! ᱭᱟ, ᱚᱱᱟ ᱠᱚ ᱡᱩᱫᱤ ᱵᱚᱸᱜᱟ ᱵᱩᱨᱩ ᱪᱮᱛᱟᱱ ᱨᱮ ᱮᱭ ᱵᱤᱠᱨᱚᱢ, ᱩᱱᱟᱹᱜ ᱠᱟᱛᱷᱟ ᱵᱟᱢ ᱢᱮᱱ ᱫᱟᱲᱮᱭᱟᱜᱼᱟ᱾ ᱚᱞ ᱢᱮᱱᱟᱜ ᱛᱟᱞᱮᱭᱟ, ᱨᱚᱲ ᱢᱮᱱᱟᱜ ᱛᱟᱞᱮᱭᱟ, ᱡᱟᱹᱛᱤ ᱢᱮᱱᱟᱜ, ᱫᱷᱚᱨᱚᱢ ᱢᱮᱱᱟᱜ᱾ ᱭᱟ, ᱵᱟᱝ ᱞᱮ ᱪᱩᱰᱟᱹᱨᱟ ᱡᱟᱱᱟᱢ ᱟᱭᱳ ᱠᱚᱞᱮ ᱠᱷᱚᱱ᱾ ᱭᱟ, ᱮᱭ ᱥᱟᱜᱮᱱ, ᱢᱚᱪᱟ ᱥᱟᱢᱵᱲᱟᱣ ᱠᱟᱛᱮ ᱠᱟᱛᱷᱟᱢ ᱞᱟᱹᱭᱟ᱾ ᱮᱭ ᱵᱤᱠᱨᱚᱢ, ᱡᱟᱱᱟᱢ ᱟᱭᱳ ᱟᱲᱟᱝ ᱨᱟᱲᱟᱝ ᱨᱟᱲᱟᱝ, ᱟᱭᱳ ᱛᱚᱣᱟ ᱵᱟᱨᱟᱵᱟᱨᱤ᱾ ᱡᱟᱱᱟᱢ ᱟᱭᱳ ᱴᱷᱮᱱ ᱠᱷᱚᱱ ᱫᱚ ᱛᱤᱥ ᱦᱚᱸ ᱵᱟᱝᱞᱮ ᱪᱷᱩᱰᱟᱹᱨᱚᱜᱼᱟ ᱵᱤᱠᱨᱚᱢ, ᱛᱤᱥ ᱦᱚᱸ ᱵᱟᱝᱞᱮ ᱪᱷᱩᱰᱟᱹᱨᱚᱜᱼᱟ᱾ ᱮᱭ ᱞᱮᱞᱦᱟ, ᱭᱟ ᱟᱹᱠᱤᱞ ᱟᱫᱟ ᱟᱦᱞᱟ ᱨᱮᱱᱟᱜ ᱜᱟᱹᱦᱤᱨ ᱫᱚᱨᱭᱟ ᱨᱮ ᱪᱟᱞᱟᱣ ᱠᱟᱛᱮ ᱰᱩᱵᱩᱡ ᱜᱩᱡᱩᱜ ᱯᱮᱭᱟ, ᱰᱩᱵᱩᱡ ᱜᱩᱡᱩᱜ ᱯᱮ᱾ ᱵᱤᱠᱨᱚᱢ, ᱟᱹᱠᱤᱞ ᱟᱫᱟ ᱥᱟᱶᱛᱟ ᱨᱮ ᱟᱢ ᱦᱚᱸ ᱫᱮᱡ ᱠᱟᱛᱮ ᱧᱮᱞ ᱢᱮ, ᱱᱚᱣᱟ ᱫᱷᱟᱹᱨᱛᱤ ᱠᱚᱭᱚᱜ ᱯᱩᱨᱟᱹ ᱢᱮ, ᱛᱚᱵᱮᱢ ᱵᱩᱡᱷᱟᱹᱣᱟ ᱵᱤᱠᱨᱚᱢ, ᱥᱟᱶᱛᱟ ᱨᱮᱱᱟᱜ ᱵᱩᱜᱤ ᱟᱨ ᱵᱟᱹᱲᱤᱡ ᱫᱚ ᱵᱩᱡᱷᱟᱹᱣ ᱠᱮᱭᱟ ᱵᱤᱠᱨᱚᱢ᱾ ᱭᱟ, ᱮᱭ ᱵᱤᱥᱩ, ᱭᱟ ᱵᱚᱸᱜᱟ ᱵᱩᱨᱩ ᱪᱮᱛᱟᱱ ᱨᱮ ᱡᱩᱫᱤ ᱩᱱᱟᱹᱜ ᱜᱮ ᱯᱟᱹᱛᱭᱟᱹᱣ ᱢᱮᱱᱟᱜ ᱛᱟᱢᱟ, ᱦᱮᱸ ᱛᱮᱭᱟ ᱵᱤᱠᱨᱚᱢ᱾ ᱮᱱᱠᱷᱟᱱ ᱫᱮᱠᱷᱟᱣᱟᱹᱧ ᱢᱮ ᱡᱟᱦᱮᱨ ᱜᱟᱲ ᱨᱮᱱ ᱵᱚᱸᱜᱟ ᱵᱩᱨᱩ, ᱫᱮᱠᱷᱟᱣᱟᱹᱧ ᱢᱮ ᱛᱚᱲᱮ ᱜᱚᱲ ᱥᱩᱛᱟᱹᱢ, ᱤᱥᱤ ᱜᱚᱲ ᱥᱟᱜᱟᱲ᱾ ᱦᱮᱸ ᱛᱮᱭᱟ ᱵᱤᱠᱨᱚᱢ, ᱟᱢ ᱫᱚ ᱠᱷᱨᱤᱥᱴᱟᱱ ᱫᱷᱚᱨᱚᱢ ᱨᱮ ᱡᱟᱱᱟᱢ ᱟᱠᱟᱱᱟ ᱥᱮ ᱟᱵᱚ ᱥᱟᱹᱨᱤ ᱫᱷᱚᱨᱚᱢ ᱨᱮ ᱡᱟᱱᱟᱢ ᱟᱠᱟᱱᱟ? ᱱᱤᱛ ᱫᱚ ᱠᱷᱨᱤᱥᱴᱟᱱ ᱫᱷᱚᱨᱚᱢ ᱦᱟᱛᱟᱣ ᱠᱟᱛᱮ, ᱫᱨᱤᱥᱴᱚ ᱦᱟᱛᱟᱣ ᱠᱟᱛᱮ, ᱱᱤᱛ ᱫᱚ ᱵᱚᱸᱜᱟ ᱵᱩᱨᱩᱢ ᱪᱷᱤ ᱛᱷᱩ ᱟᱠᱚ ᱠᱟᱱᱟ ᱵᱟᱝ ᱥᱮ? ᱚᱠᱛᱚ ᱯᱟᱲᱟ ᱵᱤᱠᱨᱚᱢ, ᱢᱤᱫ ᱫᱤᱱ ᱵᱟᱝ ᱢᱤᱫ ᱫᱤᱱ ᱡᱟᱦᱮᱨ ᱜᱟᱲ ᱠᱷᱚᱱ ᱨᱮ ᱤᱠᱟᱹᱢ ᱠᱷᱚᱡᱚᱜᱼᱟ, ᱤᱠᱟᱹᱢ ᱠᱷᱚᱡᱚᱜᱼᱟ᱾ ᱪᱮᱞᱮ ᱵᱤᱠᱨᱚᱢ, ᱦᱚᱯᱚᱱ ᱵᱟ ᱪᱮᱫ ᱞᱮᱠᱟᱱ ᱠᱟᱛᱷᱟᱭ ᱟᱸᱡᱚᱢ ᱠᱮᱜᱼᱟ? ᱛᱚᱵᱮ ᱵᱤᱠᱨᱚᱢ, ᱧᱮᱞ ᱥᱟᱱᱟᱭᱮᱫ ᱢᱮ ᱡᱟᱦᱮᱨ ᱜᱟᱲ ᱨᱮᱱ ᱵᱚᱸᱜᱟ ᱵᱩᱨᱩ, ᱛᱚᱵᱮ ᱚᱦᱚᱢ ᱧᱮᱞ ᱠᱮᱭᱟ, ᱚᱦᱚᱢ ᱧᱮᱞ ᱠᱮᱠᱚᱣᱟ ᱱᱚᱣᱟ ᱡᱟᱦᱮᱨ ᱜᱟᱲ ᱨᱮᱱ ᱵᱚᱸᱜᱟ ᱵᱩᱨᱩ᱾ ᱡᱟᱦᱮᱨ ᱜᱟᱲ ᱨᱮᱱᱟᱜ ᱛᱚᱲᱮ ᱜᱚᱲ ᱥᱩᱛᱟᱹᱢ ᱥᱮ ᱤᱥᱤ ᱜᱚᱲ ᱥᱟᱜᱟᱲ᱾ ᱛᱚᱵᱮ ᱴᱷᱤᱠᱟᱹᱭ ᱢᱮ ᱵᱤᱠᱨᱚᱢ, ᱴᱷᱤᱠᱟᱹᱭ ᱢᱮ ᱵᱤᱠᱨᱚᱢ᱾ ᱢᱚᱪᱟ ᱥᱟᱢᱵᱲᱟᱣ ᱠᱟᱛᱮ ᱠᱟᱛᱷᱟᱢ ᱞᱟᱹᱭᱟ᱾ ᱵᱤᱠᱨᱚᱢ, ᱴᱷᱤᱠᱟᱹᱭ ᱢᱮ ᱵᱤᱠᱨᱚᱢ᱾ ᱟᱞᱟᱝ ᱡᱚᱠᱷᱚᱱ ᱠᱟᱹᱴᱤᱡ ᱠᱟᱹᱴᱤᱡ ᱜᱤᱫᱽᱨᱟᱹ ᱞᱟᱝ ᱛᱟᱦᱮᱸ ᱠᱟᱱ ᱥᱚᱢᱚᱭ, ᱩᱱ ᱥᱚᱢᱚᱭ ᱚᱱᱟ ᱡᱟᱹᱱᱩᱢ ᱫᱷᱩᱛ ᱠᱚᱨᱮ ᱥᱤᱢ ᱵᱩᱥᱟᱹᱜ, ᱥᱤᱢ ᱵᱩᱥᱟᱹᱜ ᱞᱟᱜᱟ ᱥᱟᱵ ᱠᱟᱛᱮ ᱡᱟᱦᱮᱨ ᱵᱚᱸᱜᱟ ᱛᱮᱞᱟᱝ ᱤᱫᱤ ᱞᱮᱫ ᱠᱚᱣᱟ ᱵᱤᱠᱨᱚᱢ, ᱡᱟᱦᱮᱨ ᱵᱚᱸᱜᱟ ᱛᱮᱞᱟᱝ ᱤᱫᱤ ᱞᱮᱫ ᱠᱚᱣᱟ᱾ ᱡᱟᱦᱮᱨ ᱨᱮ ᱵᱚᱸᱜᱟ ᱠᱟᱛᱮ ᱥᱩᱨ ᱥᱩᱨ ᱫᱩᱲᱩᱵ ᱠᱟᱛᱮ ᱥᱚᱲᱮ ᱞᱟᱝ ᱡᱚᱢ ᱞᱮᱭᱟ᱾ ᱤᱱᱟᱹ ᱥᱚᱢᱚᱭᱮᱢ ᱞᱟᱹᱭ ᱞᱮᱭᱟ ᱛᱟᱦᱮᱱ ᱥᱮ, ᱵᱤᱥᱩᱫᱟ, ᱡᱟᱦᱮᱨ ᱥᱳᱲᱮ ᱢᱟ ᱟᱹᱰᱤ ᱡᱳᱨ ᱥᱤᱵᱤᱞ ᱠᱟᱱ ᱫᱚ᱾ ᱛᱤᱥᱚᱜ ᱟᱨ ᱚᱠᱟ ᱦᱤᱞᱳᱜ ᱡᱟᱦᱮᱨ ᱨᱮᱫᱚ ᱟᱨᱦᱚᱸ ᱵᱚᱱ ᱵᱚᱸᱜᱟ? ᱛᱚᱵᱮ ᱞᱟᱹᱭ ᱢᱮ ᱵᱤᱠᱨᱚᱢ, ᱚᱠᱟ ᱢᱚᱱᱮᱛᱮᱢ ᱠᱩᱞᱤ ᱞᱮᱫᱮ ᱛᱟᱦᱮᱸᱫ ᱡᱟᱦᱮᱨ ᱜᱟᱲ ᱫᱚ ᱛᱤᱥ ᱨᱮᱵᱚᱱ ᱵᱚᱸᱜᱟ? ᱡᱟᱦᱮᱨ ᱜᱟᱲ ᱫᱚ ᱚᱠᱟ ᱢᱚᱱᱮᱛᱮ ᱥᱤᱢ ᱵᱩᱥᱟᱹᱜ ᱮᱢ ᱤᱫᱤ ᱞᱮᱫ ᱠᱚᱣᱟ? ᱞᱟᱹᱭ ᱢᱮ ᱵᱤᱠᱨᱚᱢ, ᱡᱟᱦᱮᱨ ᱜᱟᱲ ᱨᱮᱱ ᱵᱚᱸᱜᱟ ᱵᱩᱨᱩ ᱪᱮᱛᱟᱱ ᱨᱮ ᱟᱢᱟᱜ ᱵᱤᱥᱥᱟᱥ ᱥᱮ ᱟᱢᱟᱜ ᱯᱟᱹᱛᱭᱟᱹᱣ ᱫᱚ ᱚᱠᱟᱭᱮᱱ ᱛᱟᱢᱟ ᱭᱟ ᱚᱦᱚᱢᱚ? ᱭᱟ ᱳᱭ ᱞᱮᱞᱦᱟ! ᱭᱟ ᱚᱱᱟ ᱜᱟᱡᱟᱲ ᱛᱷᱟᱱ ᱢᱟ ᱯᱷᱟᱨᱪᱟ ᱠᱟᱛᱮ ᱵᱮᱱᱟᱣ ᱠᱮᱜᱼᱟ ᱞᱮ ᱢᱚᱱᱫᱤᱨ ᱢᱚᱥᱡᱤᱫ, ᱭᱟ ᱢᱚᱱᱫᱤᱨ ᱢᱚᱥᱡᱤᱫ᱾ ᱭᱟ ᱚᱱᱟ ᱚᱸᱡᱽᱨᱟ ᱡᱟᱦᱮᱨ ᱜᱟᱲ ᱛᱷᱟᱱ ᱨᱮ ᱵᱚᱸᱜᱟ ᱵᱩᱨᱩ ᱠᱟᱛᱮ ᱩᱠᱩᱨ ᱛᱤᱱᱟᱹᱜ ᱢᱟᱱᱣᱟ ᱠᱚ ᱞᱟᱦᱟ ᱟᱠᱟᱱᱟ᱾ ᱟᱨ ᱵᱟᱠᱷᱟᱱ ᱧᱮᱞ ᱠᱚᱢ ᱭᱟ ᱵᱤᱥᱩ, ᱵᱚᱸᱜᱟ ᱵᱩᱨᱩ ᱵᱚᱦᱮᱞ ᱦᱚᱪᱚ ᱠᱟᱛᱮ ᱢᱟᱱᱣᱟ ᱠᱚ ᱠᱷᱨᱤᱥᱴᱟᱱ ᱫᱷᱚᱨᱚᱢ ᱨᱮ ᱛᱤᱱᱟᱹᱜ ᱱᱟᱯᱟᱭ ᱨᱮ ᱢᱮᱱᱟᱜ ᱠᱚᱣᱟ ᱦᱳ, ᱛᱤᱱᱟᱹᱜ ᱱᱟᱯᱟᱭ ᱨᱮ ᱢᱮᱱᱟᱜ ᱠᱚᱣᱟ᱾ ᱵᱤᱠᱨᱚᱢ! ᱚᱱᱟ ᱠᱟᱛᱷᱟ ᱵᱟᱢ ᱢᱮᱱ ᱫᱟᱲᱮᱭᱟᱜᱼᱟ ᱵᱤᱠᱨᱚᱢ᱾ ᱭᱟ ᱵᱤᱠᱨᱚᱢ! ᱟᱢ ᱡᱟᱦᱟᱸ ᱦᱤᱞᱳᱜ ᱮᱢ ᱡᱟᱱᱟᱢᱮᱱᱟ, ᱤᱱᱟᱹ ᱦᱤᱞᱳᱜ ᱜᱮ ᱟᱢ ᱫᱚ ᱞᱩᱠᱷᱤ ᱫᱚᱭ ᱟᱛᱟᱝ ᱫᱟᱨᱟᱢ ᱞᱮᱫ ᱢᱮᱭᱟ᱾ ᱡᱟᱹᱛᱤ ᱠᱚ ᱟᱛᱟᱝ ᱞᱮᱫ ᱛᱟᱢᱟ ᱟᱛᱱᱟᱜ ᱥᱟᱠᱟᱢ ᱨᱮ᱾ ᱟᱢ ᱫᱷᱟᱹᱭ ᱵᱩᱰᱷᱤ ᱟᱢᱟᱜ ᱵᱩᱠᱟᱹ ᱨᱮ ᱜᱮᱫ ᱞᱮᱫ ᱛᱟᱢᱟ ᱞᱟᱥᱮᱨ ᱩᱜᱽᱞᱤ ᱥᱟᱨ ᱛᱮ᱾ ᱢᱮᱱᱠᱷᱟᱱ ᱚᱱᱟ ᱞᱟᱥᱮᱨ ᱩᱜᱽᱞᱤ ᱥᱟᱨ ᱨᱮ ᱱᱩᱱᱟᱹᱜ ᱫᱷᱚᱨᱚᱢ ᱫᱟᱲᱮ ᱛᱟᱦᱮᱸ ᱠᱟᱱᱟ, ᱚᱱᱟᱛᱮ ᱟᱢ ᱫᱷᱟᱹᱭ ᱵᱩᱰᱷᱤ ᱟᱢᱟᱜ ᱵᱩᱠᱟᱹ ᱨᱮ ᱜᱮᱫ ᱠᱟᱛᱮ ᱵᱚᱦᱚᱜ ᱥᱮᱱ ᱨᱮ ᱵᱤᱫ ᱟᱫ ᱢᱮ ᱛᱟᱦᱮᱱᱟ ᱞᱟᱥᱮᱨ ᱩᱜᱽᱞᱤ ᱥᱟᱨ᱾ ᱢᱮᱱᱠᱷᱟᱱ ᱚᱱᱟ ᱞᱟᱥᱮᱨ ᱩᱜᱽᱞᱤ ᱥᱟᱨ ᱨᱮ ᱱᱤᱱᱟᱹᱜ ᱫᱷᱚᱨᱚᱢ ᱛᱟᱦᱮᱸ ᱠᱟᱱᱟ, ᱫᱷᱚᱨᱚᱢ ᱫᱟᱲᱮ ᱛᱟᱦᱮᱸ ᱠᱟᱱᱟ, ᱵᱚᱸᱜᱟ ᱵᱩᱨᱩ ᱰᱟᱹᱝᱨᱤ ᱵᱷᱩᱛ ᱪᱤᱞᱤ ᱦᱚᱸ ᱚᱱᱟ ᱟᱦᱟ ᱱᱚᱡᱚᱨ ᱵᱟᱝ ᱞᱟᱜᱟᱜᱼᱟ᱾ ᱵᱩᱡᱷᱟᱹᱣ ᱠᱮᱜᱼᱟᱢ ᱵᱤᱠᱨᱚᱢ? ᱢᱮᱱᱠᱷᱟᱱ ᱛᱮᱦᱮᱧ ᱵᱤᱠᱨᱚᱢ! ᱟᱢ ᱫᱚ ᱛᱮᱦᱮᱧ ᱥᱟᱹᱨᱤ ᱥᱮ ᱠᱷᱟᱹᱞᱤᱢ ᱠᱷᱨᱤᱥᱴᱟᱱ ᱜᱚᱫ ᱮᱱᱟ ᱢᱮᱱᱛᱮ ᱱᱚᱣᱟ ᱠᱷᱮᱨᱣᱟᱞ ᱥᱟᱶᱛᱟᱢ ᱪᱷᱤ ᱛᱷᱩᱣᱟᱜ ᱠᱟᱱᱟ᱾ ᱡᱩᱫᱤ ᱠᱷᱮᱨᱣᱟᱞ ᱨᱮᱱᱟᱜ ᱟᱹᱱ ᱟᱹᱨᱤ ᱵᱟᱢ ᱠᱩᱥᱤᱭᱟᱜ ᱠᱟᱱᱟ, ᱛᱚᱵᱮ ᱞᱟᱹᱭ ᱢᱮ, ᱵᱚᱦᱚᱜ ᱥᱮᱫ ᱨᱮᱱᱟᱜ ᱩᱜᱽᱞᱤ ᱥᱟᱨ ᱯᱮᱴᱮᱡ ᱨᱟᱹᱯᱩᱫ ᱠᱟᱛᱮ ᱪᱮᱫᱟᱜ ᱵᱟᱢ ᱪᱟᱯᱟᱫ ᱜᱤᱰᱤ ᱠᱟᱜ ᱠᱟᱱᱟ ᱭᱟ? ᱪᱮᱫᱟᱜ ᱵᱟᱢ ᱪᱟᱯᱟᱫ ᱜᱤᱰᱤ ᱠᱟᱜ ᱠᱟᱱᱟ? ᱵᱚᱠᱚᱧ, ᱵᱮᱥ ᱴᱷᱤᱠ ᱛᱮ ᱱᱩᱭ ᱫᱚ ᱵᱩᱡᱷᱟᱹᱣ ᱵᱤᱱ ᱵᱚᱠᱚᱧ᱾ ᱭᱟ ᱵᱤᱠᱨᱚᱢ, ᱡᱟᱱᱟᱢ ᱟᱭᱳ ᱫᱚ ᱱᱤᱫᱷᱟᱹᱱ ᱨᱮᱦᱚᱸ ᱩᱱᱤ ᱜᱮ ᱥᱮᱬᱟ ᱦᱚᱪᱚ ᱢᱮ ᱱᱚᱣᱟ ᱥᱟᱨᱱᱟ ᱥᱟᱶᱛᱟ᱾ ᱟᱨ ᱥᱟᱶᱛᱟ ᱫᱚ ᱞᱤᱪᱟᱹᱲ ᱨᱮᱦᱚᱸ ᱠᱩᱱᱟᱹᱢᱤ ᱪᱟᱸᱫᱚ ᱞᱮᱠᱟ ᱴᱷᱤᱠ ᱴᱷᱤᱠ ᱯᱚᱨᱚᱭ ᱯᱚᱨᱚᱭ ᱧᱮᱞᱚᱜ ᱠᱟᱱᱟ᱾ ᱵᱩᱡᱷᱟᱹᱣ ᱠᱮᱜᱼᱟ ᱵᱤᱠᱨᱚᱢ? ᱴᱷᱤᱠ ᱜᱮᱭᱟ ᱵᱤᱠᱨᱚᱢ᱾ ᱮᱭ ᱵᱤᱥᱩ ᱟᱨ ᱥᱟᱜᱮᱱ, ᱱᱚᱣᱟ ᱡᱟᱦᱮᱨ ᱜᱟᱲ ᱛᱷᱟᱱ ᱨᱮᱱ ᱵᱚᱸᱜᱟ ᱵᱩᱨᱩᱢ ᱦᱤᱨᱠᱟᱹ ᱟᱠᱚ ᱠᱟᱱᱟ᱾ ᱱᱩᱠᱩ ᱡᱟᱦᱮᱨ ᱜᱟᱲ ᱛᱷᱟᱱ ᱨᱮᱱ ᱵᱚᱸᱜᱟ ᱵᱩᱨᱩᱢ ᱪᱷᱤ ᱛᱷᱩ ᱟᱠᱚ ᱠᱟᱱᱟ᱾ ᱱᱩᱠᱩ ᱡᱟᱦᱮᱨ ᱜᱟᱲ ᱛᱷᱟᱱ ᱨᱮᱱ ᱵᱚᱸᱜᱟ ᱴᱷᱮᱱ ᱵᱮᱥ ᱵᱮᱥ ᱤᱧ ᱢᱮᱛᱟᱢ ᱠᱟᱱᱟ, ᱢᱚᱡᱽ ᱵᱟᱭ ᱠᱩᱲᱩᱢ ᱫᱚ ᱦᱩᱭᱩᱜ ᱢᱟ, ᱵᱩᱡᱷᱟᱹᱣ ᱠᱮᱜᱼᱟᱢ? ᱵᱤᱠᱨᱚᱢ, ᱛᱮᱦᱮᱧ ᱟᱢ ᱢᱤᱫᱴᱟᱝ ᱥᱟᱨᱱᱟ ᱥᱟᱱᱛᱟᱲ ᱦᱚᱯᱚᱱ ᱦᱩᱭ ᱠᱟᱛᱮ ᱟᱵᱚ ᱥᱟᱱᱛᱟᱲ ᱡᱟᱹᱛᱤ ᱨᱮᱱ ᱵᱚᱸᱜᱟ ᱵᱩᱨᱩᱢ ᱦᱤᱨᱠᱟᱹ ᱟᱠᱚ ᱠᱟᱱᱟ᱾ ᱵᱚᱸᱜᱟ ᱵᱩᱨᱩᱢ ᱪᱮᱛᱩᱣᱟ ᱠᱚ ᱠᱟᱱᱟ᱾ ᱛᱚᱵᱮ ᱚᱠᱛᱚ ᱦᱤᱡᱩᱜᱼᱟ ᱢᱤᱫ ᱫᱤᱱ ᱦᱤᱞᱳᱜ ᱪᱟᱸᱫᱚ ᱵᱚᱸᱜᱟ ᱟᱢ ᱫᱚ ᱥᱟᱨᱟᱯ ᱮ ᱜᱤᱰᱤᱭᱟᱢᱟ, ᱥᱟᱨᱟᱯ᱾ ᱤᱱᱟᱹ ᱦᱤᱞᱳᱜ ᱟᱢ ᱫᱚ ᱮ ᱫᱷᱩᱱᱩ! ᱫᱤᱥᱚᱢ ᱦᱚᱲ ᱠᱚ ᱥᱟᱢᱟᱜ ᱢᱮᱭᱟ᱾ ᱡᱟᱹᱥᱛᱤ ᱢᱮᱛᱟᱢ ᱠᱟᱱ ᱱᱚᱰᱮ ᱠᱷᱚᱱ ᱞᱚᱜᱚᱱ ᱩᱴᱷᱟᱹᱣ ᱛᱟᱢᱟ᱾ ᱪᱷᱤ ᱛᱷᱩᱣᱟᱢᱟ᱾ ᱵᱩᱡᱷᱟᱹᱣ ᱠᱮᱜᱼᱟᱢ? ᱭᱟ ᱞᱮᱞᱦᱟ ᱢᱟᱱᱣᱟ! ᱟᱹᱠᱤᱞ ᱟᱸᱫᱷᱟ ᱟᱦᱞᱟ ᱥᱟᱶᱛᱟ ᱟᱸᱫᱷᱟ ᱩᱡᱟᱹᱲᱚᱜᱼᱟ᱾ ᱡᱚᱢᱟᱜ ᱧᱩᱣᱟᱜ ᱥᱩᱱᱩᱢ ᱥᱮᱸᱫᱮᱡ ᱦᱚᱨᱚᱜ ᱵᱟᱸᱫᱮ ᱛᱮᱯᱮ ᱟᱱᱟᱴᱚᱜᱼᱟ᱾ ᱨᱳᱜᱽ ᱟᱡᱟᱨ ᱥᱟᱦᱟᱨᱚᱜᱼᱟ᱾ ᱥᱟᱱᱟᱢ ᱡᱟᱹᱱᱩᱢ ᱰᱤᱦᱤ ᱨᱤᱱ ᱢᱟᱱᱣᱟ ᱠᱚ ᱤᱧᱟᱹᱜ ᱫᱷᱚᱨᱚᱢ ᱛᱮᱯᱮ ᱛᱟᱲᱟᱢᱟ, ᱢᱮᱱᱫᱚ ᱤᱧᱟᱹᱜ ᱠᱷᱨᱤᱥᱴᱟᱱ ᱫᱷᱚᱨᱚᱢ ᱛᱮᱯᱮ ᱪᱟᱞᱟᱜᱼᱟ, ᱦᱮᱸ? ᱫᱟᱫᱟ, ᱵᱚᱠᱚᱧ, ᱱᱩᱱᱟᱹᱜ ᱵᱚᱱ ᱢᱟᱱᱟ ᱠᱮᱫ ᱠᱚᱣᱟ, ᱱᱩᱠᱩ ᱢᱤᱥᱤ ᱠᱚ ᱦᱟᱴ ᱯᱟᱛᱟ, ᱛᱟᱢᱥᱟ ᱯᱟᱛᱟ, ᱦᱟᱺᱰᱤ ᱟᱹᱠᱷᱨᱤᱧ ᱫᱚ ᱵᱟᱹᱜᱤ ᱯᱮᱥᱮ ᱢᱤᱥᱤ ᱠᱚ᱾ ᱵᱚᱠᱚᱧ᱾ ᱪᱷᱟᱹᱛᱤᱠ ᱠᱚᱲᱟ ᱥᱟᱞᱟᱜ ᱫᱩᱞᱟᱹᱲ ᱫᱩᱯᱞᱟᱹᱲ, ᱞᱟᱹᱰᱩ ᱟᱛᱟᱝ ᱫᱚ ᱵᱟᱹᱜᱤ ᱯᱮᱥᱮ᱾ ᱢᱟᱥᱮ ᱵᱚᱠᱚᱞ ᱵᱚᱲᱮᱜ ᱠᱟᱱ ᱛᱟᱵᱚᱱ ᱫᱚ ᱟᱵᱚᱣᱟᱜ ᱱᱚᱣᱟ ᱨᱤᱞᱟᱹᱢᱟᱞᱟ ᱥᱚᱱᱮᱨ ᱥᱟᱶᱛᱟ, ᱢᱟᱞᱚᱴᱚᱜ ᱠᱟᱱ ᱛᱟᱵᱚᱱ ᱫᱚ ᱟᱵᱚᱣᱟᱜ ᱡᱟᱹᱛᱤ ᱫᱷᱚᱨᱚᱢ, ᱪᱷᱩᱸᱪᱟᱹᱜ ᱠᱟᱱ ᱛᱟᱵᱚᱱ ᱫᱚ ᱟᱵᱚᱣᱟᱜ ᱱᱚᱣᱟ ᱫᱷᱤᱨᱤ ᱜᱩᱰᱩ ᱡᱟᱦᱮᱨ ᱜᱟᱲ ᱛᱷᱟᱱ᱾ ᱦᱮᱸᱥᱟ ᱠᱚᱯᱮ ᱵᱚᱭᱦᱟ, ᱦᱮᱸᱥᱟ ᱠᱚᱯᱮ᱾ ᱩᱱᱠᱩ ᱯᱟᱹᱯᱤ ᱵᱟᱝ ᱠᱟᱱᱟ ᱫᱚ ᱦᱮᱸᱥᱟ ᱠᱚᱯᱮ᱾ ᱵᱚᱠᱚᱧ᱾ ᱡᱟᱦᱟᱸᱭ ᱯᱟᱹᱯᱤ ᱵᱟᱝ ᱠᱟᱱᱟ, ᱟᱵᱚ ᱥᱟᱱᱛᱟᱲ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱵᱮᱵᱟᱹᱲᱤᱡ ᱠᱚ ᱠᱟᱹᱢᱤ ᱠᱟᱱᱟ᱾ ᱩᱱᱠᱩ ᱫᱚ ᱫᱟᱫᱟ, ᱩᱱᱠᱩ ᱫᱚ ᱢᱤᱢᱤᱫᱴᱟᱝ ᱛᱮ ᱠᱟᱭᱨᱟ ᱫᱟᱨᱮ ᱞᱮᱠᱟ ᱵᱚᱱ ᱦᱮᱸᱥᱮ ᱠᱚᱣᱟ᱾ ᱫᱟᱫᱟ, ᱟᱸᱡᱚᱢᱚᱜ ᱠᱟᱱᱟ ᱫᱟᱫᱟ, ᱵᱤᱨ ᱥᱟᱠᱟᱢ ᱦᱮᱡ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ᱾ ᱟᱨ ᱚᱠᱚᱭ ᱠᱚᱫᱚ ᱠᱚ ᱢᱮᱱᱮᱜᱼᱟ ᱫᱟᱫᱟ, ᱢᱮᱫ ᱦᱚᱴᱚᱨ ᱩᱰᱩᱠ ᱠᱟᱛᱮ ᱢᱮᱫ ᱠᱚ ᱟᱹᱠᱷᱨᱤᱧᱟ ᱛᱟᱠᱚᱣᱟ᱾ ᱫᱟᱫᱟ᱾ ᱟᱨ ᱚᱠᱚᱭ ᱠᱚᱫᱚ ᱠᱚ ᱞᱟᱹᱭᱟ ᱫᱟᱫᱟ, ᱚᱱᱟ ᱥᱮᱬᱟ ᱥᱮᱬᱟ ᱵᱟᱸᱫᱷ ᱯᱚᱞ ᱵᱮᱱᱟᱣ ᱠᱟᱱ ᱠᱷᱟᱹᱛᱤᱨ ᱚᱱᱟ ᱵᱟᱸᱫᱷ ᱯᱚᱞ ᱞᱟᱛᱟᱨ ᱨᱮ ᱡᱤᱣᱤ ᱛᱮᱠᱚ ᱛᱚᱯᱟᱭᱮᱫ ᱠᱚᱣᱟ ᱫᱟᱫᱟ᱾ ᱫᱟᱫᱟ᱾ ᱟᱨ ᱟᱸᱡᱚᱢᱚᱜ ᱠᱟᱱᱟ ᱫᱟᱫᱟ, ᱟᱵᱚ ᱱᱩᱠᱩ ᱠᱟᱹᱴᱤᱡ ᱠᱟᱹᱴᱤᱡ ᱠᱩᱲᱤ ᱜᱤᱫᱽᱨᱟᱹ ᱚᱞᱚᱜ ᱯᱟᱲᱦᱟᱣ ᱵᱚᱱ ᱵᱷᱮᱡᱟᱭᱮᱫ ᱠᱚᱣᱟ᱾ ᱵᱚᱠᱚᱧ᱾ ᱩᱱᱠᱩ ᱪᱮᱛᱟᱱ ᱨᱮ ᱵᱮᱵᱟᱹᱲᱤᱡ ᱱᱟᱦᱟᱪᱟᱨ ᱦᱩᱭᱩᱜ ᱠᱟᱱᱟ ᱫᱟᱫᱟ᱾ ᱵᱚᱠᱚᱧ᱾ ᱱᱚᱣᱟ ᱠᱚ ᱫᱚᱨᱵᱟᱨ ᱧᱮᱞ ᱧᱟᱢ ᱠᱷᱟᱹᱛᱤᱨ ᱟᱨ ᱟᱸᱡᱚᱢ ᱡᱚᱝ ᱠᱷᱟᱹᱛᱤᱨ ᱟᱵᱚᱨᱮᱱ ᱱᱩᱠᱩ MP, MLA ᱪᱮᱫᱟᱜ ᱵᱟᱝᱠᱚ ᱢᱮᱫ ᱞᱩᱛᱩᱨ ᱠᱟᱱᱟ ᱫᱟᱫᱟ? ᱪᱮᱫᱟᱜ ᱵᱟᱝᱠᱚ ᱢᱮᱫ ᱞᱩᱛᱩᱨ ᱠᱟᱱᱟ? ᱵᱚᱠᱚᱧ, ᱟᱵᱚ ᱱᱚᱣᱟ ᱥᱟᱶᱛᱟ ᱨᱮ ᱢᱮᱱᱟᱜ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱟᱹᱴᱷᱩᱣᱟᱹ ᱜᱟᱶᱛᱟ ᱢᱚᱦᱚᱞ, ᱢᱮᱱᱠᱷᱟᱱ ᱩᱱᱠᱩ ᱪᱮᱫᱟᱜ ᱱᱚᱝᱠᱟᱱᱟᱜ ᱱᱟᱦᱟᱪᱟᱨ ᱵᱟᱝ ᱠᱚ ᱧᱮᱞ ᱧᱟᱢᱮᱜᱼᱟ? ᱛᱮᱦᱮᱧ ᱨᱟᱢᱯᱩᱨ ᱦᱟᱴ ᱨᱮᱱᱟᱜ ᱠᱟᱛᱷᱟ ᱟᱸᱡᱚᱢ ᱞᱮᱠᱷᱟᱱ ᱢᱚᱱᱮᱨᱮ ᱩᱭᱦᱟᱹᱨ ᱦᱤᱡᱩᱜᱼᱟ, ᱢᱮᱫ ᱠᱚᱪᱟ ᱢᱮᱫ ᱫᱟᱜ ᱡᱚᱨᱚᱜᱼᱟ, ᱚᱱᱛᱚᱨ ᱡᱤᱣᱤ ᱠᱮᱪᱟᱜᱚᱜ ᱞᱮᱠᱟᱧ ᱵᱩᱡᱷᱟᱹᱣᱟ ᱵᱚᱠᱚᱧ᱾ ᱫᱟᱫᱟ᱾ ᱛᱮᱦᱮᱧ ᱩᱱᱤ ᱚᱞᱚᱜ ᱠᱩᱲᱤ ᱜᱤᱫᱽᱨᱟᱹ ᱛᱮᱦᱮᱧ ᱪᱷᱟᱹᱛᱤᱠ ᱴᱷᱮᱱ ᱱᱚᱝᱠᱟᱭ ᱱᱟᱦᱟᱪᱟᱨ ᱦᱚᱪᱚᱭᱮᱱᱟ᱾ ᱢᱩᱪᱟᱹᱫ ᱨᱮ ᱩᱱᱤ ᱯᱮ ᱵᱷᱩᱜᱟᱹᱨ ᱠᱟᱛᱮ ᱵᱚᱥᱛᱟ ᱨᱮ ᱥᱟᱢᱵᱟᱣ ᱠᱟᱛᱮ ᱫᱟᱨᱮ ᱠᱚ ᱪᱟᱯᱟᱫ ᱜᱤᱰᱤ ᱠᱟᱫᱮᱭᱟ ᱵᱚᱠᱚᱧ᱾ ᱫᱟᱫᱟ᱾ ᱫᱟᱨᱮ ᱠᱚ ᱪᱟᱯᱟᱫ ᱜᱤᱰᱤ ᱠᱟᱫᱮᱭᱟ᱾ ᱟᱨ ᱱᱩᱠᱩ ᱟᱵᱚᱨᱤᱱ MLA, MP ᱢᱟ ᱵᱷᱳᱴ ᱦᱟᱛᱟᱣ ᱞᱟᱹᱜᱤᱫ ᱟᱵᱚ ᱴᱷᱮᱱ ᱠᱚ ᱦᱤᱡᱩᱜᱼᱟ᱾ ᱵᱷᱳᱴ ᱪᱟᱵᱟ ᱞᱮᱱᱠᱷᱟᱱ ᱵᱚᱠᱚᱧ, ᱩᱱᱠᱩ MLA, MP ᱟᱜ ᱚᱠᱚᱭᱟᱜ ᱦᱚᱸ ᱢᱮᱫᱦᱟ ᱜᱮ ᱵᱟᱝ ᱵᱚᱱ ᱧᱮᱞ ᱧᱟᱢᱟ ᱵᱚᱠᱚᱧ᱾ ᱪᱤᱞᱤᱭᱟᱜ ᱢᱮᱫᱦᱟ ᱦᱚᱸ ᱵᱟᱝ ᱵᱚᱱ ᱧᱮᱞ ᱧᱟᱢᱟ᱾ ᱟᱨ ᱩᱱᱠᱩ ᱪᱟᱹᱠᱨᱤ ᱵᱟᱹᱠᱨᱤᱭᱟᱜ ᱠᱟᱛᱷᱟ ᱪᱮᱫ ᱵᱤᱱ ᱞᱟᱹᱭᱟ, ᱩᱱᱠᱩ ᱥᱮᱬᱟ ᱥᱮᱬᱟ ᱦᱚᱲᱟᱜ᱾ ᱟᱵᱚ ᱫᱚ ᱢᱟᱨᱟᱝ ᱠᱷᱟᱞᱟ ᱧᱮᱞᱛᱮ ᱟᱵᱚ ᱞᱮᱠᱟ ᱱᱟᱪᱟᱨ ᱦᱚᱲ ᱫᱚᱠᱚ ᱦᱤᱨᱠᱟᱹ ᱟᱵᱚᱱᱟ ᱵᱚᱠᱚᱧ, ᱦᱤᱨᱠᱟᱹ ᱟᱵᱚᱱᱟ ᱠᱚ᱾ ᱥᱤᱧᱚᱛ ᱫᱤᱥᱚᱢ ᱨᱮ, ᱢᱚᱫᱽᱫᱷᱚ ᱯᱨᱚᱫᱮᱥ ᱛᱟᱞᱟᱢᱟᱞᱟ ᱨᱮ ᱩᱱᱤ ᱥᱩᱱᱤᱛᱟ ᱪᱟᱴᱟᱨᱡᱤ ᱞᱟᱹᱭ ᱞᱮᱭᱟᱭ, ᱠᱷᱮᱨᱣᱟᱞ ᱥᱟᱶᱛᱟ, ᱠᱷᱮᱨᱣᱟᱞ ᱦᱚᱯᱚᱱᱟᱜ ᱞᱟᱭᱼᱞᱟᱠᱪᱟᱨ ᱮᱱᱮᱡ ᱥᱮᱨᱮᱧ ᱫᱚ ᱟᱹᱰᱤ ᱱᱟᱯᱟᱭ ᱜᱮᱭᱟ, ᱢᱮᱱᱠᱷᱟᱱ ᱱᱩᱠᱩ ᱠᱷᱮᱨᱣᱟᱞ ᱦᱚᱯᱚᱱ ᱵᱟᱝ ᱠᱚ ᱟᱸᱡᱚᱢ ᱞᱮᱭᱟ, ᱮᱴᱟᱜ ᱫᱷᱚᱨᱚᱢ ᱛᱮᱠᱚ ᱪᱟᱞᱟᱣᱮᱱᱟ᱾ ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱟᱡᱟᱜ ᱚᱞ ᱯᱩᱛᱷᱤ ᱚᱞ ᱨᱮᱜᱮ ᱛᱟᱦᱮᱱᱟ, ᱥᱮᱨᱮᱧ, ᱞᱟᱭᱼᱞᱟᱠᱪᱟᱨ, ᱫᱷᱚᱨᱚᱢ ᱯᱩᱛᱷᱤ ᱚᱠᱚᱭ ᱦᱚᱸ ᱵᱟᱝ ᱠᱚ ᱢᱮᱫ ᱞᱩᱛᱩᱨᱟᱜ ᱫᱟ ᱵᱚᱠᱚᱧ, ᱚᱠᱚᱭ ᱦᱚᱸ ᱵᱟᱝ ᱠᱚ ᱢᱮᱫ ᱞᱩᱛᱩᱨᱟᱜ ᱫᱟ᱾ ᱫᱟᱫᱟ᱾ ᱛᱮᱦᱮᱧ ᱮᱴᱟᱜ ᱫᱷᱚᱨᱚᱢ ᱛᱮ ᱡᱚᱛᱚ ᱠᱚ ᱥᱚᱲᱚ ᱵᱚᱞᱚ ᱪᱟᱵᱟᱭᱮᱱᱟ ᱵᱚᱠᱚᱧ᱾ ᱛᱮᱦᱮᱧ ᱟᱵᱚᱣᱟᱜ ᱡᱟᱹᱛᱤ ᱫᱷᱚᱨᱚᱢ ᱢᱟᱞᱚᱴ ᱪᱟᱵᱟᱜ ᱠᱟᱱᱟ ᱵᱚᱠᱚᱧ᱾ ᱫᱟᱫᱟ᱾ ᱵᱟᱝᱟ ᱫᱟᱫᱟ᱾ ᱚᱱᱟ ᱛᱮᱜᱮ ᱢᱮᱱᱮᱜᱼᱟ ᱫᱟᱫᱟ, ᱟᱵᱚ ᱠᱩᱲᱤ ᱠᱚᱲᱟ ᱛᱤ ᱛᱤ ᱥᱟᱯᱟᱵ ᱠᱟᱛᱮ ᱵᱚᱱ ᱡᱩᱢᱤᱫᱚᱜᱼᱟ ᱫᱟᱫᱟ᱾ ᱟᱵᱚ ᱱᱚᱣᱟ ᱦᱚᱲᱢᱚ ᱫᱟᱲᱮ ᱵᱚᱱ ᱦᱮᱞᱟᱣᱟ ᱫᱟᱫᱟ᱾ ᱦᱳᱭ ᱵᱚᱠᱚᱧ᱾ ᱛᱮᱦᱮᱧ ᱠᱷᱚᱱ ᱜᱮᱵᱚᱱ ᱥᱟᱡᱟᱣ ᱫᱟᱫᱟ᱾ ᱟᱸᱜ ᱥᱟᱨ ᱠᱟᱹᱯᱤ ᱥᱟᱡᱟᱣ ᱠᱟᱛᱮ ᱫᱮᱵᱚᱱ ᱛᱤᱸᱜᱩᱱ ᱟᱹᱫᱤᱢ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱦᱤᱯᱤᱲ ᱯᱟᱥᱮ ᱞᱤᱞ ᱪᱤᱨ᱾ ᱚᱞ ᱛᱟᱢ ᱯᱟᱹᱨᱥᱤ ᱛᱟᱢ᱾ ᱡᱟᱹᱛᱤ ᱛᱟᱢ ᱫᱷᱚᱨᱚᱢ ᱛᱟᱢ᱾ ᱚᱞ ᱛᱟᱢ ᱯᱟᱹᱨᱥᱤ ᱛᱟᱢ᱾ ᱡᱟᱹᱛᱤ ᱛᱟᱢ ᱫᱷᱚᱨᱚᱢ ᱛᱟᱢ᱾ ᱚᱞ ᱛᱟᱢ ᱯᱟᱹᱨᱥᱤ ᱛᱟᱢ᱾ ᱡᱟᱹᱛᱤ ᱛᱟᱢ ᱫᱷᱚᱨᱚᱢ ᱛᱟᱢ᱾ ᱟᱫᱚ ᱵᱟᱵᱚᱱ ᱵᱟᱛᱟᱣᱟ᱾ ᱡᱷᱟᱲᱠᱷᱚᱸᱰ ᱵᱚᱱ ᱦᱟᱛᱟᱣᱟ᱾ ᱟᱫᱚ ᱵᱟᱵᱚᱱ ᱵᱟᱛᱟᱣᱟ᱾ ᱟᱫᱚ ᱵᱟᱵᱚᱱ ᱵᱟᱛᱟᱣᱟ᱾ ᱟᱫᱚ ᱵᱟᱵᱚᱱ ᱵᱟᱛᱟᱣᱟ᱾ ᱚᱠᱟᱭᱮᱱᱟ ᱯᱮ? ᱚᱠᱟᱭᱮᱱᱟ ᱯᱮ? ᱥᱟᱶᱛᱟ ᱥᱩᱥᱟᱹᱨᱤᱭᱟᱹ ᱠᱚᱲᱟ ᱠᱚ, ᱚᱠᱟᱭᱮᱱᱟ ᱯᱮ? ᱛᱮᱦᱮᱧ ᱡᱤᱣᱤ ᱛᱮ, ᱡᱤᱣᱤ ᱛᱤᱧ ᱥᱮᱸᱜᱮᱞ ᱟᱯᱮᱭᱟ, ᱡᱤᱣᱤ ᱛᱤᱧ ᱥᱮᱸᱜᱮᱞ ᱟᱯᱮᱭᱟ᱾ ᱤᱧᱤᱡ ᱦᱚᱯᱚᱱ ᱛᱤᱧ ᱯᱮ ᱫᱟᱨᱮ ᱠᱮᱫᱮᱭᱟ, ᱤᱧᱟᱜ ᱢᱚᱱᱮ ᱚᱱᱛᱚᱨ ᱠᱷᱚᱱ, ᱤᱧᱟᱜ ᱠᱚᱞᱮ ᱠᱷᱚᱱ ᱥᱩᱫᱟᱹ ᱫᱤᱱ ᱞᱟᱹᱜᱤᱫ ᱮ ᱟᱫ ᱥᱟᱹᱨᱤᱭᱮᱱᱟ᱾ ᱵᱟᱝᱟ ᱭᱳ, ᱵᱟᱝᱟ᱾ ᱚᱱᱠᱟᱱ ᱠᱟᱛᱷᱟ ᱫᱚ ᱵᱟᱝᱟ ᱭᱳ, ᱵᱟᱝᱟ᱾ ᱱᱚᱣᱟ ᱥᱮᱸᱜᱮᱞ ᱛᱮᱫᱚ, ᱱᱚᱣᱟ ᱥᱮᱸᱜᱮᱞ ᱛᱮᱫᱚ ᱱᱩᱠᱩ ᱥᱩᱥᱟᱹᱨᱤᱭᱟᱹ ᱠᱚᱲᱟ ᱠᱚᱫᱚ ᱟᱞᱚᱢ ᱞᱚ ᱛᱚᱨᱚᱡ ᱠᱚᱣᱟ, ᱟᱞᱚᱢ ᱛᱚᱨᱚᱡ᱾ ᱵᱮᱴᱟ, ᱢᱤᱫᱴᱟᱝ ᱢᱮᱱᱛᱮ ᱦᱚᱯᱚᱱ ᱛᱤᱧ ᱛᱤᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱚᱞ ᱯᱟᱲᱦᱟᱣ ᱦᱚᱪᱚ ᱞᱮᱫᱮᱭᱟ᱾ ᱪᱟᱹᱠᱨᱤ ᱧᱟᱢ ᱞᱮᱠᱷᱟᱱ ᱢᱤᱫ ᱫᱤᱱ ᱦᱤᱞᱳᱜ ᱥᱩᱠ ᱨᱤᱧ ᱛᱟᱦᱮᱸ ᱠᱚᱜᱼᱟ ᱵᱮᱴᱟ, ᱥᱩᱠ ᱨᱤᱧ ᱛᱟᱦᱮᱸ ᱠᱚᱜᱼᱟ᱾ ᱦᱮᱸ ᱵᱮᱴᱟ, ᱞᱟᱹᱭᱟᱹᱧ ᱢᱮ ᱵᱤᱥᱩ ᱵᱮᱴᱟ, ᱞᱟᱹᱭᱟᱹᱧ ᱢᱮ, ᱤᱧᱤᱡ ᱥᱟᱨᱚᱛᱤ ᱫᱚ ᱚᱠᱚᱭ ᱵᱤᱥᱩ ᱵᱮᱴᱟ? ᱭᱳ ᱵᱮᱴᱟ, ᱥᱟᱨᱚᱛᱤ ᱫᱚ ᱭᱳ, ᱢᱮᱫ ᱠᱷᱚᱡᱟᱜ ᱢᱮᱫ ᱫᱟᱜ ᱟᱞᱚᱢ ᱡᱚᱨᱚᱭᱟ, ᱢᱮᱫ ᱠᱷᱚᱡᱟᱜ ᱢᱮᱫ ᱫᱟᱜ ᱟᱞᱚᱢ ᱡᱚᱨᱚᱭᱟ᱾ ᱛᱮᱦᱮᱧ ᱱᱚᱝᱠᱟ ᱜᱮ ᱢᱤᱴᱤᱝ ᱢᱤᱪᱷᱤᱞ ᱠᱷᱟᱹᱛᱤᱨ ᱟᱹᱰᱤ ᱜᱟᱱ ᱡᱩᱣᱟᱹᱱ ᱠᱚᱲᱟ ᱠᱩᱲᱤᱭᱟᱜ ᱡᱤᱣᱤ ᱵᱟᱹᱛᱤ ᱪᱟᱞᱟᱣ ᱠᱟᱱᱟ ᱭᱳ, ᱟᱹᱰᱤ ᱜᱟᱱ ᱡᱩᱣᱟᱹᱱ ᱠᱩᱲᱤ ᱠᱚᱣᱟᱜ ᱡᱤᱣᱤ ᱵᱟᱹᱛᱤ ᱪᱟᱞᱟᱣ ᱠᱟᱱᱟ᱾ ᱛᱮᱦᱮᱧ 1997 ᱥᱟᱞ ᱨᱮᱱᱟᱜ ᱠᱟᱛᱷᱟ, ᱨᱳᱰ ᱪᱚᱱᱫᱨᱚᱠᱳᱱᱟ ᱨᱮ ᱱᱚᱝᱠᱟ ᱜᱮ ᱱᱩᱠᱩ ᱮᱢᱯᱤ ᱮᱢᱮᱞᱮ ᱟᱜ ᱢᱤᱴᱤᱝ ᱛᱟᱦᱮᱸ ᱠᱟᱱᱟ, ᱦᱟᱡᱟᱨ ᱦᱟᱡᱟᱨ ᱦᱚᱲ ᱠᱚ ᱡᱟᱣᱨᱟ ᱞᱮᱱᱟ ᱭᱳ᱾ ᱱᱚᱝᱠᱟ ᱜᱮ ᱦᱮᱸᱫᱮ ᱞᱩᱜᱽᱲᱤ ᱛᱮᱠᱚ ᱯᱚᱴᱚᱢ ᱮᱥᱮᱫ ᱟᱠᱟᱱ ᱩᱱᱠᱩ ᱢᱟᱣᱵᱟᱫᱤ ᱥᱮ ᱪᱤᱞᱤ ᱠᱚ ᱞᱟᱹᱭ ᱟᱠᱚᱣᱟ, ᱜᱩᱞᱤ ᱠᱚ ᱟᱲᱟᱜ ᱠᱮᱜᱼᱟ, ᱥᱮᱸᱜᱮᱞ ᱵᱟᱹᱨᱩᱫ ᱠᱚ ᱟᱲᱟᱜ ᱠᱮᱜᱼᱟ, ᱱᱩᱠᱩ ᱦᱟᱡᱟᱨ ᱦᱟᱡᱟᱨ ᱠᱚᱲᱟ ᱠᱩᱲᱤ ᱠᱚ ᱵᱚᱸᱜᱟ ᱛᱟᱞᱟᱭᱮᱱᱟ, ᱢᱟᱭᱟᱢ ᱜᱟᱰᱟ ᱞᱤᱸᱜᱤᱭᱮᱱᱟ ᱭᱳ᱾ ᱤᱱᱟᱹ ᱠᱷᱟᱱ ᱩᱱᱠᱩ ᱮᱢᱮᱞᱮ ᱮᱢᱯᱤ ᱨᱤᱱ ᱟᱹᱥᱩᱞ ᱥᱮᱛᱟ ᱥᱮᱸᱜᱮᱞ ᱴᱩᱴᱤ ᱠᱚ ᱥᱟᱢᱟᱝ ᱠᱮᱜᱼᱟ᱾ ᱚᱱᱟ ᱥᱮᱸᱜᱮᱞ ᱴᱩᱴᱤ ᱛᱮᱜᱮ ᱵᱤᱥᱩ ᱵᱚᱠᱚᱧᱟᱜ ᱡᱤᱣᱤ ᱫᱚ ᱟᱫ ᱥᱟᱹᱨᱤᱭᱮᱱ ᱛᱟᱭᱟ᱾ ᱦᱳᱭ, ᱦᱳᱭ, ᱟᱢ ᱫᱚ ᱛᱮᱦᱮᱧ ᱵᱤᱥᱩ ᱵᱚᱠᱚᱧ ᱠᱷᱟᱹᱛᱤᱨ ᱛᱤᱱᱟᱹᱜ ᱦᱟᱴ ᱯᱟᱛᱟ ᱨᱮ ᱦᱟᱺᱰᱤ ᱯᱟᱹᱣᱨᱟᱹ ᱟᱹᱠᱷᱨᱤᱧ ᱠᱟᱛᱮ ᱵᱤᱥᱩ ᱵᱮᱴᱟ ᱚᱞ ᱯᱟᱲᱦᱟᱣ ᱦᱚᱪᱚ ᱞᱮᱫᱟᱭ᱾ ᱢᱮᱱᱠᱷᱟᱱ ᱭᱳ, ᱤᱧᱤᱧ ᱢᱮᱱᱟ ᱭᱳ, ᱦᱟᱴ ᱯᱟᱛᱟ ᱵᱩᱨᱩ ᱡᱟᱛᱨᱟ ᱨᱮ ᱦᱟᱺᱰᱤ ᱯᱟᱹᱣᱨᱟᱹ ᱫᱚ ᱟᱞᱚᱯᱮ ᱟᱹᱠᱷᱨᱤᱧᱟ, ᱢᱚᱴᱮ ᱢᱚᱴᱮ ᱟᱞᱚᱯᱮ ᱟᱹᱠᱷᱨᱤᱧᱟ᱾ ᱦᱟᱺᱰᱤ ᱫᱚ ᱟᱵᱚ ᱢᱟᱨᱟᱝ ᱵᱩᱨᱩᱣᱟᱜ ᱫᱟᱹᱣᱲᱟᱹ ᱫᱟᱠᱟ ᱠᱟᱱᱟ᱾ ᱚᱱᱟ ᱫᱚ ᱦᱟᱴ ᱯᱟᱛᱟ ᱨᱮ ᱟᱹᱠᱷᱨᱤᱧ ᱫᱚ ᱵᱟᱝ ᱥᱚᱵᱷᱟᱜ ᱠᱟᱱᱟ ᱭᱳ᱾ ᱚᱱᱟ ᱫᱚ ᱟᱵᱚ ᱰᱩᱞᱟᱹᱲ ᱞᱟᱛᱟᱨ ᱵᱚᱸᱜᱟ ᱞᱟᱹᱜᱤᱫ ᱪᱚᱰᱚᱨ ᱜᱮ ᱥᱚᱵᱷᱟᱜᱼᱟ ᱭᱳ᱾ ᱚᱱᱟ ᱠᱷᱟᱹᱛᱤᱨᱤᱧ ᱢᱮᱛᱟᱢ ᱠᱟᱱᱟ ᱭᱳ, ᱢᱮᱫ ᱠᱷᱚᱡᱟᱜ ᱢᱮᱫ ᱫᱟᱜ ᱟᱞᱚᱢ ᱡᱚᱨᱚᱭᱟ ᱫᱤᱱᱟᱹᱢ ᱦᱤᱞᱳᱜ ᱵᱟᱹᱴᱤ ᱫᱟᱠᱟ ᱨᱮ᱾ ᱟᱢᱤᱡ ᱥᱟᱹᱨᱤᱛᱤ ᱞᱮᱠᱟᱛᱮ ᱤᱧᱤᱧ ᱛᱟᱦᱮᱱᱟ, ᱟᱢᱤᱡ ᱦᱚᱯᱚᱱ ᱞᱮᱠᱟᱛᱮ ᱤᱧᱤᱧ ᱛᱟᱦᱮᱱᱟ᱾ ᱤᱧᱤᱧ ᱟᱹᱥᱩᱞ ᱢᱮᱭᱟ ᱭᱳ, ᱤᱧᱤᱧ ᱟᱹᱥᱩᱞ ᱢᱮᱭᱟ᱾ ᱦᱮᱸ ᱵᱮᱴᱟ, ᱠᱮᱫᱟᱨ ᱢᱟ ᱦᱩᱰᱤᱧ ᱜᱮᱭᱟ᱾ ᱭᱳ᱾ ᱚᱠᱟ ᱤᱛᱟᱹ ᱯᱮ ᱮᱨᱟ ᱵᱮᱴᱟ, ᱚᱠᱟ ᱤᱛᱟᱹ ᱯᱮ ᱮᱨᱟ? ᱚᱠᱟ ᱤᱛᱟᱹ ᱞᱮ ᱮᱨᱟ ᱭᱳ? ᱨᱩᱜᱷᱩ ᱢᱩᱨᱢᱩ ᱱᱟᱦᱮᱞ ᱛᱮᱞᱮ ᱥᱤᱭᱟ ᱭᱳ᱾ ᱚᱞ ᱪᱤᱠᱤ ᱤᱛᱟᱹ ᱞᱮ ᱮᱨᱟ ᱭᱳ, ᱚᱞ ᱪᱤᱠᱤ ᱤᱛᱟᱹ ᱞᱮ ᱮᱨᱟ᱾ ᱚᱱᱟᱛᱤᱧ ᱞᱟᱹᱭᱟ ᱭᱳ, ᱵᱮᱴᱟ᱾ ᱤᱧ ᱱᱚᱣᱟ ᱥᱟᱶᱛᱟ ᱩᱰᱷᱟᱹᱣ ᱜᱟᱶᱛᱟ ᱠᱟᱹᱢᱤ ᱨᱮ ᱤᱧᱟᱹᱜ ᱥᱟᱨ ᱠᱚ ᱥᱟᱹᱜᱩᱱ ᱠᱚ ᱫᱮ ᱛᱷᱩᱢ ᱤᱢᱟᱹᱧ ᱢᱮ ᱭᱳ, ᱟᱢᱟᱜ ᱯᱩᱡᱟ ᱯᱩᱨᱟᱹᱭ ᱛᱷᱩᱢ ᱫᱟᱲᱮ ᱤᱢᱟᱹᱧ ᱢᱮ ᱭᱳ᱾ ᱟᱢ ᱫᱚ ᱡᱟᱱᱟᱢ ᱟᱭᱳ ᱛᱚᱣᱟ ᱫᱟᱨᱮ, ᱫᱩᱠ ᱵᱮᱲᱟ ᱨᱮ ᱥᱚᱝᱥᱟᱨ ᱥᱟᱜᱟᱲ ᱨᱮ ᱟᱹᱵᱤᱱᱟᱜ ᱦᱮᱢᱟᱞ ᱩᱢᱩᱞ ᱨᱮ, ᱟᱹᱵᱤᱱᱟᱜ ᱦᱮᱢᱟᱞ ᱩᱢᱩᱞ ᱨᱮ᱾ ᱵᱮᱴᱟ, ᱛᱮᱦᱮᱧ ᱟᱢ ᱱᱚᱣᱟ ᱢᱤᱫᱩᱱ ᱵᱤᱪᱩᱱ ᱞᱟᱹᱲᱦᱟᱹᱭ ᱨᱮ ᱡᱤᱛᱠᱟᱹᱨᱚᱜᱼᱟ ᱵᱮᱴᱟ, ᱡᱤᱛᱠᱟᱹᱨᱚᱜᱼᱟ᱾ ᱦᱮᱸ ᱵᱮᱴᱟ, ᱟᱵᱚ ᱱᱚᱣᱟ ᱥᱟᱶᱛᱟ ᱨᱮ ᱢᱮᱱᱟᱜ ᱟᱠᱟᱫ ᱠᱚ ᱠᱟᱹᱴᱤᱡ ᱠᱟᱹᱴᱤᱡ ᱠᱩᱲᱤ ᱠᱚᱲᱟ ᱜᱤᱫᱽᱨᱟᱹ᱾ ᱦᱳᱭ ᱵᱮᱴᱟ, 10 ᱩᱢᱮᱨ ᱟᱹᱣᱨᱤ ᱨᱮᱜᱮ ᱠᱚ ᱵᱟᱹᱦᱩ ᱡᱟᱶᱟᱭᱚᱜ ᱠᱟᱱᱟ ᱵᱮᱴᱟ᱾ ᱵᱟᱹᱦᱩ ᱡᱟᱶᱟᱭᱚᱜ ᱠᱟᱱᱟ᱾ ᱦᱮᱸ ᱵᱮᱴᱟ, ᱢᱟᱱᱟ ᱠᱚᱢᱮ ᱵᱮᱴᱟ, ᱢᱟᱱᱟ ᱠᱚᱢᱮ᱾ ᱱᱚᱣᱟ ᱠᱚᱫᱚ ᱵᱟᱹᱲᱤᱡ ᱠᱟᱹᱢᱤ ᱠᱟᱱᱟ ᱵᱮᱴᱟ᱾ ᱱᱚᱣᱟ ᱠᱚᱫᱚ ᱵᱟᱹᱲᱤᱡ ᱠᱟᱹᱢᱤ ᱠᱟᱱᱟ᱾ ᱦᱮᱸ ᱵᱮᱴᱟ᱾ ᱩᱱᱠᱩ ᱟᱵᱚ ᱥᱟᱶᱛᱟ ᱛᱮ ᱥᱚᱡᱷᱮ ᱰᱟᱦᱟᱨ ᱛᱮ ᱥᱩᱛᱩᱜ ᱟᱹᱜᱩ ᱠᱚᱢᱮ ᱵᱮᱴᱟ᱾ ᱥᱩᱛᱩᱜ ᱟᱹᱜᱩ ᱠᱚᱢᱮ᱾ ᱦᱮᱸ ᱵᱮᱴᱟ᱾ ᱛᱮᱦᱮᱧ ᱟᱵᱚ ᱱᱚᱣᱟ ᱥᱤᱠᱷᱱᱟᱹᱛ ᱥᱟᱶᱛᱟ ᱨᱮ ᱧᱮᱞᱚᱜ ᱠᱟᱱ ᱵᱚᱨᱫᱷᱚᱢᱟᱱ ᱡᱤᱞᱟ ᱨᱮ ᱟᱹᱛᱩ ᱟᱹᱛᱩ ᱪᱷᱟᱯᱚᱞ ᱪᱷᱟᱹᱯᱨᱤ ᱮᱱᱮᱡ ᱥᱮᱨᱮᱧ᱾ ᱦᱳᱭ ᱵᱮᱴᱟ, ᱟᱨ ᱧᱮᱞᱚᱜ ᱠᱟᱱ ᱵᱮᱴᱟ, ᱢᱮᱫᱽᱱᱤᱯᱩᱨ ᱡᱤᱞᱟ ᱨᱮ ᱟᱹᱛᱩ ᱟᱹᱛᱩ ᱚᱨᱠᱮᱥᱴᱨᱟ ᱮᱱᱮᱡ ᱥᱮᱨᱮᱧ᱾ ᱦᱳᱭ ᱵᱮᱴᱟ, ᱢᱤᱫ ᱫᱤᱱ ᱦᱤᱞᱳᱜ ᱵᱟᱝ ᱥᱟᱰᱮᱭᱟ ᱵᱮᱴᱟ, ᱟᱵᱚ ᱱᱚᱣᱟ ᱥᱟᱹᱨᱤ ᱫᱷᱚᱨᱚᱢ ᱡᱟᱦᱮᱨ ᱜᱟᱲ ᱨᱮ ᱛᱩᱢᱫᱟᱜ ᱴᱟᱢᱟᱠ ᱥᱟᱱᱟᱢᱟᱜ ᱞᱟᱹᱭ ᱞᱟᱠᱪᱟᱨ ᱟᱫ ᱪᱟᱵᱟᱜᱼᱟ᱾ ᱤᱭᱳ! ᱟᱫ ᱪᱟᱵᱟᱜᱼᱟ᱾ ᱚᱱᱟᱛᱤᱧ ᱞᱟᱹᱭᱟ ᱵᱮᱴᱟ, ᱱᱩᱠᱩ ᱢᱟᱹᱱᱢᱤ ᱫᱚ ᱚᱠᱛᱚ ᱢᱮᱱᱟᱜ ᱨᱮᱜᱮ ᱫᱮᱵᱚᱱ ᱪᱤᱨᱜᱟᱹᱞ ᱠᱚᱣᱟ᱾ ᱦᱳᱭ, ᱦᱳᱭ᱾ ᱫᱮᱵᱚᱱ ᱪᱤᱨᱜᱟᱹᱞ ᱠᱚᱣᱟ᱾ ᱟᱢᱟᱜ ᱱᱚᱣᱟ ᱛᱷᱩᱢ ᱫᱟᱲᱮ ᱵᱚᱦᱚᱜ ᱨᱮ ᱴᱤᱠᱤᱞ ᱠᱟᱛᱮ ᱟᱵᱚ ᱱᱚᱣᱟ ᱨᱤᱞᱟᱹᱢᱟᱞᱟ ᱠᱷᱮᱨᱣᱟᱲ ᱥᱟᱶᱛᱟ ᱨᱤᱱ ᱢᱟᱱᱣᱟ ᱥᱤᱠᱷᱱᱟᱹᱛ ᱠᱟᱛᱮ ᱦᱚᱸ ᱛᱮᱦᱮᱧ ᱢᱮᱫ ᱛᱟᱦᱮᱱ ᱛᱩᱞᱩᱡ ᱠᱟᱬᱟ, ᱞᱩᱛᱩᱨ ᱛᱟᱦᱮᱱ ᱛᱩᱞᱩᱡ ᱠᱟᱞᱟ᱾ ᱛᱮᱦᱮᱧ ᱟᱵᱚᱣᱟᱜ ᱥᱚᱡᱷᱮ ᱰᱟᱦᱟᱨ ᱛᱤᱧ ᱰᱟᱦᱨᱟᱣ ᱠᱚᱣᱟ᱾ ᱛᱮᱦᱮᱧ ᱟᱵᱚ ᱱᱚᱣᱟ ᱥᱟᱶᱛᱟ ᱨᱮᱱᱟᱜ ᱮᱱᱮᱡ ᱥᱮᱨᱮᱧ, ᱞᱟᱭᱼᱞᱟᱠᱪᱟᱨ, ᱡᱟᱹᱛᱤ ᱫᱷᱚᱨᱚᱢ ᱟᱫ ᱥᱟᱹᱨᱤ ᱠᱟᱱ, ᱤᱧ ᱛᱮᱦᱮᱧ ᱚᱠᱛᱚ ᱢᱮᱱᱟᱜ ᱨᱮᱜᱮᱧ ᱪᱤᱨᱜᱟᱹᱞ ᱠᱚᱣᱟ, ᱚᱠᱛᱚ ᱢᱮᱱᱟᱜ ᱨᱮᱜᱮᱧ ᱪᱤᱨᱜᱟᱹᱞ ᱠᱚᱣᱟ᱾ ᱪᱚᱞᱚ ᱵᱮᱴᱟ᱾ ᱟᱨᱮ, ᱛᱟᱺᱜᱤ ᱛᱟᱺᱜᱤ ᱛᱤᱧ ᱞᱟᱸᱜᱟ ᱪᱟᱵᱟᱭᱮᱱᱟ, ᱢᱮᱱᱠᱷᱟᱱ ᱱᱤᱛ ᱦᱚᱸ ᱫᱟᱫᱟ ᱢᱟ ᱵᱟᱭ ᱦᱮᱡ ᱞᱮᱱᱟ᱾ ᱢᱮᱱᱠᱷᱟᱱ ᱪᱮᱫ ᱤᱧ ᱪᱤᱠᱟᱹᱭᱟ? ᱦᱟᱯᱮ, ᱟᱨ ᱢᱤᱫ ᱜᱷᱟᱹᱲᱤᱡ ᱤᱧ ᱛᱟᱺᱜᱤᱭᱮᱭᱟ, ᱟᱨ ᱵᱟᱝᱠᱷᱟᱱ ᱫᱚ ᱚᱲᱟᱜ ᱥᱮᱱ ᱜᱤᱧ ᱨᱩᱣᱟᱹᱲ ᱪᱟᱞᱟᱜᱼᱟ᱾ ᱳ ᱡᱟᱢᱵᱤᱨ, ᱛᱤᱨᱮᱢ ᱥᱮᱴᱮᱨ ᱟᱠᱟᱱᱟ? ᱛᱟᱺᱜᱤ ᱛᱟᱺᱜᱤ ᱛᱤᱧ ᱞᱟᱸᱜᱟ ᱪᱟᱵᱟᱭᱮᱱᱟ᱾ ᱟᱢ ᱫᱚ ᱱᱤᱛ ᱦᱚᱸ ᱟᱞᱟᱝᱟᱜ ᱱᱮᱸᱰᱟ ᱴᱷᱟᱶ ᱛᱮ ᱥᱮᱴᱮᱨ ᱜᱮ ᱵᱟᱹᱱᱩᱜ ᱢᱮᱭᱟ᱾ ᱳ, ᱛᱚᱵᱮ ᱱᱟᱥᱮᱱᱟᱜ ᱤᱧ ᱵᱤᱞᱚᱢᱮᱱ ᱛᱮ, ᱚᱱᱟ ᱛᱮᱜᱮ ᱯᱟᱞᱮ ᱟᱢ ᱫᱚ ᱱᱚᱝᱠᱟᱢ ᱨᱟᱹᱜᱤ ᱟᱹᱲᱤᱥ ᱟᱠᱟᱱᱟ ᱵᱟᱥᱮ? ᱨᱟᱹᱜᱤ ᱵᱟᱝᱠᱷᱟᱱᱤᱧ ᱵᱟᱹᱧ ᱨᱟᱹᱜᱤᱜᱼᱟ? ᱟᱞᱟᱝᱟᱜ ᱱᱚᱣᱟ ᱱᱮᱸᱰᱟ ᱟᱠᱟᱱ ᱴᱷᱟᱶ ᱨᱮ ᱵᱟᱢ ᱥᱮᱴᱮᱨᱚᱜᱼᱟ, ᱵᱟᱹᱧ ᱨᱟᱹᱜᱤᱜᱼᱟ? ᱚᱱᱟ ᱠᱚᱫᱚ ᱡᱟᱦᱟᱸ ᱟᱠᱟᱱ ᱜᱮ᱾ ᱟᱪᱪᱷᱟ, ᱢᱤᱫᱴᱟᱝ ᱠᱟᱛᱷᱟᱢ ᱟᱸᱡᱚᱢ ᱛᱤᱧᱟ? ᱦᱚᱸ, ᱪᱮᱫᱟᱜ ᱵᱟᱹᱧ ᱟᱸᱡᱚᱢᱟ? ᱫᱩᱞᱟᱹᱲᱤᱭᱟᱹ ᱢᱚᱪᱟ ᱠᱷᱚᱱ ᱫᱩᱞᱟᱹᱲ ᱠᱟᱛᱷᱟ ᱢᱤᱫᱴᱟᱝ ᱪᱮᱫᱟᱜ ᱦᱟᱡᱟᱨ ᱜᱚᱴᱟᱝ ᱞᱟᱹᱭ ᱨᱮᱦᱚᱸ ᱟᱢᱟᱜ ᱢᱚᱪᱟ ᱠᱷᱚᱱ ᱠᱟᱛᱷᱟᱧ ᱟᱸᱡᱚᱢ ᱛᱟᱢᱟ᱾ ᱢᱟᱥᱮ, ᱢᱟᱥᱮ ᱞᱟᱹᱭ ᱢᱮ, ᱪᱮᱫ ᱠᱟᱛᱷᱟ? ᱟᱪᱪᱷᱟ, ᱴᱷᱤᱠ ᱜᱮᱭᱟ, ᱢᱟ ᱛᱚᱵᱮ ᱟᱸᱡᱚᱢ ᱢᱮ ᱤᱧᱟᱜ ᱢᱤᱫᱴᱟᱝ ᱠᱟᱛᱷᱟ᱾ ᱤᱧᱟᱜ ᱱᱚᱣᱟ ᱢᱚᱱᱮ ᱨᱮᱭᱟᱜ ᱠᱟᱛᱷᱟ ᱟᱨ ᱟᱞᱟᱝᱟᱜ ᱩᱠᱩ ᱪᱩᱠᱩ ᱨᱚᱲ ᱞᱟᱸᱫᱟ ᱫᱤᱥᱚᱢ ᱦᱚᱲ ᱠᱚ ᱵᱟᱰᱟᱭ ᱠᱮᱭᱟ᱾ ᱦᱚᱸ᱾ ᱟᱨ ᱚᱱᱟ ᱥᱟᱶᱛᱮ ᱟᱹᱛᱩ ᱴᱚᱞᱟ ᱯᱟᱲᱟ ᱦᱚᱲ ᱦᱚᱸᱠᱚ ᱵᱟᱰᱟᱭ ᱠᱮᱭᱟ᱾ ᱟᱪᱪᱷᱟ᱾ ᱢᱮᱱᱠᱷᱟᱱ ᱟᱞᱟᱝ ᱢᱟ ᱵᱚᱭᱦᱟ ᱠᱟᱱᱟᱞᱟᱝ᱾ ᱱᱚᱣᱟ ᱫᱩᱞᱟᱹᱲ ᱥᱟᱨᱟ ᱡᱤᱵᱚᱱ ᱱᱚᱝᱠᱟ ᱡᱤᱭᱟᱹᱲ ᱛᱟᱦᱮᱱᱟ ᱛᱚ ᱫᱷᱩᱱᱩ ᱫᱟ? ᱥᱟᱹᱨᱤ ᱜᱮᱛᱚ ᱡᱚᱢᱵᱤ, ᱟᱞᱟᱝ ᱢᱟᱞᱟᱝ ᱵᱚᱭᱦᱟ ᱠᱟᱱᱟ, ᱢᱮᱱᱠᱷᱟᱱ ᱢᱤᱫᱴᱟᱝ ᱞᱟᱡ ᱨᱤᱱ ᱦᱚᱯᱚᱱ ᱢᱟᱞᱟᱝ ᱵᱟᱝ ᱠᱟᱱᱟ᱾ ᱮ ᱡᱚᱢᱵᱤ, ᱱᱟᱜᱟᱢ ᱫᱤᱱ ᱨᱮ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱮᱭᱟᱭ ᱜᱚᱴᱟᱝ ᱠᱚᱲᱟ, ᱮᱭᱟᱭ ᱜᱚᱴᱟᱝ ᱠᱩᱲᱤ ᱠᱤᱱ ᱡᱟᱱᱟᱢ ᱞᱮᱫ ᱠᱚᱣᱟ᱾ ᱩᱱᱠᱤᱱ ᱢᱟ ᱩᱱᱠᱩ ᱵᱚᱭᱦᱟ ᱵᱚᱭᱦᱟ ᱠᱤᱱ ᱵᱟᱯᱞᱟ ᱞᱮᱫ ᱠᱚᱣᱟ᱾ ᱩᱠᱩᱨ ᱪᱮᱫ ᱦᱚᱸᱛᱚ ᱵᱟᱝᱠᱚ ᱪᱤᱠᱟᱹ ᱞᱮᱱᱟ᱾ ᱦᱳᱭ ᱫᱷᱩᱱᱩ ᱫᱟ, ᱟᱞᱟᱝ ᱢᱟᱛᱚ ᱢᱤᱫᱴᱟᱝ ᱞᱟᱡ ᱨᱤᱱ ᱵᱚᱭᱦᱟ ᱢᱟᱞᱟᱝ ᱵᱟᱝ ᱠᱟᱱᱟ᱾ ᱟᱨ ᱡᱟᱹᱛᱤ ᱛᱟᱞᱟᱝ ᱦᱚᱸ ᱮᱴᱟᱜ ᱮᱴᱟᱜ ᱜᱮᱭᱟ᱾ ᱟᱨ ᱵᱟᱯᱞᱟ ᱢᱟ ᱜᱟᱱᱚᱜ ᱠᱟᱱ ᱜᱮᱭᱟ᱾ ᱮ ᱫᱷᱩᱱᱩ ᱫᱟ᱾ ᱦᱚᱸ᱾ ᱢᱟᱥᱮ ᱞᱟᱹᱭ ᱢᱮ, ᱤᱧ ᱛᱤᱱᱟᱹᱜ ᱮᱢ ᱠᱩᱥᱤᱭᱟᱹᱧᱟ ᱟᱨ ᱛᱤᱱᱟᱹᱜ ᱮᱢ ᱥᱤᱵᱤᱞᱟᱹᱧᱟ? ᱡᱟᱢᱵᱤᱨ, ᱫᱩᱞᱟᱹᱲᱟᱢ ᱠᱟᱹᱱᱟᱹᱧ ᱠᱟᱛᱮ ᱫᱩᱞᱟᱹᱲᱟᱢ ᱠᱟᱹᱱᱟᱹᱧ, ᱚᱛ ᱢᱩᱪᱟᱹᱫ ᱠᱟᱛᱮ ᱥᱮᱨᱢᱟ ᱢᱩᱪᱟᱹᱫ, ᱥᱤᱵᱤᱞᱟᱢ ᱠᱟᱹᱱᱟᱹᱧ ᱠᱟᱛᱮ ᱥᱤᱵᱤᱞᱟᱢ ᱠᱟᱹᱱᱟᱹᱧ, ᱡᱚᱱᱚᱢ ᱡᱚᱱᱚᱢ ᱠᱟᱛᱮ ᱮᱭᱟᱭ ᱡᱚᱱᱚᱢ ᱫᱷᱟᱹᱵᱤᱡ ᱛᱟᱦᱮᱱ ᱨᱮᱦᱚᱸ ᱞᱟᱝ ᱢᱤᱫ ᱛᱮ ᱟᱨ ᱜᱩᱡᱩᱜ ᱨᱮᱦᱚᱸ ᱞᱟᱝ ᱥᱟᱶᱛᱮ᱾ ᱟᱞᱟᱝᱟᱜ ᱱᱚᱣᱟ ᱥᱤᱯᱤᱵᱤᱞ ᱫᱩᱯᱞᱟᱹᱲ ᱫᱚ ᱚᱠᱚᱭ ᱦᱚᱸ ᱵᱟᱝ ᱠᱚ ᱮᱴᱟᱜ ᱛᱚᱯᱟᱜ ᱫᱟᱲᱮᱭᱟᱜᱼᱟ᱾ ᱥᱟᱹᱨᱤᱢ ᱞᱟᱹᱭᱟ ᱫᱷᱩᱱᱩ ᱫᱟ? ᱮᱠᱫᱚᱢ ᱥᱟᱹᱨᱤᱧ ᱞᱟᱹᱭᱮᱜᱼᱟ ᱡᱟᱢᱵᱤᱨ᱾ ᱟᱢᱟᱜ ᱦᱚᱲᱢᱚ ᱡᱚᱲᱮ ᱠᱟᱛᱮᱧ ᱞᱟᱹᱭᱮᱜᱼᱟ᱾ ᱥᱟᱹᱨᱤ, ᱥᱟᱹᱨᱤ, ᱥᱟᱹᱨᱤ᱾ I love you, Jambir. I love you, Jambir. ᱟᱢ ᱫᱚ ᱜᱟᱛᱮ ᱡᱤᱭᱟᱹᱲ ᱡᱷᱟᱨᱱᱟ, ᱤᱧ ᱫᱚ ᱛᱮᱛᱟᱝ ᱡᱤᱣᱤ, ᱟᱢ ᱥᱩᱨᱛᱤ ᱩᱰᱟᱹᱣ ᱥᱩᱨᱩᱣᱟ, ᱩᱨᱩ ᱵᱷᱟᱣᱟᱨ ᱞᱮᱠᱟ᱾ ᱟᱢ ᱫᱚ ᱜᱟᱛᱮ ᱡᱤᱭᱟᱹᱲ ᱡᱷᱟᱨᱱᱟ, ᱤᱧ ᱫᱚ ᱛᱮᱛᱟᱝ ᱡᱤᱣᱤ᱾ ᱟᱢ ᱥᱩᱨᱛᱤ ᱩᱰᱟᱹᱣ ᱥᱩᱨᱩᱣᱟ, ᱩᱨᱩ ᱵᱷᱟᱣᱟᱨ ᱞᱮᱠᱟ᱾ ᱟᱢ ᱫᱚ ᱜᱟᱛᱮ ᱡᱤᱭᱟᱹᱲ ᱡᱷᱟᱨᱱᱟ, ᱤᱧ ᱫᱚ ᱛᱮᱛᱟᱝ ᱡᱤᱣᱤ᱾ ᱟᱢ ᱥᱩᱨᱛᱤ ᱩᱰᱟᱹᱣ ᱥᱩᱨᱩᱣᱟ, ᱩᱨᱩ ᱵᱷᱟᱣᱟᱨ ᱞᱮᱠᱟ᱾ ᱥᱟᱶᱛᱮ ᱜᱟᱞᱟᱭ ᱜᱚᱫᱟᱹᱧ ᱢᱮ, ᱫᱩᱞᱟᱹᱲ ᱡᱷᱚᱢᱚᱨ ᱡᱟᱹᱲᱤ ᱜᱚᱫᱟᱹᱧ ᱢᱮ᱾ ᱪᱮᱯᱮᱞ ᱥᱟᱶᱛᱮ ᱜᱟᱞᱟᱭ ᱜᱚᱫᱟᱹᱧ ᱢᱮ, ᱫᱩᱞᱟᱹᱲ ᱡᱷᱚᱢᱚᱨ ᱡᱟᱹᱲᱤ ᱜᱚᱫᱟᱹᱧ ᱢᱮ᱾ ᱴᱷᱤᱞᱤ ᱜᱷᱟᱜᱮᱨᱮ ᱡᱟᱞᱟᱝ ᱜᱟᱫᱮᱨᱮ, ᱟᱢ ᱵᱚᱸᱜᱟ ᱫᱚ ᱡᱤᱭᱚᱱ ᱡᱷᱟᱨᱱᱟ, ᱤᱧ ᱫᱚ ᱛᱮᱛᱟᱝ ᱡᱤᱣᱤ᱾ ᱪᱚᱞᱚ ᱥᱮ ᱫᱩᱞᱩ ᱫᱟ, ᱟᱹᱰᱤ ᱡᱷᱟᱹᱞ ᱤᱫᱤᱧ ᱢᱮ᱾ ᱡᱟᱦᱟᱸ ᱨᱮ ᱢᱟᱹᱱᱢᱤ ᱵᱟᱝ ᱠᱚ ᱛᱟᱦᱮᱸ ᱠᱚᱜᱼᱟ, ᱚᱸᱰᱮ ᱞᱟᱝ ᱪᱟᱞᱟᱜᱼᱟ᱾ ᱦᱳᱭ ᱪᱟᱹᱢᱯᱤ, ᱡᱟᱦᱟᱸ ᱨᱮ ᱢᱟᱹᱱᱢᱤ ᱵᱟᱠᱚ ᱛᱟᱦᱮᱱᱟ, ᱟᱞᱟᱝ ᱫᱚ ᱚᱸᱰᱮ ᱜᱮᱞᱟᱝ ᱪᱟᱞᱟᱜᱼᱟ᱾ ᱪᱚᱞᱚ, ᱱᱚᱣᱟ ᱚᱴᱳ ᱨᱮᱜᱮ ᱟᱞᱟᱝ ᱫᱚᱞᱟᱝ ᱟᱺᱜᱤᱨ ᱪᱟᱞᱟᱜᱼᱟ᱾ ᱦᱳᱭ, ᱪᱚᱞᱚ ᱛᱚᱵᱮ᱾ ᱨᱮᱭᱟᱲ ᱵᱟᱦᱟ᱾ ᱦᱮᱲᱟ ᱡᱚᱢ ᱥᱤᱢ ᱵᱩᱨᱩ ᱪᱮᱛᱟᱱ ᱫᱚ ᱠᱚᱭᱚᱜ ᱢᱮᱥᱮ᱾ ᱫᱮᱥ ᱪᱚᱞᱚᱜ ᱠᱟᱱ ᱡᱟᱜᱚᱥᱚᱭ, ᱫᱤᱥᱚᱢ ᱪᱚᱞᱚᱜ ᱠᱟᱱ᱾ ᱵᱩᱦᱲᱟᱹ ᱫᱷᱩᱣᱟᱹ ᱛᱮᱜᱮ ᱫᱤᱥᱚᱢ ᱫᱷᱩᱸᱫ ᱮᱱᱟ᱾ ᱦᱮᱸᱫᱮᱭᱟ ᱵᱤᱥᱩ, ᱱᱚᱜᱼᱚ ᱱᱟ ᱠᱷᱟᱹᱛᱤᱨ ᱟᱠᱷᱲᱟᱧ ᱪᱟᱞᱟᱜ ᱢᱮᱛᱟᱜ ᱫᱚ ᱵᱟᱝ ᱥᱮ? ᱥᱩᱱᱟ ᱞᱟᱝ ᱪᱚᱴᱟ ᱞᱚᱦᱚᱢ ᱜᱟᱹᱰᱤᱭᱟᱹ᱾ ᱟᱹᱰᱤ ᱥᱩᱥᱟᱹᱨᱤᱭᱟᱹ ᱫᱮᱠᱷᱟᱣ ᱥᱟᱱᱟ ᱵᱟᱝ ᱥᱮ, ᱦᱮᱸ? ᱦᱮᱸ, ᱱᱩᱭ ᱵᱤᱥᱩ ᱠᱷᱟᱹᱛᱤᱨ ᱜᱮ᱾ ᱱᱩᱭ ᱵᱤᱥᱩ ᱠᱷᱟᱹᱛᱤᱨ ᱜᱮ ᱛᱮᱦᱮᱧ ᱵᱷᱟᱸᱰᱟᱱ ᱵᱟᱯᱞᱟ ᱫᱷᱚᱵᱚᱰᱷᱟ ᱨᱮ ᱛᱩᱭᱩ ᱠᱚ ᱠᱟᱨᱟᱡᱚᱜ ᱠᱟᱱᱟ᱾ ᱥᱟᱹᱨᱤ ᱜᱮ ᱪᱮᱫᱟᱜ ᱦᱩᱰᱤᱧ ᱵᱟ? ᱥᱟᱹᱨᱤ ᱜᱮ ᱠᱷᱮᱞᱟ ᱵᱟᱹᱵᱩ, ᱱᱩᱭ ᱵᱤᱥᱩ ᱱᱟᱭᱠᱮ ᱠᱷᱟᱹᱛᱤᱨ ᱜᱮ ᱱᱚᱣᱟ ᱜᱩᱡᱩ ᱵᱩᱨᱩ ᱵᱷᱟᱸᱰᱟᱱ ᱠᱚᱨᱮ ᱜᱮ ᱛᱩᱭᱩ ᱜᱮᱠᱚ ᱠᱟᱨᱟᱡᱚᱜ ᱠᱟᱱᱟ᱾ ᱟᱨ ᱱᱩᱭ ᱵᱤᱥᱩ ᱠᱷᱟᱹᱛᱤᱨ ᱜᱮ ᱛᱮᱦᱮᱧ ᱵᱤᱛᱠᱤᱞ ᱦᱟᱨᱛᱟ ᱡᱚᱲ ᱴᱟᱢᱟᱠ ᱵᱟᱵᱟ ᱜᱚ᱾ ᱜᱚᱜᱚᱡ ᱮᱱ ᱠᱷᱟᱹᱛᱤᱨ ᱛᱮᱦᱮᱧ ᱵᱤᱪᱟᱹᱨ ᱫᱚᱨᱵᱟᱨ ᱨᱮ ᱫᱩᱲᱩᱵ ᱤᱧ ᱫᱚ ᱢᱟᱱᱟᱣ ᱤᱠᱟᱹ ᱠᱟᱱᱟ᱾ ᱠᱟᱹᱧ ᱯᱮ ᱵᱟᱵᱟ᱾ ᱥᱟᱹᱨᱤ ᱜᱮ᱾ ᱤᱧ ᱫᱚ ᱤᱠᱟᱹ ᱠᱟᱹᱧ ᱯᱮ ᱵᱟᱵᱟ᱾ ᱱᱩᱠᱩ ᱠᱚ ᱯᱤᱛᱟᱹᱞ ᱜᱮ ᱠᱟᱹᱞᱟᱹᱜᱼᱟ᱾ ᱵᱤᱥᱩᱣᱟᱜ ᱛᱟᱲᱟᱢ ᱰᱟᱦᱟᱨ ᱛᱮ ᱛᱟᱲᱟᱢ ᱠᱟᱛᱮ ᱟᱹᱰᱤ ᱜᱟᱱᱤᱧ ᱯᱟᱯ ᱟᱠᱟᱫ ᱵᱟᱵᱟ, ᱟᱨ ᱟᱹᱰᱤ ᱜᱟᱱᱤᱧ ᱠᱟᱹᱭ ᱟᱠᱟᱫ᱾ ᱚᱱᱟ ᱠᱷᱟᱹᱛᱤᱨ ᱤᱧ ᱟᱯᱮᱭᱟᱜ ᱡᱟᱸᱜᱟ ᱯᱩᱨᱟᱹ ᱨᱤᱧ ᱡᱚᱴᱮᱫᱚᱜ ᱠᱟᱱᱟ ᱵᱟᱵᱟ, ᱤᱧ ᱫᱚ ᱤᱠᱟᱹ ᱠᱟᱹᱧ ᱯᱮ ᱵᱟᱵᱟ᱾ ᱥᱟᱜᱮᱱ! ᱟᱢᱟᱜ ᱠᱟᱛᱷᱟ ᱫᱚ ᱵᱟᱞᱮ ᱵᱟᱛᱟᱣ ᱫᱟᱲᱮᱭᱟᱜᱼᱟ᱾ ᱵᱟᱰᱟᱭᱟᱢ ᱥᱮ ᱵᱟᱝᱟ, ᱟᱢ ᱫᱚ ᱟᱞᱮ ᱥᱟᱦᱟ ᱠᱷᱚᱱ ᱟᱹᱰᱤ ᱥᱟᱦᱟᱨᱮ ᱛᱟᱦᱮᱱ ᱢᱮ᱾ ᱵᱤᱥᱩ! ᱟᱢ ᱫᱚ ᱡᱩᱫᱤ ᱛᱤᱱ ᱡᱚᱦᱚᱜ ᱵᱟᱝ ᱦᱤᱡᱩᱜᱼᱟ᱾ ᱵᱟᱢ ᱵᱟᱯᱞᱟ ᱟᱠᱟᱫ ᱠᱤᱱᱟ, ᱟᱵᱚ ᱥᱟᱹᱨᱤ ᱫᱷᱚᱨᱚᱢ ᱪᱮᱫ ᱦᱚᱸ ᱵᱟᱢ ᱢᱟᱱᱟᱣ ᱵᱟᱛᱟᱣ ᱟᱠᱟᱫᱼᱟ, ᱵᱩᱡᱷᱟᱹᱣ ᱠᱮᱜᱼᱟᱢ? ᱟᱢ ᱞᱮᱠᱟ ᱠᱚᱨᱮ ᱠᱟᱱ ᱢᱮᱭᱟ, ᱵᱤᱦᱟ, ᱵᱟᱯᱞᱟ, ᱵᱷᱟᱸᱰᱟᱱ, ᱟᱢᱟᱜ ᱪᱮᱫ ᱠᱟᱹᱢᱤ ᱨᱮᱦᱚᱸ ᱵᱟᱝᱞᱮ ᱪᱟᱞᱟᱜᱼᱟ᱾ ᱟᱢ ᱡᱩᱫᱤ ᱤᱱᱠᱟᱢ ᱠᱷᱚᱡᱚᱜ ᱠᱟᱱ ᱠᱷᱟᱱ ᱫᱚ, ᱪᱟᱞᱟᱜ ᱢᱮᱭᱟ ᱦᱟᱹᱱᱤ ᱵᱤᱠᱨᱚᱢ ᱴᱷᱮᱱ᱾ ᱮ, ᱠᱷᱮᱞᱟ ᱵᱟᱹᱵᱩ, ᱪᱚ ᱦᱟᱫᱩᱠ ᱛᱮ ᱥᱟᱹᱱᱤ ᱠᱟᱱᱟ᱾ ᱮᱭ ᱥᱟᱜᱮ! ᱤᱧᱟᱹᱜ ᱛᱟᱲᱟᱢ ᱰᱟᱦᱟᱨ ᱛᱮᱢ ᱪᱟᱞᱟᱜᱼᱟ ᱥᱮ ᱵᱟᱝᱟ? ᱢᱮᱱᱫᱚ ᱤᱧᱟᱹᱜ ᱠᱷᱨᱤᱥᱴᱟᱱ ᱫᱷᱚᱨᱚᱢᱮᱢ ᱦᱟᱛᱟᱣᱟ ᱥᱮ ᱵᱟᱝᱟ? ᱡᱟᱦᱟᱸ ᱠᱟᱛᱷᱟ ᱢᱮᱛᱟᱹᱧ ᱚᱱᱟᱧ ᱟᱸᱡᱚᱢᱟ᱾ ᱪᱮᱫ? ᱵᱟᱢ ᱦᱟᱛᱟᱣᱟ? ᱭᱟ ᱵᱮᱨᱮᱫ ᱢᱮ! ᱪᱮᱫ ᱮᱢ ᱞᱟᱹᱭ ᱠᱮᱜᱼᱟ? ᱠᱷᱨᱤᱥᱴᱟᱱ ᱫᱷᱚᱨᱚᱢ ᱛᱮᱫᱚ ᱚᱦᱚᱜᱤᱧ ᱛᱟᱲᱟᱢ ᱠᱮᱭᱟ᱾ ᱵᱟᱢ ᱪᱟᱞᱟᱜᱼᱟ? ᱮᱭ! ᱭᱟ, ᱮᱭ ᱞᱮᱞᱦᱟ! ᱭᱟ, ᱧᱮᱞ ᱯᱮ ᱟᱞᱮᱭᱟᱜ ᱠᱷᱨᱤᱥᱴᱟᱱ ᱫᱷᱚᱨᱚᱢ ᱨᱮ ᱛᱤᱱᱟᱹᱜ ᱱᱤᱨᱚᱲ ᱱᱤᱨᱟᱹᱭ ᱢᱮᱱᱟᱜᱼᱟ ᱢᱮᱱᱛᱮ᱾ ᱥᱮᱴᱮᱨᱮᱱᱟ ᱰᱤᱥᱮᱢᱵᱚᱨ, ᱢᱮᱱᱫᱚ ᱵᱚᱲᱚ ᱫᱤᱱ᱾ ᱫᱟᱨᱟᱭ ᱠᱟᱱᱟ 1 ᱡᱟᱱᱩᱣᱟᱨᱤ, ᱢᱮᱱᱫᱚ ᱱᱚᱛᱩᱱ ᱵᱚᱪᱷᱚᱨ᱾ ᱭᱟ, ᱛᱤᱱᱟᱹᱜ ᱠᱩᱥᱤ ᱨᱟᱹᱥᱠᱟᱹ ᱥᱟᱞᱟᱜ ᱛᱮᱞᱮ ᱢᱟᱱᱟᱣᱟ, ᱥᱟᱱᱟᱢ ᱠᱚ ᱡᱚᱴᱟᱣ ᱠᱟᱛᱮ᱾ ᱭᱟ ᱦᱚᱵᱚᱠ! ᱟᱞᱮᱭᱟᱜ ᱢᱟᱦᱟ ᱢᱟᱹᱦᱤᱛ ᱧᱮᱞ ᱠᱟᱛᱮ ᱟᱯᱮ ᱦᱚᱸᱯᱮ ᱢᱟᱱᱟᱣ ᱜᱩᱱᱟᱹᱣᱮᱜᱼᱟ᱾ ᱵᱷᱟᱝᱠᱟᱲᱟ ᱠᱟᱹᱦᱤᱠᱟᱨ᱾ ᱟᱯᱮᱭᱟᱜ ᱚᱠᱛᱚ ᱫᱚ ᱟᱨ 15 ᱢᱤᱱᱤᱴ᱾ ᱟᱯᱮᱭᱟᱜ ᱚᱠᱛᱚ ᱫᱚ ᱟᱨ ᱢᱟᱨᱟᱝ ᱵᱩᱨᱩ ᱡᱟᱦᱮᱨ ᱟᱭᱳ᱾ 15 ᱢᱤᱱᱤᱴ᱾ ᱛᱮᱦᱮᱧ ᱟᱹᱵᱤᱱ ᱱᱩᱠᱩ ᱫᱮᱵ ᱠᱚ ᱜᱩᱱ ᱠᱚᱫᱚ ᱪᱮᱫ ᱠᱷᱮᱞᱳᱰ ᱵᱤᱱ ᱪᱟᱞ ᱟᱠᱟᱫ ᱠᱚᱣᱟ? ᱞᱟᱹᱭ ᱵᱤᱱ, ᱪᱮᱫᱟᱜ, ᱪᱮᱫ ᱠᱟᱛᱮ? ᱫᱮᱵ ᱟᱨ ᱜᱩᱱ ᱡᱩᱫᱤ ᱥᱚᱛ ᱯᱮ ᱛᱟᱦᱮᱸ ᱠᱚᱜᱼᱟ ᱥᱟᱹᱨᱤᱜᱮ, ᱛᱮᱦᱮᱧ ᱟᱨ ᱱᱩᱱᱟᱹᱜ ᱦᱟᱨᱠᱮᱛ ᱫᱚ ᱵᱟᱝ ᱯᱮ ᱧᱮᱞ ᱦᱚᱪᱚ ᱠᱤᱧᱟ᱾ ᱛᱮᱦᱮᱧ ᱤᱧ ᱵᱟᱲᱟᱭᱟ, ᱱᱚᱣᱟ ᱫᱚ ᱡᱟᱦᱮᱨ ᱜᱟᱲ ᱛᱷᱟᱱ ᱫᱚ ᱵᱟᱝ ᱠᱟᱱᱟ, ᱥᱮ ᱵᱚᱸᱜᱟ ᱵᱩᱨᱩ ᱟᱥᱲᱟ ᱫᱚ ᱵᱟᱝ ᱠᱟᱱᱟ, ᱱᱚᱣᱟ ᱫᱚ ᱢᱤᱫᱴᱟᱝ ᱵᱟᱜᱟᱱ ᱴᱟᱺᱰᱤ ᱠᱟᱱᱟ᱾ ᱥᱮᱴᱮᱨᱮᱱᱟ ᱵᱟᱦᱟ ᱵᱚᱸᱜᱟ, ᱯᱟᱨᱚᱢᱮᱱᱟ ᱢᱟᱜ ᱢᱚᱬᱮ, ᱵᱟᱦᱟ, ᱥᱚᱦᱨᱟᱭ, ᱢᱟᱜ ᱢᱚᱬᱮ ᱯᱟᱨᱚᱢ ᱤᱫᱤᱭᱮᱱᱟ᱾ ᱟᱹᱛᱩ ᱦᱚᱲ ᱢᱤᱫᱴᱟᱝ ᱜᱟᱱ ᱥᱤᱢ ᱵᱩᱥᱟᱹᱜ ᱵᱚᱸᱜᱟ ᱞᱟᱹᱜᱤᱫ ᱪᱤᱞᱤ ᱦᱚᱸ ᱜᱚᱲᱚ ᱵᱟᱝ ᱠᱚ ᱮᱢᱟᱫᱤᱧᱟ᱾ ᱛᱚᱵᱮ ᱪᱮᱫ ᱱᱩᱠᱩ ᱢᱟᱱᱣᱟ, ᱱᱩᱠᱩ ᱟᱹᱛᱩ ᱡᱟᱦᱮᱨ ᱜᱟᱲ ᱨᱮᱱ ᱵᱚᱸᱜᱟ ᱵᱩᱨᱩ ᱪᱮᱛᱟᱱ ᱨᱮ ᱢᱟᱱᱟᱣ ᱵᱟᱛᱟᱣ ᱵᱟᱹᱪᱩᱜ ᱟᱱ ᱛᱟᱠᱚᱣᱟ? ᱛᱚᱵᱮ ᱩᱭᱦᱟᱹᱨ ᱯᱮ ᱥᱮ ᱠᱷᱮᱨᱣᱟᱞ, ᱩᱭᱦᱟᱹᱨ ᱯᱮ᱾ ᱟᱵᱚᱭᱤᱡ ᱵᱤᱨ ᱵᱟᱵᱟ ᱛᱤᱞᱠᱟᱹ ᱢᱟᱹᱡᱷᱤ ᱢᱮᱲᱦᱮᱫ ᱨᱤᱱᱤᱡ ᱵᱚᱫᱟ ᱟᱡᱟᱜ ᱛᱤᱨᱭᱳ ᱛᱮ ᱢᱟᱜ ᱛᱚᱯᱟ ᱞᱮᱫᱮᱭᱟ, ᱢᱟᱭᱟᱢ ᱜᱟᱰᱟᱭ ᱞᱤᱸᱜᱤ ᱦᱚᱪᱚ ᱞᱮᱭᱟ᱾ ᱚᱱᱟ ᱥᱩᱢᱩᱝ ᱫᱚ ᱪᱮᱫᱟᱜ ᱠᱷᱮᱨᱣᱟᱞ ᱵᱚᱭᱦᱟ? ᱚᱱᱟ ᱥᱩᱢᱩᱝ ᱫᱚ ᱪᱮᱫᱟᱜ? ᱦᱟᱸᱥ ᱦᱟᱸᱥᱞᱤ ᱪᱮᱬᱮ ᱵᱤᱞᱤ ᱠᱷᱚᱱ ᱵᱟᱨᱭᱟ ᱢᱟᱹᱱᱢᱤ ᱠᱤᱱ ᱡᱟᱱᱟᱢ ᱞᱮᱱᱟ᱾ ᱩᱱᱠᱤᱱᱟᱜ ᱵᱚᱥᱢᱚᱛᱟ ᱦᱚᱨᱚᱫᱮ ᱪᱮᱛᱟᱱ ᱨᱮ ᱠᱤᱛᱟᱹ ᱵᱤᱸᱰᱤ ᱠᱚ ᱫᱚᱲᱚᱢ ᱠᱮᱜᱼᱟ, ᱠᱤᱛᱟᱹ ᱵᱤᱸᱰᱤ ᱪᱮᱛᱟᱱ ᱨᱮ ᱥᱚᱱᱟ ᱛᱷᱟᱹᱨᱤ ᱠᱚ ᱫᱚᱲᱚᱢ ᱠᱮᱜᱼᱟ᱾ ᱯᱟᱛᱟᱞᱯᱩᱨᱤ ᱨᱤᱱᱤᱡ ᱠᱤᱪᱩᱣᱟᱹ ᱨᱟᱡᱟ ᱥᱚᱱᱟ ᱛᱷᱟᱹᱨᱤ ᱨᱮ ᱵᱩᱨᱩᱡ ᱠᱮᱜᱼᱟ, ᱛᱚᱞ ᱠᱮᱜᱼᱟ ᱠᱚ ᱯᱤᱞᱪᱩ ᱦᱟᱲᱟᱢ ᱯᱤᱞᱪᱩ ᱵᱩᱰᱷᱤᱭᱟᱜ ᱵᱚᱥᱢᱚᱛᱟ᱾ ᱢᱮᱱᱠᱷᱟᱱ ᱛᱮᱦᱮᱧ ᱱᱩᱠᱩ ᱠᱷᱮᱨᱣᱟᱞ, ᱛᱮᱦᱮᱧ ᱱᱩᱠᱩ ᱠᱷᱮᱨᱣᱟᱞ ᱱᱤᱡᱮᱨᱟᱜ ᱡᱟᱹᱛᱤ ᱫᱷᱚᱨᱚᱢ ᱵᱟᱹᱜᱤ ᱠᱟᱛᱮ ᱮᱴᱟᱜ ᱫᱷᱚᱨᱚᱢ ᱨᱮᱠᱚ ᱥᱚᱲᱚ ᱵᱚᱞᱚ ᱪᱟᱵᱟᱭᱮᱱᱟ᱾ ᱛᱚᱵᱮ ᱪᱮᱫ ᱤᱧᱤᱧ ᱪᱤᱠᱟᱹᱭᱟ? ᱱᱩᱠᱩ ᱵᱚᱸᱜᱟ ᱵᱩᱨᱩ ᱚᱦᱚᱜᱤᱧ ᱫᱮᱵᱟ ᱥᱮᱵᱟ ᱠᱮᱠᱚᱣᱟ᱾ ᱪᱮᱫ ᱛᱤᱧ ᱞᱟᱹᱠᱛᱤ ᱱᱩᱠᱩ ᱵᱚᱸᱜᱟ ᱵᱩᱨᱩ? ᱪᱮᱫᱟᱜ ᱤᱧ ᱟᱥᱮᱱ ᱠᱚᱣᱟ? ᱤᱧ ᱫᱚ ᱛᱮᱦᱮᱧ ᱦᱟᱱᱟ ᱥᱩᱲᱟᱹ ᱱᱟᱹᱭ ᱨᱮᱜᱮ ᱱᱩᱠᱩ ᱵᱚᱸᱜᱟ ᱵᱩᱨᱩ ᱫᱚ, ᱥᱩᱲᱟᱹ ᱱᱟᱹᱭ ᱨᱮᱜᱮ ᱵᱚᱸᱜᱟ ᱵᱩᱨᱩ ᱫᱚ ᱛᱮᱦᱮᱧ ᱡᱟᱝ ᱵᱟᱦᱟ ᱞᱮᱠᱟᱧ ᱵᱚᱦᱮᱞ ᱜᱤᱰᱤ ᱠᱟᱜ ᱠᱚᱣᱟ᱾ ᱵᱟᱝᱟ ᱫᱟᱫᱟ, ᱵᱟᱝᱟ᱾ ᱟᱞᱮ ᱞᱮ ᱵᱟᱹᱲᱤᱡ ᱟᱠᱟᱫ, ᱟᱢ ᱫᱚ ᱟᱞᱚᱢ ᱵᱟᱹᱲᱤᱡᱚᱜᱼᱟ᱾ ᱚᱱᱟ ᱵᱟᱹᱲᱤᱡ ᱠᱟᱹᱢᱤ ᱨᱮᱱᱟᱜ ᱠᱩᱲᱟᱹᱭ ᱞᱮ ᱧᱟᱢ ᱟᱠᱟᱫ ᱫᱟᱫᱟ᱾ ᱵᱟᱝᱟ, ᱵᱟᱝᱟ᱾ ᱢᱤᱥᱨᱟ ᱡᱟᱢᱵᱤᱨ ᱟᱨ ᱵᱚᱠᱚᱧ ᱛᱩᱱᱩ ᱠᱷᱟᱹᱛᱤᱨ ᱛᱮ ᱱᱚᱣᱟ ᱫᱚ ᱥᱟᱞᱟ ᱦᱩᱭ ᱠᱟᱱᱟ ᱫᱟᱫᱟ᱾ ᱵᱚᱠᱚᱧ᱾ ᱢᱤᱥᱨᱟ ᱡᱟᱞᱟᱛᱮ, ᱵᱚᱭᱦᱟ ᱡᱟᱞᱟᱛᱮ ᱜᱚᱴᱟᱧ ᱯᱟᱸᱡᱟ ᱠᱮᱫ ᱠᱤᱱᱟ ᱫᱟᱫᱟ᱾ ᱵᱚᱠᱚᱧ᱾ ᱚᱠᱟᱨᱮ ᱵᱟᱹᱧ ᱧᱟᱢ ᱞᱮᱫ ᱠᱤᱱᱟ᱾ ᱵᱚᱠᱚᱧ᱾ ᱵᱟᱝ ᱫᱚ ᱥᱮᱨᱢᱟ ᱠᱷᱚᱱ ᱜᱮ ᱥᱮᱸᱜᱮᱞ ᱫᱟᱜ ᱮ ᱡᱟᱹᱲᱤᱭᱟᱫ ᱠᱤᱱᱟ ᱫᱟᱫᱟ᱾ ᱵᱟᱝ ᱫᱚ ᱪᱮᱴᱮᱨ ᱵᱚᱡᱚᱨ ᱛᱮ ᱟᱛᱟᱨ ᱛᱚᱨᱚᱡ ᱠᱮᱫ ᱠᱤᱱᱟ᱾ ᱧᱟᱢ ᱞᱮᱫ ᱛᱟᱹᱠᱤᱱᱤᱧ ᱫᱟᱫᱟ, ᱟᱹᱠᱤᱱᱟᱜ ᱞᱚ ᱛᱚᱨᱚᱡ ᱜᱚᱡ ᱦᱚᱲᱢᱚ᱾ ᱥᱟᱶᱛᱮ ᱧᱟᱢ ᱞᱮᱭᱟ ᱫᱟᱫᱟ, ᱢᱤᱫ ᱪᱤᱨᱟᱹ ᱥᱟᱠᱟᱢ, ᱨᱩᱜᱷᱩ ᱢᱩᱨᱢᱩ ᱱᱟᱦᱮᱞ ᱛᱮ ᱞᱟ ᱟᱠᱟᱱ, ᱚᱞ ᱪᱤᱠᱤ ᱤᱛᱟᱹ ᱮᱨ ᱟᱠᱟᱱ ᱱᱩᱠᱩ ᱠᱷᱮᱨᱣᱟᱞ ᱠᱚ ᱛᱟᱞᱟᱨᱮ ᱛᱮᱦᱮᱧ ᱢᱮᱫ ᱛᱟᱦᱮᱱ ᱛᱩᱞᱩᱡ, ᱢᱮᱫ ᱛᱟᱦᱮᱱ ᱛᱩᱞᱩᱡ ᱟᱞᱚᱵᱚᱱ ᱠᱟᱬᱟ ᱢᱟ᱾ ᱵᱚᱠᱚᱧ᱾ ᱞᱩᱛᱩᱨ ᱛᱟᱦᱮᱱ ᱛᱩᱞᱩᱡ ᱟᱞᱚᱵᱚᱱ ᱠᱟᱞᱟ ᱢᱟ᱾ ᱵᱟᱝᱠᱷᱟᱱ ᱢᱤᱥᱨᱟᱧ ᱡᱟᱢᱵᱤᱨ ᱟᱨ ᱵᱚᱠᱚᱧ ᱫᱩᱱᱩ ᱞᱮᱠᱟ ᱥᱮᱨᱢᱟ ᱨᱮᱭᱟᱜ ᱪᱮᱴᱮᱨ ᱵᱚᱡᱚᱨ ᱛᱮᱵᱚᱱ ᱟᱛᱟᱨ ᱛᱚᱨᱚᱡᱚᱜᱼᱟ᱾ ᱚᱱᱟᱛᱤᱧ ᱞᱟᱹᱭ ᱟᱯᱮ ᱠᱟᱱᱟ ᱠᱷᱮᱨᱣᱟᱞ ᱵᱚᱭᱦᱟ ᱠᱚ, ᱡᱟᱦᱟᱸ ᱨᱮ ᱥᱟᱹᱜᱟᱹᱭ ᱵᱟᱝ ᱜᱟᱱᱚᱜᱼᱟ, ᱚᱸᱰᱮ ᱫᱚ ᱛᱤᱥ ᱨᱮᱦᱚᱸ ᱥᱟᱹᱜᱟᱹᱭ ᱟᱞᱚ ᱯᱮ ᱡᱚᱲᱟᱣᱟ᱾ ᱚᱠᱛᱚ ᱛᱟᱦᱮᱱ ᱨᱮᱜᱮ ᱫᱮᱵᱚᱱ ᱪᱤᱨᱜᱟᱹᱞᱚᱜᱼᱟ᱾ ᱤᱠᱟᱹ ᱠᱟᱹᱧ ᱢᱮ ᱵᱤᱥᱩ ᱫᱟᱫᱟ, ᱤᱠᱟᱹ ᱠᱟᱹᱧ ᱢᱮ᱾ ᱢᱟᱱᱣᱟ ᱠᱚ ᱵᱚᱸᱜᱟ ᱵᱩᱨᱩ ᱵᱚᱦᱮᱞ ᱦᱚᱪᱚ ᱠᱟᱛᱮ ᱵᱟᱹᱲᱤᱡ ᱰᱟᱦᱟᱨ ᱛᱤᱧ ᱪᱩᱛᱩᱜ ᱠᱮᱫ ᱠᱚᱣᱟ᱾ ᱚᱱᱟ ᱥᱩᱢᱩᱝ ᱫᱚ ᱪᱮᱫᱟᱜ? ᱵᱤᱠᱨᱚᱢ, ᱤᱧ ᱵᱟᱵᱟ ᱫᱚ ᱨᱳᱜᱽ ᱟᱡᱟᱨ ᱨᱮ ᱯᱟᱲᱟᱣ ᱮᱱᱟᱭ ᱭᱟ ᱵᱤᱥᱩ ᱫᱟᱫᱟ᱾ ᱵᱤᱠᱨᱚᱢ! ᱨᱳᱜᱽ ᱟᱡᱟᱨ ᱨᱮ ᱯᱟᱲᱟᱣ ᱮᱱᱟᱭ᱾ ᱵᱟᱡᱟᱨ ᱟᱡᱟᱨ ᱰᱟᱠᱛᱟᱨ ᱠᱷᱟᱱᱟ ᱜᱚᱴᱟᱧ ᱥᱮᱱ ᱠᱮᱫᱮᱭᱟ᱾ ᱵᱤᱠᱨᱚᱢ! ᱢᱮᱱᱠᱷᱟᱱ ᱵᱤᱥᱩ ᱫᱟᱫᱟ, ᱤᱧ ᱵᱟᱵᱟ ᱫᱚ ᱵᱟᱝᱤᱧ ᱵᱮᱥ ᱫᱟᱲᱮᱭᱟᱫᱮᱭᱟ ᱵᱤᱥᱩ ᱫᱟᱫᱟ, ᱵᱟᱝᱤᱧ ᱵᱮᱥ ᱫᱟᱲᱮᱭᱟᱫᱮᱭᱟ᱾ ᱤᱧ ᱵᱟᱵᱟ ᱱᱚᱣᱟ ᱫᱷᱟᱹᱨᱛᱤ ᱯᱩᱨᱤ ᱠᱷᱚᱱ ᱥᱮᱱᱚᱜ ᱢᱟᱲᱟᱝ ᱨᱮ ᱪᱮᱫ ᱮ ᱞᱟᱹᱭ ᱦᱚᱴᱚ ᱟᱹᱫᱤᱧ ᱛᱟᱦᱮᱸᱫ ᱵᱟᱲᱟᱭᱟᱢ? ᱪᱮᱫ ᱮ ᱞᱟᱹᱭ ᱞᱮᱭᱟ ᱵᱤᱠᱨᱚᱢ? ᱤᱧ ᱵᱟᱵᱟ ᱱᱚᱣᱟ ᱫᱷᱟᱹᱨᱛᱤ ᱯᱩᱨᱤ ᱠᱷᱚᱱ ᱥᱮᱱᱚᱜ ᱢᱟᱲᱟᱝ ᱨᱮ ᱞᱟᱹᱭ ᱦᱚᱴᱚ ᱟᱹᱫᱤᱧ ᱛᱟᱦᱮᱸᱫ ᱮ, ᱥᱟᱱᱛᱟᱲ ᱥᱟᱶᱛᱟ ᱥᱟᱹᱨᱤ ᱫᱷᱚᱨᱚᱢ ᱨᱤᱧ ᱛᱟᱦᱮᱸ ᱞᱮᱱᱠᱷᱟᱱ ᱯᱟᱞᱮ ᱩᱱᱠᱩ ᱵᱚᱸᱜᱟ ᱵᱩᱨᱩ ᱫᱟᱨᱟᱭ ᱛᱮᱜᱮ ᱤᱧ ᱫᱩᱧ ᱵᱮᱥ ᱠᱚᱜᱼᱟ᱾ ᱵᱤᱠᱨᱚᱢ! ᱵᱤᱥᱩ ᱫᱟᱫᱟ᱾ ᱵᱤᱠᱨᱚᱢ, ᱞᱟᱹᱭ ᱢᱮ ᱛᱚᱵᱮ᱾ ᱵᱤᱥᱩ ᱫᱟᱫᱟ᱾ ᱛᱚᱵᱮ ᱢᱟ ᱞᱟᱹᱭ ᱢᱮ ᱵᱤᱠᱨᱚᱢ, ᱢᱟ ᱞᱟᱹᱭ ᱢᱮ᱾ ᱚᱠᱟ ᱢᱤᱫᱴᱟᱝ ᱫᱷᱚᱨᱚᱢ ᱦᱮᱱᱟᱜᱼᱟ? ᱡᱟᱦᱟᱸ ᱫᱷᱚᱨᱚᱢ ᱨᱮᱫᱚ ᱜᱩᱡᱩᱜ ᱵᱩᱨᱩ ᱵᱟᱹᱱᱩᱜ ᱟᱠᱟᱫ, ᱟᱲᱟᱜ ᱥᱟᱠᱟᱢ ᱡᱚᱢ ᱠᱟᱛᱮ ᱨᱩᱣᱟᱹ ᱦᱟᱹᱥᱩ ᱵᱟᱹᱱᱩᱜ ᱟᱠᱟᱫ᱾ ᱵᱤᱠᱨᱚᱢ ᱫᱟᱫᱟ᱾ ᱚᱱᱟ ᱫᱷᱚᱨᱚᱢ ᱛᱮᱜᱮ ᱡᱚᱛᱚ ᱵᱚᱱ ᱫᱷᱚᱨᱚᱢᱚᱜᱼᱟ, ᱵᱤᱠᱨᱚᱢ᱾ ᱵᱟᱝᱟ ᱵᱤᱠᱨᱚᱢ ᱫᱟᱫᱟ, ᱵᱟᱝᱟ᱾ ᱛᱮᱦᱮᱧ ᱱᱩᱠᱩ ᱵᱚᱸᱜᱟ ᱵᱩᱨᱩ ᱪᱮᱫ ᱞᱟᱹᱠᱛᱤ, ᱪᱮᱫ ᱛᱟᱵᱚᱱ ᱫᱚᱨᱠᱟᱨ? ᱵᱤᱨᱥᱩ ᱫᱟᱫᱟ᱾ ᱚᱱᱟ ᱠᱷᱟᱹᱛᱤᱨ ᱤᱧ ᱞᱟᱹᱭᱮᱜᱼᱟ, ᱡᱚᱛᱚ ᱠᱚᱛᱮ ᱜᱮ ᱱᱩᱠᱩ ᱵᱚᱸᱜᱟ ᱵᱩᱨᱩ ᱫᱚᱵᱚᱱ ᱵᱟᱝᱟ ᱫᱟᱫᱟ᱾ ᱵᱤᱥᱩ ᱵᱟᱹᱵᱩ, ᱟᱞᱮ ᱜᱮᱞᱮ ᱵᱟᱹᱲᱤᱡ ᱟᱠᱟᱫ, ᱵᱤᱥᱩ ᱵᱟᱹᱵᱩ᱾ ᱟᱢ ᱫᱚ ᱵᱟᱢ ᱵᱟᱹᱲᱤᱡ ᱟᱠᱟᱫ ᱛᱟᱵᱚᱱᱟ᱾ ᱱᱚᱜᱼᱚᱭ ᱛᱚ ᱥᱮᱴᱮᱨᱚᱜ ᱠᱟᱱᱟ ᱢᱟᱜ ᱢᱚᱬᱮ ᱵᱚᱸᱜᱟ, ᱟᱨ ᱱᱚᱣᱟ ᱢᱟᱜ ᱢᱚᱬᱮ ᱵᱚᱸᱜᱟ ᱨᱮᱜᱮ ᱱᱩᱭ ᱵᱤᱠᱨᱚᱢ ᱵᱟᱹᱵᱩ ᱫᱚᱵᱚᱱ ᱡᱚᱢ ᱡᱟᱹᱛᱤᱭᱟ᱾ ᱥᱟᱹᱨᱤ ᱞᱟᱹᱭ ᱦᱩᱰᱤᱧ ᱵᱟ᱾ ᱡᱚᱢ ᱡᱟᱹᱛᱤᱭᱟ ᱵᱚᱱ᱾ ᱦᱩᱰᱤᱧ ᱵᱟ, ᱟᱯᱮ ᱠᱚ ᱛᱟᱵᱚᱱ ᱛᱮᱦᱮᱧ, ᱦᱩᱰᱤᱧ ᱵᱟ, ᱟᱯᱮ ᱠᱚ ᱛᱟᱵᱚᱱ ᱛᱮᱦᱮᱧ ᱥᱤᱧ ᱪᱟᱸᱫᱚ ᱧᱤᱫᱟᱹ ᱪᱟᱸᱫᱚ ᱵᱷᱩᱨᱠᱟᱹ ᱤᱯᱤᱞ ᱢᱟᱨᱥᱟᱞ ᱰᱟᱦᱟᱨ ᱩᱫᱩᱜ ᱠᱚ ᱛᱮᱦᱮᱧ ᱟᱯᱮ ᱟᱵᱚᱱᱟᱜ ᱠᱷᱮᱨᱣᱟᱞ ᱥᱟᱶᱛᱟ ᱨᱮᱱᱟᱜ ᱟᱹᱱ ᱟᱹᱨᱤ ᱛᱟᱞᱚᱢ ᱞᱚᱴᱚᱢ ᱠᱟᱛᱮ ᱟᱯᱮ ᱫᱚ ᱛᱮᱦᱮᱧ ᱮᱴᱟᱜ ᱮᱴᱟᱜ ᱫᱷᱚᱨᱚᱢ ᱛᱮᱯᱮ ᱥᱚᱲᱚ ᱵᱚᱞᱚᱜ ᱠᱟᱱᱟ᱾ ᱪᱮᱫᱟᱜ? ᱪᱮᱫᱟᱜ ᱦᱩᱰᱤᱧ ᱵᱟ? ᱟᱵᱚ ᱱᱚᱣᱟ ᱥᱟᱹᱨᱤ ᱫᱷᱚᱨᱚᱢ ᱥᱟᱶᱛᱟ ᱨᱮᱱ ᱵᱚᱸᱜᱟ ᱵᱩᱨᱩ ᱱᱩᱱᱟᱹᱜ ᱠᱚ ᱱᱤᱨᱚᱲᱟ, ᱱᱩᱱᱟᱹᱜ ᱠᱚ ᱥᱚᱛᱟ᱾ ᱟᱵᱚ ᱟᱹᱛᱩ ᱨᱮ ᱰᱟᱝᱨᱤ ᱠᱚ ᱨᱩᱣᱟᱹ ᱞᱮᱱᱠᱷᱟᱱ, ᱟᱭᱳ ᱨᱩᱣᱟᱹ ᱧᱟᱢ ᱞᱮᱵᱚᱱ ᱠᱷᱟᱱ, ᱩᱱᱠᱩ ᱡᱟᱦᱮᱨ ᱵᱚᱸᱜᱟ ᱵᱚᱱ ᱨᱚᱲ ᱟᱠᱚ ᱠᱷᱟᱱ, ᱟᱵᱚ ᱫᱚᱵᱚᱱ ᱵᱩᱜᱤᱜᱼᱟ, ᱟᱵᱚ ᱫᱚᱵᱚᱱ ᱱᱟᱯᱟᱭᱚᱜᱼᱟ᱾ ᱵᱤᱥᱩ ᱫᱟᱫᱟ᱾ ᱵᱚᱠᱚᱧ᱾ ᱵᱤᱥᱩ ᱫᱟᱫᱟ᱾ ᱦᱳᱭ ᱵᱚᱠᱚᱧ, ᱟᱢ ᱫᱚ ᱛᱮᱦᱮᱧ ᱚᱱᱮ ᱢᱟᱱ ᱞᱮᱭᱟ, ᱫᱷᱚᱨᱚᱢᱮ ᱢᱟᱱ ᱞᱮᱭᱟ, ᱚᱱᱟ ᱠᱷᱟᱹᱛᱤᱨ ᱟᱞᱮ ᱥᱟᱶ ᱟᱢᱟᱜ ᱵᱟᱹᱲᱤᱡ ᱮᱢ ᱩᱭᱦᱟᱹᱨ ᱧᱟᱢ ᱠᱮᱭᱟ᱾ ᱟᱢ ᱫᱚ ᱛᱮᱦᱮᱧ ᱱᱚᱣᱟ ᱡᱟᱦᱮᱨ ᱵᱚᱸᱜᱟ ᱨᱮᱜᱮ ᱞᱮ ᱡᱚᱢ ᱡᱟᱹᱛᱤ ᱢᱮᱭᱟ᱾ ᱵᱤᱥᱩ ᱫᱟᱫᱟ᱾ ᱟᱨ ᱜᱚᱰᱮᱛ ᱦᱟᱲᱟᱢᱮ ᱦᱚᱦᱚ ᱟᱠᱟᱫ, ᱪᱚᱞᱚ ᱨᱟᱹᱥᱠᱟᱹ᱾ ᱥᱟᱹᱨᱤᱢ ᱞᱟᱹᱭᱮᱜᱼᱟ ᱵᱤᱥᱩ ᱫᱟᱫᱟ, ᱛᱮᱦᱮᱧ ᱤᱧ ᱯᱮ ᱡᱚᱢ ᱡᱟᱹᱛᱤᱧᱟ? ᱦᱳᱭ᱾ ᱦᱚᱸ ᱵᱚᱭᱦᱟ ᱠᱚ, ᱱᱚᱣᱟ ᱥᱤᱠᱷᱱᱟᱹᱛ ᱥᱟᱶᱛᱟ ᱨᱮ ᱤᱧ ᱞᱮᱠᱟ ᱢᱩᱨᱠᱷᱩ ᱫᱚ ᱟᱞᱚᱯᱮ ᱵᱮᱱᱟᱜᱼᱟ᱾ ᱟᱨ ᱵᱟᱝᱠᱷᱟᱱ ᱤᱱᱟᱹ ᱦᱤᱞᱳᱜ ᱜᱮ ᱪᱟᱹᱣᱨᱤᱭᱟᱹ ᱢᱮᱞᱟ ᱠᱷᱚᱱ ᱛᱮᱡ ᱟᱠᱟᱱ ᱛᱚᱲᱮ ᱜᱚᱲ ᱥᱩᱛᱟᱹᱢ ᱟᱵᱚ ᱱᱚᱣᱟ ᱫᱷᱤᱨᱤ ᱩᱴᱩᱵ ᱡᱟᱦᱮᱨ ᱜᱟᱲ ᱛᱟᱞᱟᱨᱮ ᱤᱱᱟᱹ ᱦᱤᱞᱳᱜ ᱜᱮ ᱛᱚᱯᱟᱜᱚᱜᱼᱟ ᱛᱚᱲᱮ ᱜᱚᱲ ᱥᱩᱛᱟᱹᱢ, ᱩᱡᱩᱲᱚᱜᱼᱟ ᱤᱥᱤ ᱜᱚᱲ ᱥᱟᱜᱟᱲ᱾ ᱵᱤᱨᱥᱩ ᱫᱟᱫᱟ᱾ ᱟᱨ ᱛᱮᱦᱮᱧ ᱨᱮᱜᱮ ᱱᱩᱠᱩ ᱢᱟᱱᱣᱟ ᱠᱚᱧ ᱞᱟᱹᱭ ᱟᱠᱚ ᱠᱟᱱᱟ, ᱚᱠᱛᱚ ᱢᱮᱱᱟᱜ ᱨᱮ ᱫᱮᱵᱚᱱ ᱪᱤᱨᱜᱟᱹᱞᱚᱜᱼᱟ᱾ ᱦᱳᱭ ᱵᱤᱠᱨᱚᱢ, ᱪᱚᱞᱚ ᱜᱚᱰᱮᱛ ᱦᱟᱲᱟᱢᱮ ᱦᱚᱦᱚ ᱠᱟᱜᱼᱟ, ᱵᱟᱦᱟ ᱵᱚᱸᱜᱟ ᱫᱤᱱ ᱜᱚᱴᱟ ᱟᱠᱟᱜᱼᱟ, ᱪᱚᱞᱚ ᱵᱟᱦᱟ ᱵᱚᱸᱜᱟ ᱵᱚᱱ ᱮᱛᱚᱦᱚᱵᱟ᱾ ᱦᱳᱭ ᱛᱚᱵᱮ ᱵᱤᱥᱩ ᱫᱟᱫᱟ, ᱪᱚᱞᱚ ᱵᱚᱱ᱾ ᱪᱚᱞᱚ ᱛᱚᱵᱮ ᱫᱟᱫᱟ᱾ ᱱᱟᱣᱟ ᱥᱟᱠᱟᱢ ᱥᱟᱜᱮᱱ ᱮᱱᱟ ᱵᱟᱦᱟ ᱢᱚᱦᱮ, ᱱᱟᱣᱟ ᱥᱟᱠᱟᱢ ᱥᱟᱜᱮᱱ ᱮᱱᱟ ᱵᱟᱦᱟ ᱢᱚᱦᱮ, ᱢᱟᱨᱟᱝ ᱵᱩᱨᱩ ᱡᱟᱦᱮᱨ ᱜᱟᱭᱚ ᱫᱮᱵᱚᱱ ᱥᱮᱵᱟ ᱠᱮ, ᱢᱟᱨᱟᱝ ᱵᱩᱨᱩ ᱡᱟᱦᱮᱨ ᱜᱟᱭᱚ ᱫᱮᱵᱚᱱ ᱥᱮᱵᱟ ᱠᱮ᱾ ᱫᱮ ᱜᱚᱸᱥᱟᱭ ᱢᱟᱨᱟᱝ ᱵᱩᱨᱩ ᱟᱥᱟᱨ ᱠᱟᱹᱯᱤ, ᱫᱮ ᱜᱚᱸᱥᱟᱭ ᱢᱟᱨᱟᱝ ᱵᱩᱨᱩ ᱟᱥᱟᱨ ᱠᱟᱹᱯᱤ, ᱯᱟᱯᱤ ᱵᱟᱹᱨᱤ ᱠᱚᱫᱚ ᱜᱮᱞ ᱜᱮᱠᱚ, ᱯᱟᱯᱤ ᱵᱟᱹᱨᱤ ᱠᱚᱫᱚ ᱜᱮᱞ ᱜᱮᱠᱚ᱾ ᱥᱚᱱᱮ ᱜᱟᱲ ᱰᱟᱞᱮ ᱟᱭᱳ ᱫᱮ ᱫᱤᱯᱤᱞ ᱢᱮ, ᱥᱚᱱᱮ ᱜᱟᱲ ᱰᱟᱞᱮ ᱟᱭᱳ ᱫᱮ ᱫᱤᱯᱤᱞ ᱢᱮ, ᱟᱡᱟᱨ ᱵᱮᱢᱟᱨ ᱟᱭᱳ ᱫᱤᱯᱤᱞ ᱜᱤᱰᱤ ᱢᱮ, ᱟᱡᱟᱨ ᱵᱮᱢᱟᱨ ᱟᱭᱳ ᱫᱤᱯᱤᱞ ᱜᱤᱰᱤ ᱢᱮ, ᱟᱡᱟᱨ ᱵᱮᱢᱟᱨ ᱟᱭᱳ ᱫᱤᱯᱤᱞ ᱜᱤᱰᱤ ᱢᱮ᱾ ᱯᱟᱯᱤ ᱵᱟᱹᱨᱤ ᱠᱚᱫᱚ ᱜᱮᱞ ᱜᱮᱠᱚ, ᱛᱟᱦᱟᱨ ᱛᱟᱱᱟᱱ ᱛᱟᱨᱟᱱᱟ ᱛᱟᱦᱟᱨ ᱛᱟᱨᱮ, ᱛᱟᱦᱟᱨ ᱛᱟᱱᱟᱱ ᱛᱟᱨᱟᱱᱟ ᱛᱟᱦᱟᱨ ᱛᱟᱨᱮ, ᱛᱟᱦᱟᱨ ᱛᱟᱱᱟᱱ ᱛᱟᱨᱟᱱᱟ ᱱᱟ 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 ᱨᱮ, ᱛᱟᱦᱟᱨ ᱛᱟᱱᱟᱱ ᱛᱟᱨᱟᱱᱟ ᱱᱟ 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 ᱨᱮ, ᱛᱟᱦᱟᱨ ᱛᱟᱱᱟᱱ ᱛᱟᱨᱟᱱᱟ ᱛᱟᱦᱟᱨ ᱛᱟᱨᱮ, ᱛᱟᱦᱟᱨ ᱛᱟᱱᱟᱱ ᱛᱟᱨᱟᱱᱟ ᱛᱟᱦᱟᱨ ᱛᱟᱨᱮ, ᱛᱟᱦᱟᱨ ᱛᱟᱱᱟᱱ ᱛᱟᱨᱟᱱᱟ ᱱᱟ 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 ᱨᱮ, ᱛᱟᱦᱟᱨ ᱛᱟᱱᱟᱱ ᱛᱟᱨᱟᱱᱟ ᱱᱟ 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 ᱨᱮ᱾